ᱵᱟᱨ ᱴᱚᱞᱟ ᱢᱟᱹᱡᱷᱤ ᱛᱮ ᱟᱨ ᱞᱮᱠᱷᱟ ᱦᱚᱲ ᱛᱮ ᱟᱛᱳ ᱦᱚᱲ ᱛᱮᱠᱚ ᱥᱟᱵ ᱠᱟᱜ ᱢᱮᱭᱟ, ᱱᱩᱭ ᱫᱚ ᱟᱢᱨᱮᱱ ᱜᱚᱜᱚ ᱦᱚᱲ᱾ ᱟᱨ ᱱᱩᱭ ᱴᱷᱮᱱ ᱠᱚ ᱡᱮᱛᱱᱟ ᱜᱤᱫᱽᱨᱟᱹ ᱠᱚ ᱡᱚᱱᱢᱟ, ᱡᱚᱛᱚ ᱠᱚ ᱟᱢᱨᱮᱱ ᱠᱟᱱᱟ᱾ ᱟᱨ ᱥᱟᱹᱨᱤ ᱢᱟᱱᱮ ᱨᱮᱠᱚ ᱟᱢᱨᱮᱱ ᱠᱟᱱᱟ ᱥᱮᱠᱚ ᱵᱟᱝ, ᱱᱚᱣᱟ ᱫᱚ ᱟᱢ ᱫᱚ ᱪᱤᱠᱟᱹᱛᱮᱢ ᱵᱟᱲᱟᱭ ᱠᱮᱭᱟ? ᱚᱱᱟ ᱵᱟᱰᱟᱭ ᱞᱟᱹᱜᱤᱫ ᱱᱚᱣᱟ ᱠᱚ ᱥᱟᱹᱲᱤ, ᱱᱚᱣᱟ ᱠᱚ ᱠᱷᱟᱨᱪᱟ ᱫᱚ, ᱱᱚᱣᱟ ᱫᱚ ᱚᱠᱟ ᱫᱚ ᱩᱱᱤ ᱵᱟᱹᱦᱩ ᱠᱩᱲᱤ ᱩᱱᱤ ᱡᱟᱱᱟᱢᱚᱜ ᱡᱚᱠᱷᱚᱱ ᱦᱩᱭ ᱞᱮᱱ᱾ ᱦᱩᱭ ᱞᱮᱱ, ᱩᱱ ᱦᱤᱞᱳᱜ ᱨᱮᱭᱟᱜ᱾ ᱩᱱ ᱦᱤᱞᱳᱜ ᱨᱮᱭᱟᱜ᱾ ᱩᱱ ᱦᱤᱞᱳᱜ ᱨᱮᱭᱟᱜ ᱠᱟᱛᱷᱟ ᱠᱟᱱᱟ᱾ ᱟᱫᱚ ᱩᱱ ᱦᱤᱞᱳᱜ ᱨᱮᱭᱟᱜ ᱠᱟᱛᱷᱟ ᱠᱟᱱᱛᱮ ᱚᱱᱟᱛᱮ ᱩᱱᱤ ᱫᱚ ᱵᱚᱞᱮ ᱚᱱᱟ ᱫᱚ ᱞᱟᱜᱟᱣᱟᱭ ᱠᱟᱱᱟ᱾ ᱟᱫᱚ ᱛᱮᱦᱮᱧ ᱫᱚ ᱡᱟᱶᱟᱭ ᱠᱚᱲᱟ ᱦᱚᱸ ᱚᱱᱟ ᱞᱟᱹᱜᱤᱫ ᱜᱮᱠᱚ ᱠᱚᱭᱮ ᱠᱟᱱᱟ, ᱵᱚᱞᱮ ᱟᱢ ᱫᱮᱱ ᱮᱢᱚᱜ ᱢᱮ᱾ ᱟᱫᱚ ᱚᱱᱟᱛᱮ ᱡᱟᱶᱟᱭ ᱠᱚᱲᱟ ᱯᱮᱭᱟ ᱥᱟᱹᱲᱤ ᱮᱢᱚᱜ ᱦᱩᱭᱩᱜ ᱠᱟᱱ ᱛᱟᱭᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟ ᱜᱮ ᱛᱮᱦᱮᱧ ᱟᱨᱦᱚᱸ ᱟᱯᱮ ᱠᱚ ᱥᱟᱢᱟᱝ ᱨᱮ ᱱᱚᱜᱼᱚᱭ ᱥᱮᱴᱮᱨᱮᱱᱟ᱾ ᱟᱫᱚ ᱛᱮᱦᱮᱧ ᱦᱚᱸ ᱱᱩᱭ ᱚᱱᱛᱚᱨ ᱟᱹᱨᱥᱤ ᱟᱯᱮ ᱠᱚ ᱥᱟᱢᱟᱝ ᱨᱮ ᱛᱮᱦᱮᱧ ᱦᱚᱸ ᱱᱩᱭ ᱵᱟᱵᱟ ᱢᱮᱱᱟᱭᱟ᱾ ᱟᱨ ᱞᱟᱦᱟ ᱫᱚᱢ ᱦᱚᱸ ᱱᱩᱭ ᱥᱚᱸᱜᱮ ᱵᱷᱤᱰᱤᱭᱳᱧ ᱵᱮᱱᱟᱣ ᱪᱩᱠᱟᱹᱣ ᱠᱟᱫᱟ, ᱟᱨ ᱩᱱᱤ ᱵᱟᱵᱟ ᱥᱟᱶ ᱜᱮ ᱛᱮᱦᱮᱧ ᱦᱚᱸ ᱱᱚᱣᱟ ᱵᱷᱤᱰᱤᱭᱳᱧ ᱵᱮᱱᱟᱣ ᱫᱟ᱾ ᱟᱫᱚ ᱛᱮᱦᱮᱧ ᱟᱨᱦᱚᱸ ᱢᱤᱫ ᱫᱚᱢ ᱱᱩᱭ ᱵᱟᱵᱟ ᱴᱷᱮᱡ ᱠᱷᱚᱡ ᱠᱟᱛᱷᱟ ᱵᱚᱱ ᱛᱩᱢᱟᱹᱞᱟ ᱟᱵᱚ ᱥᱚᱢᱟᱡᱽ ᱨᱮᱭᱟᱜ ᱠᱟᱛᱷᱟ ᱤᱫᱤ ᱠᱟᱛᱮ᱾ ᱟᱫᱚ ᱡᱚᱛᱚ ᱠᱷᱚᱱ ᱢᱟᱲᱟᱝ ᱨᱮ ᱵᱟᱵᱟ ᱡᱚᱦᱟᱨ᱾ ᱦᱮᱸ, ᱡᱚᱦᱟᱨ ᱜᱮ᱾ ᱵᱟᱵᱟ, ᱞᱟᱦᱟᱨᱮ ᱟᱞᱟᱝ ᱵᱷᱤᱰᱤᱭᱳ ᱞᱟᱝ ᱵᱮᱱᱟᱣ ᱪᱩᱠᱟᱹᱣ ᱠᱟᱫᱟ, ᱟᱨᱦᱚᱸ ᱱᱤᱭᱟᱹ ᱫᱚᱢ ᱚᱠᱟ ᱵᱷᱤᱰᱤᱭᱳ ᱞᱟᱝ ᱵᱮᱱᱟᱣᱮᱫ ᱠᱟᱱ, ᱱᱚᱣᱟ ᱫᱚ ᱫᱚᱲᱦᱟ ᱵᱷᱤᱰᱤᱭᱳ ᱠᱟᱱᱟ᱾ ᱟᱪᱪᱷᱟ, ᱴᱷᱤᱠ ᱜᱮᱭᱟ ᱛᱚ᱾ ᱟᱫᱚ ᱱᱤᱭᱟᱹ ᱫᱚᱢ ᱦᱚᱸ ᱟᱨ ᱢᱤᱫ ᱫᱚᱢ ᱟᱢᱟᱜ, ᱚᱠᱚᱭ ᱠᱚ ᱯᱟᱥᱮᱡ ᱞᱟᱦᱟ ᱫᱚᱢ ᱵᱟᱠᱚ ᱧᱮᱞ ᱛᱤᱭᱟᱹᱜ ᱠᱟᱜ ᱢᱮ, ᱱᱤᱭᱟᱹ ᱫᱚᱢ ᱦᱚᱸ ᱟᱢᱟᱜ ᱯᱚᱨᱤᱪᱚᱭᱮᱢ ᱮᱢ ᱞᱮᱠᱷᱟᱡ ᱟᱹᱰᱤ ᱵᱮᱥ ᱠᱚᱜᱼᱟ᱾ ᱴᱷᱤᱠ, ᱟᱹᱰᱤ ᱢᱚᱡᱽ ᱠᱟᱛᱷᱟ ᱠᱟᱱᱟ᱾ ᱤᱧᱟᱹᱜ ᱯᱚᱨᱤᱪᱚᱭ ᱢᱟ ᱵᱚᱱ ᱵᱟᱰᱟᱭ ᱜᱮ, ᱤᱧᱟᱹᱜ ᱫᱚ ᱡᱤᱛᱨᱟᱢ ᱵᱮᱥᱨᱟ ᱠᱟᱱ ᱛᱤᱧᱟᱹ, ᱟᱨ ᱥᱮ ᱚᱱᱮ ᱠᱚ ᱢᱮᱱᱟ ᱡᱤᱛᱨᱟᱢ ᱵᱟᱵᱟ ᱢᱮᱱ ᱠᱟᱛᱮ ᱜᱮᱠᱚ ᱵᱟᱰᱟᱭᱟ᱾ ᱟᱛᱳ ᱢᱟ ᱱᱚᱜᱼᱚᱭ ᱮᱱᱛᱮ ᱱᱚᱰᱮ ᱜᱮ ᱪᱟᱱᱥᱟᱹᱨᱤ, ᱟᱨ ᱡᱤᱞᱟᱹ ᱢᱟ ᱜᱚᱰᱰᱟ ᱠᱟᱱ᱾ ᱟᱫᱚ ᱱᱤᱱᱟᱹᱜ ᱠᱟᱛᱷᱟ ᱛᱮᱜᱮ ᱰᱷᱮᱨ ᱫᱤᱥᱚᱢ ᱨᱮᱫᱚ ᱰᱷᱮᱨ ᱠᱚ ᱵᱟᱰᱟᱭᱮᱫᱟ᱾ ᱯᱩᱨᱟᱹ ᱮᱰᱨᱮᱥ ᱫᱚ ᱪᱮᱫ ᱵᱚᱞᱮ, ᱟᱛᱳ ᱫᱚ ᱪᱟᱱᱥᱟᱹᱨ ᱠᱟᱱᱟ ᱟᱨ ᱡᱤᱞᱟᱹ ᱫᱚ ᱜᱚᱰᱰᱟ ᱠᱟᱱᱟ᱾ ᱨᱟᱡᱽ ᱢᱟᱱᱮ ᱡᱷᱟᱲᱠᱷᱚᱸᱰ, ᱫᱤᱥᱚᱢ ᱫᱚ ᱵᱷᱟᱨᱚᱛ᱾ ᱵᱚᱞᱮ ᱱᱚᱣᱟ ᱫᱚ ᱤᱧᱟᱹᱜ ᱯᱩᱨᱟᱹ ᱮᱰᱨᱮᱥ ᱫᱚ ᱱᱤᱭᱟᱹ ᱜᱮ᱾ ᱴᱷᱤᱠ ᱜᱮᱭᱟ, ᱟᱭᱢᱟ ᱥᱟᱨᱦᱟᱣ ᱵᱟᱵᱟ᱾ ᱟᱨ ᱛᱮᱦᱮᱧᱟᱜ ᱠᱟᱛᱷᱟ ᱥᱮ ᱛᱮᱦᱮᱧᱟᱜ ᱴᱚᱯᱤᱠ ᱫᱚ ᱠᱟᱱᱟ ᱱᱩᱠᱩ ᱫᱤᱥᱚᱢ ᱦᱚᱲ ᱛᱟᱞᱟᱨᱮ ᱛᱮᱦᱮᱧ ᱟᱞᱟᱝ ᱞᱟᱝ ᱠᱟᱛᱷᱟᱭᱟ, ᱜᱟᱞᱚᱪ ᱟᱞᱟᱝ᱾ ᱟᱫᱚ ᱵᱚᱞᱮ ᱟᱵᱚ ᱥᱚᱢᱟᱡᱽ ᱨᱮᱭᱟᱜ ᱠᱟᱛᱷᱟ ᱤᱫᱤ ᱠᱟᱛᱮ, ᱟᱫᱚ ᱛᱮᱦᱮᱧᱟᱜ ᱜᱟᱞᱢᱟᱨᱟᱣ ᱫᱚ ᱱᱚᱰᱮ ᱠᱷᱚᱡ ᱞᱟᱝ ᱮᱦᱚᱵᱟ, ᱡᱮ ᱚᱠᱟ ᱫᱚ ᱟᱵᱚᱣᱟᱜ ᱱᱚᱣᱟ ᱥᱚᱢᱟᱡᱽ ᱨᱮ ᱮᱱᱛᱮ ᱟᱵᱚᱣᱟᱜ ᱡᱚᱱᱚᱢ ᱦᱩᱭᱩᱜ ᱠᱟᱱᱟ, ᱡᱚᱱᱚᱢ ᱠᱟᱛᱮ ᱵᱚᱱ ᱜᱩᱡᱩᱜ ᱠᱟᱱᱟ, ᱱᱚᱣᱟ ᱠᱚᱢᱟ ᱟᱵᱚᱣᱟᱜ ᱥᱚᱢᱟᱡᱽ ᱨᱮᱭᱟᱜ ᱦᱤᱡᱩᱜ ᱪᱟᱞᱟᱜ ᱨᱮᱭᱟᱜ ᱦᱚᱨ ᱰᱟᱦᱟᱨ ᱠᱟᱱᱟ, ᱥᱮ ᱱᱚᱣᱟ ᱡᱚᱛᱚ ᱥᱚᱢᱟᱡᱽ ᱨᱮᱜᱮ ᱱᱚᱣᱟ ᱦᱩᱭ ᱤᱫᱤᱜ ᱠᱟᱱᱟ᱾ ᱟᱫᱚ ᱠᱷᱟᱥ ᱠᱟᱛᱮ ᱱᱚᱣᱟ ᱟᱵᱚᱣᱟᱜ ᱦᱚᱲ ᱥᱚᱢᱟᱡᱽ ᱥᱮ ᱥᱟᱱᱛᱟᱞ ᱥᱚᱢᱟᱡᱽ ᱨᱮ ᱱᱤᱛᱚᱜ ᱡᱮᱭᱥᱮ ᱜᱤᱫᱽᱨᱟᱹ ᱠᱚ ᱡᱟᱱᱟᱢᱚᱜ ᱠᱟᱱᱟ, ᱟᱫᱚ ᱡᱟᱱᱟᱢ ᱠᱟᱛᱮ ᱤᱱᱟᱹ 3 ᱫᱤᱱ ᱥᱮ 5 ᱫᱤᱱ ᱛᱟᱭᱚᱢ ᱡᱟᱹᱛ ᱵᱚᱱ ᱦᱟᱹᱴᱤᱧ ᱟᱠᱚ ᱠᱟᱱᱟ, ᱥᱮ ᱚᱠᱟ ᱫᱚ ᱮᱱᱛᱮᱫ ᱵᱚᱱ ᱱᱤᱢ ᱫᱟᱜ ᱢᱟᱹᱰᱤᱭᱮᱫᱟ ᱱᱚᱣᱟ ᱢᱟᱫᱽᱫᱷᱚᱢ ᱛᱮ, ᱟᱨ ᱥᱮ ᱱᱚᱣᱟ ᱡᱟᱹᱛ ᱵᱚᱱ ᱦᱟᱹᱴᱤᱧ ᱟᱠᱚ ᱠᱟᱱᱟ᱾ ᱟᱫᱚ ᱱᱚᱣᱟ ᱫᱚ ᱟᱵᱚ ᱜᱤᱫᱽᱨᱟᱹ ᱢᱟᱭ ᱡᱟᱱᱟᱢᱮᱱ, ᱢᱮᱱᱠᱷᱟᱱ ᱡᱟᱹᱛ ᱪᱮᱫᱟᱜ ᱵᱚᱱ ᱦᱟᱹᱴᱤᱧ ᱟᱠᱚ ᱠᱟᱱᱟ? ᱱᱚᱣᱟ ᱵᱟᱨᱮᱛᱮ ᱢᱟᱥᱮ ᱫᱤᱥᱚᱢ ᱦᱚᱲ ᱛᱟᱞᱟᱨᱮ ᱛᱷᱚᱲᱟ ᱠᱟᱛᱷᱟ ᱫᱚᱦᱚᱭ ᱛᱟᱵᱚᱱ ᱢᱮ᱾ ᱟᱪᱪᱷᱟ, ᱴᱷᱤᱠ ᱜᱮᱭᱟ᱾ ᱤᱧ ᱫᱚ ᱚᱱᱮ ᱠᱚ ᱢᱮᱱᱟ, ᱡᱚᱦᱟᱨ ᱢᱟᱱᱮ ᱜᱤᱧ ᱢᱮᱛᱟᱜ ᱠᱟᱱᱟ ᱨᱟᱢ ᱨᱟᱢ᱾ ᱟᱨ ᱨᱟᱢ ᱨᱟᱢ ᱫᱚ ᱞᱟᱹᱴᱩ ᱡᱚᱦᱟᱨ ᱠᱟᱱᱟ᱾ ᱟᱨ ᱚᱱᱟ ᱞᱮᱠᱟᱛᱮ ᱡᱚᱵᱮᱢ ᱠᱩᱞᱤ ᱠᱤᱫᱤᱧ ᱠᱷᱟᱡ ᱫᱚ, ᱢᱚᱛᱞᱚᱵ ᱟᱢᱟᱜ ᱤᱧ ᱵᱩᱡᱷᱟᱹᱣ ᱢᱚᱱᱮᱣᱟᱹᱧ ᱠᱟᱱᱟ᱾ ᱟᱫᱚ ᱟᱢᱮᱢ ᱠᱩᱞᱤ ᱠᱤᱫᱤᱧᱟ, ᱡᱚᱱᱚᱢᱚᱜ ᱠᱟᱱᱟ ᱵᱚ, ᱡᱟᱹᱛ ᱪᱮᱫᱟᱜ ᱵᱚᱱ ᱦᱟᱹᱴᱤᱧ ᱟᱠᱚ ᱠᱟᱱᱟ, ᱥᱮ ᱪᱮᱫ ᱠᱟᱱᱟ ᱱᱚᱣᱟ ᱱᱟᱨᱛᱟ ᱫᱚ? ᱪᱮᱫᱟᱜ 3 ᱫᱤᱱ ᱵᱟᱫᱽ ᱨᱮ ᱟᱨ ᱪᱮᱫᱟᱜ 5 ᱫᱤᱱ ᱵᱟᱫᱽ ᱨᱮ ᱟᱨ ᱪᱮᱫᱟᱜ ᱵᱚᱞᱮ ᱡᱟᱹᱛ ᱵᱚᱱ ᱦᱟᱹᱴᱤᱧ ᱟᱠᱚ ᱠᱟᱱᱟ? ᱪᱮᱫ ᱞᱮᱠᱟ ᱡᱟᱹᱛ ᱫᱚᱵᱚᱱ ᱦᱟᱹᱴᱤᱧ ᱠᱟᱱᱟ? ᱚᱠᱚᱨ ᱡᱟᱹᱛ ᱫᱚ? ᱢᱟᱱᱮ ᱠᱟᱱᱟ ᱚᱱᱟᱛᱮ ᱧᱮᱞ ᱧᱟᱢᱚᱜ ᱡᱟᱹᱱᱤᱡ ᱮᱢ ᱠᱷᱚᱡᱚᱜᱚᱜ ᱠᱟᱱᱟ᱾ ᱟᱫᱚ ᱚᱱᱟᱛᱮ ᱪᱤᱠᱟᱛᱮᱧ ᱵᱩᱡᱷᱟᱹᱣᱟ ᱱᱚᱜᱼᱚᱭ ᱡᱟᱹᱛ ᱮᱢ ᱦᱟᱹᱴᱤᱧ ᱟᱹᱫᱤᱧᱟ? ᱚᱠᱚᱨ? ᱡᱟᱦᱟᱱᱟᱜ ᱟᱸᱡᱽᱞᱮ ᱠᱟᱛᱮᱢ ᱦᱟᱹᱴᱤᱧ ᱠᱷᱟᱱ ᱫᱚ ᱱᱚᱜᱼᱚᱭ ᱮᱢ ᱠᱟᱣᱫᱤᱧ ᱜᱚᱪᱷᱟ ᱨᱮ ᱥᱮ ᱪᱮᱫ ᱨᱮᱪᱚ᱾ ᱟᱫᱚ ᱱᱚᱣᱟ ᱫᱚ ᱵᱚᱞᱮ ᱡᱟᱹᱛ ᱫᱚ ᱚᱠᱚᱨ ᱚᱠᱟ ᱴᱷᱮᱡ ᱧᱮᱞ ᱧᱟᱢ ᱞᱮᱱ, ᱱᱚᱣᱟ ᱠᱟᱛᱷᱟ ᱜᱮᱛᱚ ᱢᱮᱱ ᱡᱚᱝ ᱫᱚ᱾ ᱦᱮᱸ, ᱦᱮᱸ, ᱱᱚᱣᱟ ᱠᱟᱛᱷᱟ ᱜᱮ᱾ ᱡᱮᱭᱥᱮ ᱡᱟᱦᱟᱱᱟᱜ ᱵᱚᱱ ᱦᱟᱹᱴᱤᱧ ᱮᱫᱟ, ᱡᱚᱛᱚ ᱦᱚᱲ ᱵᱚᱱ ᱦᱟᱹᱴᱤᱧ ᱠᱟᱜ ᱠᱟᱱᱟ, ᱚᱠᱚᱭ ᱠᱤᱪᱨᱤᱡ ᱠᱷᱟᱹᱰᱩᱣᱟᱹᱜ ᱵᱟᱯᱞᱟ ᱠᱚᱨᱮ ᱵᱚᱱ ᱦᱟᱹᱴᱤᱧ ᱮᱫᱟ, ᱥᱮ ᱯᱮᱲᱟ ᱠᱚᱠᱚ ᱦᱮᱡ ᱞᱮᱱᱠᱷᱟᱱ ᱠᱷᱟᱹᱡᱟᱹᱲᱤ, ᱛᱟᱵᱮᱱ, ᱞᱟᱹᱰᱩ ᱮᱢᱟᱱ ᱛᱮᱭᱟᱜ ᱵᱚᱱ ᱦᱟᱹᱴᱤᱧ ᱮᱫᱟ, ᱢᱮᱱᱠᱷᱟᱱ ᱚᱱᱟ ᱫᱚᱵᱚᱱ ᱧᱮᱞ ᱧᱟᱢ ᱫᱟᱲᱮᱭᱟᱜᱼᱟ᱾ ᱢᱮᱱᱠᱷᱟᱱ ᱡᱟᱹᱛ ᱵᱚᱱ ᱦᱟᱹᱴᱤᱧ ᱮᱫᱟ, ᱟᱨ ᱚᱸᱰᱮ ᱡᱚᱜᱤ ᱚᱠᱟ ᱫᱚ ᱚᱱᱟ ᱱᱟᱨᱛᱟ ᱦᱩᱭᱩᱜ ᱠᱟᱱᱟ, ᱟᱨ ᱱᱟᱨᱛᱟ ᱨᱮ ᱡᱚᱜᱤ ᱚᱱᱮ ᱠᱚ ᱢᱮᱱᱫᱟ ᱱᱤᱢ ᱥᱩᱲᱟᱹ, ᱟᱫᱚ ᱱᱤᱢ ᱥᱩᱲᱟᱹ ᱜᱮᱵᱚᱱ ᱦᱟᱹᱴᱤᱧᱮᱫ ᱠᱟᱱ, ᱢᱮᱱᱠᱷᱟᱱ ᱡᱟᱹᱛ ᱫᱚ ᱚᱠᱚᱨ ᱵᱚᱱ ᱦᱟᱹᱴᱤᱧ ᱮᱫᱟ? ᱟᱫᱚ ᱱᱚᱣᱟ ᱪᱮᱫ ᱞᱮᱠᱟ ᱠᱟᱱᱟ ᱵᱚᱞᱮ ᱡᱟᱹᱛ ᱦᱟᱹᱴᱤᱧ ᱱᱚᱣᱟ? ᱦᱳᱭ, ᱦᱳᱭ, ᱚᱱᱟ ᱠᱟᱛᱷᱟ, ᱦᱮᱸ, ᱴᱷᱤᱠ ᱵᱩᱡᱷᱟᱹᱣ ᱠᱮᱫ ᱛᱟᱢᱟᱹᱧ᱾ ᱛᱚᱵᱮ ᱞᱟᱹᱞᱟᱹᱭ ᱢᱟ ᱮᱱᱛᱮ ᱦᱩᱭᱩᱜ ᱛᱤᱧ ᱜᱮ᱾ ᱠᱩᱞᱤ ᱠᱤᱫᱤᱧ ᱠᱷᱟᱱ ᱛᱤᱱᱟᱹᱜ ᱵᱟᱰᱟᱭᱟ ᱮᱱᱛᱮ, ᱚᱱᱟ ᱫᱚ ᱵᱟᱝ ᱠᱟᱱᱟ ᱮᱠᱟᱞ ᱤᱧ ᱜᱮ ᱡᱚᱛᱚᱧ ᱵᱟᱰᱟᱭ ᱟᱨ ᱱᱚᱣᱟ ᱜᱮ ᱡᱚᱛᱚ ᱦᱚᱲ ᱵᱚᱱ ᱯᱟᱹᱛᱭᱟᱹᱣᱟ ᱟᱨ ᱱᱚᱝᱠᱟ ᱜᱮ ᱡᱚᱛᱚ ᱦᱚᱲ ᱵᱚᱱ ᱠᱟᱹᱢᱤ, ᱚᱱᱟ ᱦᱚᱸ ᱵᱟᱝ ᱠᱟᱱᱟ᱾ ᱢᱮᱱᱠᱷᱟᱱ ᱡᱚᱧ ᱵᱟᱰᱟᱭ ᱟᱠᱟᱫ, ᱚᱱᱮ ᱠᱚ ᱢᱮᱱ ᱞᱮᱠᱟ, ᱵᱚᱞᱮ, ᱟᱹᱠᱷᱤ ᱫᱤᱠᱷᱤ ᱱᱟᱹᱭ ᱨᱮ ᱵᱟᱵᱟ, ᱢᱚᱦᱮᱨ ᱵᱚᱞᱮ ᱠᱟᱱᱮᱨ ᱥᱩᱱᱤ ᱠᱟᱛᱷᱟ ᱵᱟᱵᱟ ᱠᱟᱦᱟᱵᱩ, ᱥᱤᱦᱩᱨ ᱠᱟᱛᱷᱟ ᱢᱟᱹᱱᱤ ᱞᱮᱠᱚ ᱠᱷᱟᱡ᱾ ᱢᱟᱱᱟᱣᱟ ᱥᱮ ᱵᱟᱢ ᱢᱟᱱᱟᱣᱟ, ᱮᱱᱛᱮ ᱤᱧᱟᱹᱜ ᱢᱮᱱ ᱫᱚ ᱚᱱᱟᱭ ᱢᱮᱱᱫᱟ, ᱱᱤᱭᱟᱹ ᱜᱮ ᱢᱟᱱᱟᱣ ᱛᱤᱧ ᱢᱮ, ᱮᱱᱛᱮ ᱵᱟᱰᱟᱭ ᱦᱚᱸ ᱟᱨ ᱵᱟᱝ ᱵᱟᱰᱟᱭ ᱦᱚᱸ ᱱᱤᱭᱟᱹ ᱜᱮ ᱢᱟᱱᱟᱣ ᱛᱤᱧ ᱢᱮ᱾ ᱟᱨ ᱡᱚᱫᱤ ᱵᱤᱪᱟᱹᱨ ᱯᱮ, ᱫᱤᱥᱚᱢ ᱨᱮᱱ ᱵᱤᱪᱟᱹᱨᱟᱱ ᱦᱚᱲ ᱢᱮᱱᱟᱜ ᱵᱚᱱᱟ ᱡᱚᱛᱚ ᱦᱚᱲ, ᱩᱱᱠᱩ ᱵᱤᱪᱟᱹᱨᱟᱱ ᱦᱚᱲ ᱵᱚᱱ ᱵᱤᱪᱟᱹᱨᱟ᱾ ᱟᱫᱚ ᱛᱚᱵᱮ ᱪᱮᱫ ᱤᱧ ᱞᱟᱹᱭᱟ? ᱱᱟᱨᱛᱟ, ᱱᱟᱨᱛᱟ ᱨᱮᱭᱟᱜ ᱢᱟᱱᱮ ᱫᱚ ᱱᱚᱣᱟ ᱦᱩᱭᱩᱜ ᱠᱟᱱᱟ, ᱟᱢ ᱫᱚ ᱟᱢ ᱨᱮᱱ ᱵᱟᱹᱦᱩ ᱢᱮᱱᱟᱭᱟ, ᱩᱱᱤ ᱫᱚᱭ ᱟᱢ ᱵᱟᱹᱦᱩ ᱠᱟᱱᱟ᱾ ᱵᱟᱯᱞᱟ ᱠᱮᱫ ᱢᱮᱭᱟ ᱠᱚ, ᱚᱱᱟᱨᱮ ᱜᱚᱱᱚᱝ ᱮᱢ ᱮᱢ ᱟᱠᱟᱫᱟ, ᱚᱱᱟᱨᱮ ᱩᱱᱤ ᱨᱮᱱ ᱜᱚᱱᱚᱝ ᱨᱮᱭᱟᱜ ᱢᱚᱛᱞᱚᱵ ᱪᱮᱫ ᱦᱩᱭᱩᱜ ᱠᱟᱱᱟ? ᱛᱚ ᱡᱚᱛᱚ ᱠᱟᱛᱷᱟ ᱛᱮ ᱞᱟᱹᱞᱟᱹᱭ ᱪᱟᱵᱟᱜ ᱠᱷᱟᱱ ᱥᱟᱱᱛᱟᱞ ᱥᱚᱢᱟᱡᱽ ᱨᱮᱭᱟᱜ ᱭᱟ ᱛᱚ ᱢᱟᱱᱚᱵ ᱥᱚᱢᱟᱡᱽ ᱨᱮᱭᱟᱜ ᱮᱢ ᱠᱩᱞᱤ ᱠᱤᱫᱤᱧ ᱠᱷᱟᱱ ᱵᱟᱹᱧ ᱞᱟᱹᱭ ᱠᱷᱟᱱ ᱟᱫᱷᱟ ᱞᱟᱹᱭ ᱠᱟᱛᱮ ᱦᱚᱸ ᱟᱫᱷᱟ ᱟᱫᱷᱟᱧ ᱟᱹᱭᱠᱟᱹᱣ ᱮᱫᱟ᱾ ᱟᱫᱚ ᱤᱧ ᱫᱚ ᱞᱟᱹᱭ ᱪᱟᱵᱟ ᱤᱫᱤ ᱞᱮᱜᱤᱧ ᱛᱚᱵᱮ᱾ ᱜᱚᱱᱚᱝ ᱫᱚ ᱪᱮᱫᱟᱜ ᱠᱚ ᱢᱮᱛᱟᱜ ᱠᱟᱱᱟ? ᱪᱮᱫ ᱠᱟᱛᱷᱟ ᱠᱟᱱᱟ ᱜᱚᱱᱚᱝ? ᱜᱚᱱᱚᱝ ᱮᱢ ᱮᱢ ᱠᱮᱫᱟ ᱡᱚᱛᱚ ᱠᱷᱚᱡ ᱞᱟᱦᱟ ᱨᱮ᱾ ᱜᱚᱱᱚᱝ ᱨᱮᱭᱟᱜ ᱢᱟᱱᱮ ᱫᱚ ᱱᱚᱣᱟ ᱜᱮ ᱦᱩᱭ ᱞᱮᱱᱟ᱾ ᱛᱚᱵᱮ ᱱᱟᱦᱟᱜ ᱮᱱᱛᱮ ᱚᱱᱛᱮ ᱠᱷᱚᱡ ᱫᱚ ᱦᱟᱱᱟ ᱠᱚᱫᱚᱧ ᱞᱟᱹᱭᱟ᱾ ᱜᱚᱱᱚᱝ ᱮᱢ ᱮᱢ ᱠᱮᱫ ᱫᱚ ᱚᱱᱟ ᱠᱟᱱᱟ, ᱩᱱᱤ ᱟᱡ ᱜᱚᱜᱚ 9 ᱢᱟᱹᱦᱱᱟᱹ ᱪᱟᱦᱮ 12 ᱢᱟᱹᱦᱱᱟᱹ ᱟᱭᱟᱜ ᱠᱩᱠᱷᱤ ᱨᱮ ᱫᱚᱦᱚ ᱞᱮᱫᱮᱭᱟ ᱟᱢ ᱵᱟᱹᱦᱩ᱾ ᱟᱫᱚ ᱩᱱᱤ ᱫᱚᱦᱚ ᱠᱮᱫᱮᱭᱟ, ᱟᱫᱚ ᱩᱱᱤ ᱫᱚ ᱵᱚᱞᱮ ᱩᱱ ᱦᱤᱞᱳᱜ ᱚᱠᱟᱭ ᱱᱟᱣᱟᱱᱤᱡ ᱠᱚ ᱦᱩᱭᱮᱱ, ᱩᱱ ᱦᱤᱞᱳᱜ ᱫᱚ ᱱᱟᱣᱟᱱᱤᱡ ᱦᱩᱭᱩᱜ ᱦᱤᱞᱳᱜ ᱫᱚ ᱱᱚᱣᱟ ᱦᱚᱲᱢᱚ ᱨᱮ ᱡᱮᱛᱱᱟ ᱠᱤᱪᱨᱤᱡ ᱛᱟᱦᱮᱸ ᱠᱟᱱ, ᱚᱱᱟ ᱠᱤᱪᱨᱤᱡ ᱦᱚᱨᱚᱜ ᱠᱟᱛᱮ ᱩᱱᱤ ᱜᱤᱫᱽᱨᱟᱹᱭ ᱦᱩᱭ ᱞᱮᱱ᱾ ᱟᱫᱚ ᱩᱱᱤ ᱦᱩᱭᱮᱱ ᱦᱤᱞᱳᱜ ᱚᱱᱟ ᱠᱤᱪᱨᱤᱡ ᱫᱚ ᱛᱟᱭᱚᱢ ᱛᱮᱫᱚ ᱩᱱᱤ ᱫᱚ ᱵᱟᱭ ᱞᱟᱫᱮ ᱨᱩᱣᱟᱹᱲᱟ᱾ ᱮᱱᱛᱮ ᱠᱚ ᱚᱱᱟ ᱠᱚ ᱪᱮᱫ ᱠᱚ ᱢᱮᱛᱟᱜ ᱠᱟᱱᱟ? ᱟᱪᱪᱷᱟ, ᱢᱟᱭᱟᱝ ᱜᱮ ᱥᱟᱯᱷᱟ ᱛᱮᱧ ᱨᱚᱲᱟ, ᱚᱱᱟᱛᱮ ᱞᱟᱯᱟᱴᱟᱣ ᱛᱟᱢᱟ᱾ ᱚᱱᱟ ᱤᱭᱟᱹᱛᱮ ᱚᱱᱟ ᱠᱤᱪᱨᱤᱡ ᱫᱚ ᱩᱱᱤ ᱫᱚ ᱵᱚᱞᱮ ᱵᱟᱭ ᱞᱟᱫᱮ ᱨᱩᱣᱟᱹᱲᱟ, ᱚᱱᱟ ᱫᱚ ᱪᱷᱩᱛ ᱮᱱᱟ, ᱚᱱᱟ ᱫᱚ ᱜᱤᱰᱤ ᱠᱟᱜᱼᱟᱭ᱾ ᱟᱫᱚ ᱚᱠᱚᱭ ᱜᱤᱰᱤᱭᱟ, ᱚᱱᱟ ᱦᱚᱸ ᱟᱡ ᱢᱟ ᱵᱟᱭ ᱫᱟᱲᱮᱭᱟᱜ ᱠᱟᱱ ᱜᱤᱰᱤ, ᱟᱨ ᱚᱠᱚᱭ ᱦᱚᱸ ᱮᱴᱟᱜ ᱦᱚᱲ ᱢᱟ ᱵᱟᱠᱚ ᱡᱚᱴᱮᱫ, ᱚᱱᱟ ᱢᱟ ᱪᱷᱩᱛ ᱠᱟᱱ ᱛᱟᱭ᱾ ᱚᱱᱟ ᱤᱭᱟᱹᱛᱮ ᱰᱚᱢ ᱵᱩᱲᱦᱤ ᱠᱚ ᱢᱟᱸᱜᱟᱣ ᱟᱠᱟᱫᱮᱭᱟ᱾ ᱟᱫᱚ ᱩᱱᱤ ᱰᱚᱢ ᱵᱩᱲᱦᱤ ᱦᱮᱡ ᱮᱱᱟ, ᱩᱱᱤ ᱫᱚ ᱚᱱᱟ ᱠᱤᱪᱨᱤᱡ ᱫᱚ ᱩᱱᱤ ᱜᱮ ᱜᱤᱫᱽᱨᱟᱹ ᱦᱚᱸᱭ ᱦᱟᱞᱟᱝ ᱠᱮᱫᱮᱭᱟ, ᱥᱟᱯᱷᱟ ᱠᱮᱫᱮᱭᱟ᱾ ᱟᱨ ᱚᱱᱟ ᱠᱤᱪᱨᱤᱡ ᱦᱚᱸ ᱵᱟᱹᱲᱤᱡ ᱟᱜ ᱢᱟᱭᱟᱝ ᱚᱱᱟ ᱫᱚᱭ ᱜᱤᱰᱤ ᱦᱚᱴᱚ ᱠᱟᱫᱟ ᱜᱟᱰᱟ ᱥᱮᱫ ᱨᱮ᱾ ᱟᱫᱚ ᱱᱩᱭ ᱫᱚ ᱮᱴᱟᱜ ᱠᱤᱪᱨᱤᱡ ᱮ ᱞᱟᱫᱮ ᱞᱮᱫᱟ᱾ ᱚᱱᱟ ᱠᱤᱪᱨᱤᱡ ᱢᱟ ᱵᱟᱭ ᱞᱟᱫᱮ ᱨᱩᱣᱟᱹᱲᱟ, ᱮᱴᱟᱜᱟᱜ ᱞᱟᱫᱮ ᱠᱮᱫᱟ᱾ ᱟᱫᱚ ᱚᱱᱟ ᱢᱤᱫ ᱠᱷᱟᱸᱰᱟ ᱠᱤᱪᱨᱤᱡ ᱜᱤᱰᱤᱭᱮᱱ, ᱚᱱᱟ ᱠᱤᱪᱨᱤᱡ ᱜᱮ ᱵᱚᱞᱮ ᱟᱫᱚ ᱟᱢ ᱛᱮᱦᱮᱧ ᱫᱚ ᱟᱢᱨᱮᱱ ᱵᱟᱹᱦᱩᱢ ᱵᱮᱱᱟᱣ ᱫᱮ ᱠᱟᱱᱛᱮ, ᱚᱱᱟ ᱠᱤᱪᱨᱤᱡ ᱫᱚ ᱟᱢ ᱫᱚ ᱵᱚᱞᱮ ᱮᱢ ᱨᱩᱣᱟᱹᱲ ᱦᱩᱭᱩᱜ ᱠᱟᱱᱟ᱾ ᱚᱱᱟᱛᱮ ᱜᱚᱱᱚᱝ, ᱚᱱᱟ ᱫᱚ ᱜᱚᱱᱚᱝ ᱦᱩᱭᱱᱟ, ᱚᱱᱟ ᱫᱟᱢ ᱦᱩᱭᱱᱟ, ᱚᱱᱟ ᱠᱤᱪᱨᱤᱡ ᱦᱟᱱᱟ ᱨᱮᱭᱟᱜ ᱫᱟᱢ ᱠᱟᱱᱟ, ᱜᱤᱫᱽᱨᱟᱹᱣᱟᱜ ᱫᱟᱢ ᱫᱚ ᱵᱟᱭ ᱠᱚᱭ ᱟᱠᱟᱫ᱾ ᱟᱫᱚ ᱚᱱᱟᱛᱮ ᱚᱱᱟ ᱫᱚ ᱜᱤᱰᱤ ᱟᱠᱟᱫ ᱟᱭ ᱢᱤᱫ ᱠᱷᱟᱸᱰᱟ, ᱚᱱᱟ ᱤᱭᱟᱹᱛᱮ ᱟᱢ ᱫᱚ ᱥᱟᱹᱲᱤ ᱫᱚ ᱵᱚᱞᱮ ᱢᱤᱫᱴᱮᱡ ᱥᱟᱹᱲᱤ ᱞᱟᱜᱟᱜ ᱠᱟᱱᱟ᱾ ᱚᱱᱟ ᱢᱚᱛᱚ, ᱩᱱᱤ ᱢᱚᱛᱚ ᱦᱚᱸ ᱵᱟᱝ, ᱟᱫᱚ ᱤᱱᱟᱹ ᱥᱟᱶ ᱛᱟᱭᱱᱚᱢ ᱨᱮ ᱮᱱᱛᱮ ᱜᱚᱲᱚᱢ ᱵᱩᱰᱷᱤ ᱛᱟᱦᱮᱸ ᱠᱟᱱᱟ᱾ ᱩᱱᱤ ᱦᱚᱸ ᱚᱱᱟ ᱤᱭᱟᱹᱛᱮ ᱜᱚᱲᱚᱢ ᱵᱩᱰᱷᱤ ᱦᱚᱸ ᱵᱚᱞᱮ ᱢᱤᱫᱴᱮᱡ ᱥᱟᱹᱲᱤ ᱧᱟᱢ, ᱩᱱᱤᱭᱟᱜ ᱦᱚᱸ ᱠᱤᱪᱨᱤᱡ ᱜᱤᱰᱤ᱾ ᱚᱱᱠᱟᱛᱮ ᱩᱱᱤ ᱮᱱᱛᱮᱫ ᱟᱨᱦᱚᱸ ᱪᱮᱫ ᱞᱮᱠᱟᱧ ᱢᱮᱱ ᱠᱮᱭᱟ, ᱮᱱᱛᱮᱫ ᱢᱟᱢᱟ ᱜᱚ, ᱮᱱᱛᱮᱫ ᱩᱱᱤ ᱜᱚᱜᱚ ᱦᱚᱲ ᱨᱮᱱ ᱟᱡ ᱜᱚᱜᱚ, ᱵᱟᱵᱟ ᱦᱚᱲ ᱨᱮᱱ ᱟᱡ ᱵᱟᱵᱟᱭ ᱛᱟᱦᱮᱸ ᱠᱟᱱ ᱢᱟ, ᱩᱱᱤᱭᱟᱜ ᱦᱚᱸ ᱜᱤᱰᱤᱭᱮᱱ, ᱛᱚ ᱟᱡ ᱜᱚᱜᱚᱣᱟᱜ ᱦᱚᱸ ᱱᱩᱭᱟᱜ ᱦᱚᱸ ᱜᱤᱰᱤ ᱟᱠᱟᱱᱟ, ᱵᱟᱱᱟᱨ ᱨᱮᱱ ᱟᱡ ᱜᱚᱜᱚ ᱠᱤᱱ ᱛᱟᱦᱮᱸ ᱠᱟᱱᱟ, ᱟᱢ ᱵᱟᱹᱦᱩᱭ ᱦᱤᱡᱩᱜ ᱡᱚᱠᱷᱮᱡ᱾ ᱛᱚ ᱚᱱᱟ ᱤᱭᱟᱹᱛᱮ ᱵᱟᱱᱟ ᱦᱚᱲ ᱠᱤᱱ ᱧᱟᱢ ᱮᱫᱟ᱾ ᱚᱱᱟ ᱤᱭᱟᱹᱛᱮ ᱢᱟᱹᱭ ᱥᱟᱹᱲᱤ ᱟᱨ ᱱᱟᱹᱱᱤ ᱥᱟᱹᱲᱤ ᱠᱚ ᱢᱮᱛᱟᱜ ᱠᱟᱱᱟ ᱚᱱᱟ ᱫᱚ᱾ ᱟᱨ ᱢᱟᱹᱭ ᱥᱟᱹᱲᱤ, ᱱᱟᱹᱱᱤ ᱥᱟᱹᱲᱤ, ᱫᱟᱹᱫᱤ ᱥᱟᱹᱲᱤ, ᱛᱚ ᱯᱮᱱᱮ ᱠᱚ ᱦᱩᱭᱱᱟ᱾ ᱟᱫᱚ ᱱᱚᱣᱟ ᱠᱚ ᱥᱟᱹᱲᱤ, ᱱᱚᱣᱟ ᱠᱚ ᱠᱷᱟᱨᱪᱟ ᱫᱚ, ᱱᱚᱣᱟ ᱫᱚ ᱚᱠᱟ ᱫᱚ ᱩᱱᱤ ᱵᱟᱹᱦᱩ ᱠᱩᱲᱤ ᱩᱱᱤ ᱡᱟᱱᱟᱢᱚᱜ ᱡᱚᱠᱷᱮᱡ ᱦᱩᱭ ᱞᱮᱱ, ᱩᱱ ᱦᱤᱞᱳᱜ ᱨᱮᱭᱟᱜ, ᱩᱱ ᱦᱤᱞᱳᱜ ᱨᱮᱭᱟᱜ᱾ ᱩᱱ ᱦᱤᱞᱳᱜ ᱨᱮᱭᱟᱜ ᱠᱟᱛᱷᱟ ᱠᱟᱱᱟ᱾ ᱟᱫᱚ ᱩᱱ ᱦᱤᱞᱳᱜ ᱨᱮᱭᱟᱜ ᱠᱟᱛᱷᱟ ᱠᱟᱱᱛᱮ ᱚᱱᱟᱛᱮ ᱩᱱᱤ ᱫᱚ ᱵᱚᱞᱮ ᱚᱱᱟ ᱫᱚ ᱞᱟᱜᱟᱣᱟᱭ ᱠᱟᱱᱟ᱾ ᱟᱫᱚ ᱛᱮᱦᱮᱧ ᱫᱚ ᱡᱟᱶᱟᱭ ᱠᱚᱲᱟ ᱦᱚᱸ ᱚᱱᱟ ᱞᱟᱹᱜᱤᱫ ᱜᱮᱠᱚ ᱠᱚᱭᱮ ᱠᱟᱱᱟ, ᱵᱚᱞᱮ ᱟᱢ ᱫᱮᱱ ᱮᱢᱚᱜ ᱢᱮ᱾ ᱟᱫᱚ ᱚᱱᱟᱛᱮ ᱡᱟᱶᱟᱭ ᱠᱚᱲᱟ ᱯᱮᱭᱟ ᱥᱟᱹᱲᱤ ᱮᱢᱚᱜ ᱦᱩᱭᱩᱜ ᱠᱟᱱ ᱛᱟᱭᱟ᱾ ᱚᱱᱟ ᱠᱟᱛᱮ ᱯᱮᱭᱟ ᱥᱟᱹᱲᱤ ᱮᱢᱚᱜ ᱠᱟᱱᱟ, ᱢᱮᱱᱠᱷᱟᱱ ᱚᱱᱟ ᱥᱟᱹᱲᱤ ᱩᱱᱤᱭᱟᱜ ᱮ ᱨᱩᱣᱟᱹᱲ ᱠᱮᱫᱟ, ᱛᱚᱵ ᱩᱱᱤ ᱟᱡ ᱨᱮᱱ ᱦᱚᱲ ᱚᱫᱷᱤᱠᱟᱨ ᱨᱮ ᱦᱮᱡ ᱮᱱᱟ᱾ ᱚᱱᱠᱟ ᱞᱮᱠᱟᱛᱮ ᱚᱸᱰᱮ ᱢᱟ ᱦᱩᱭᱱᱟ᱾ ᱚᱱᱟ ᱤᱭᱟᱹᱛᱮ ᱚᱱᱟ ᱯᱮᱭᱟ ᱥᱟᱹᱲᱤ ᱞᱟᱜᱟᱣ ᱠᱟᱱᱟ᱾ ᱤᱱᱟᱹ ᱠᱟᱛᱮ ᱵᱟᱵᱟ ᱫᱚ ᱵᱟᱭ ᱧᱟᱢ ᱟᱠᱟᱫ ᱛᱟᱦᱮᱸᱜᱼᱟ᱾ ᱵᱟᱵᱟ ᱢᱟ ᱮᱱᱛᱮ ᱵᱟᱭ ᱥᱩᱨ ᱞᱮᱱ ᱚᱸᱰᱮ ᱢᱟ᱾ ᱩᱱᱤ ᱢᱟ ᱴᱷᱤᱞᱤ ᱨᱮ ᱫᱟᱜ ᱮ ᱪᱚᱸᱫᱟ ᱞᱮᱫ ᱜᱮᱭᱟ, ᱢᱮᱱᱠᱷᱟᱱ ᱵᱟᱠᱚ ᱤᱭᱟᱹ ᱞᱮᱠᱟ, ᱟᱪᱪᱷᱟ, ᱩᱱᱤ ᱫᱚ ᱪᱮᱫ ᱚᱱᱠᱟ ᱢᱤᱫᱴᱮᱡ ᱴᱷᱤᱞᱤ ᱠᱷᱟᱨᱪᱟᱣ ᱟᱠᱟᱫᱟ, 3 ᱴᱟᱠᱟ ᱫᱟᱢᱚᱜ ᱠᱟᱱᱟ, ᱟᱨ 3 ᱴᱟᱠᱟ ᱨᱮᱭᱟᱜ ᱴᱷᱤᱞᱤ ᱠᱷᱟᱨᱪᱟ ᱫᱚ, ᱚᱱᱟᱛᱮ ᱵᱟᱵᱟ ᱫᱚ 3 ᱴᱟᱠᱟ ᱜᱮ ᱛᱟᱭᱟ ᱜᱚᱱᱚᱝ ᱫᱚ, ᱤᱱᱟᱹᱜ ᱜᱮ ᱧᱟᱢᱮᱫ ᱛᱟᱦᱮᱸᱫ᱾ ᱚᱱᱠᱟ ᱞᱮᱠᱟᱛᱮ ᱮᱸᱰᱮ ᱦᱟᱹᱵᱤᱡ ᱮᱸᱰᱮ ᱦᱩᱭᱱᱟ, ᱛᱚ ᱚᱱᱟ ᱤᱭᱟᱹᱛᱮ ᱚᱱᱟ ᱫᱚᱠᱚ ᱮᱢᱚᱜ ᱠᱟᱱᱟ᱾ ᱛᱚ ᱵᱟᱨᱮ ᱤᱛᱟᱹᱫ ᱥᱮᱱᱟᱜ ᱠᱟᱛᱷᱟ ᱪᱟᱞᱟᱜ ᱠᱟᱱ, ᱟᱫᱚ ᱚᱱᱛᱮᱱᱟᱜ ᱫᱚᱧ ᱞᱟᱹᱭ ᱥᱮ ᱵᱟᱹᱧ ᱞᱟᱹᱭᱟ, ᱱᱚᱛᱮᱢ ᱞᱟᱹᱭ ᱠᱟᱣᱫᱤᱧ ᱛᱮ, ᱟᱫᱚ ᱱᱚᱛᱮ ᱜᱤᱧ ᱟᱹᱜᱩᱭᱟ ᱥᱮ ᱪᱮᱫ, ᱵᱟᱠᱷᱟᱡ ᱫᱚ ᱦᱮᱸ, ᱟᱪᱪᱷᱟ, ᱚᱱᱛᱮ ᱫᱚ ᱵᱟᱞᱟᱝ ᱤᱫᱤᱭᱟ, ᱱᱚᱛᱮ ᱜᱮᱞᱟᱝ ᱤᱫᱤᱭᱟ, ᱡᱮᱢᱚᱱ ᱵᱚᱞᱮ ᱵᱟᱠᱷᱟᱡ ᱚᱱᱛᱮ ᱦᱚᱸ ᱟᱹᱰᱤ ᱡᱷᱟᱹᱞ ᱪᱟᱞᱟᱜᱼᱟ᱾ ᱛᱚ ᱴᱷᱤᱠ ᱜᱮᱭᱟ᱾ ᱟᱪᱪᱷᱟ, ᱚᱱᱟ ᱢᱟ ᱢᱮᱱᱟᱜ ᱜᱮ ᱱᱟᱦᱟᱜ᱾ ᱛᱚ ᱵᱟᱨᱮ ᱤᱛᱟᱹᱫ ᱪᱮᱫᱟᱜ ᱦᱩᱭ ᱞᱮᱱᱟ, ᱚᱱᱟ ᱦᱚᱸ ᱠᱟᱨᱚᱱ ᱢᱮᱱᱟᱜᱼᱟ, ᱟᱨ ᱵᱟᱵᱟ ᱱᱟᱦᱟᱜ ᱪᱮᱫᱟᱜ ᱵᱚᱞᱮ ᱵᱟᱭ ᱧᱟᱢ ᱟᱠᱟᱫ, ᱚᱱᱟ ᱵᱟᱠᱷᱨᱟ ᱦᱚᱸ ᱠᱟᱨᱚᱱ ᱫᱚ ᱢᱮᱱᱟᱜᱼᱟ᱾ ᱟᱫᱚ ᱚᱱᱛᱮᱱᱟᱜ ᱫᱚ ᱟᱪᱪᱷᱟ ᱵᱟᱹᱧ ᱞᱟᱹᱭᱫᱟ, ᱢᱮᱱᱠᱷᱟᱱ ᱚᱱᱟ ᱦᱚᱸ ᱟᱹᱰᱤ ᱡᱟᱹᱨᱩᱲᱤ ᱠᱟᱱᱟ ᱜᱮ ᱦᱟᱸᱜ ᱠᱟᱛᱷᱟ ᱫᱚ᱾ ᱛᱮᱦᱮᱧ ᱫᱚ ᱟᱪᱪᱷᱟ ᱵᱟᱝ, ᱱᱚᱰᱮ ᱡᱟᱹᱛ ᱨᱮᱭᱟᱜ᱾ ᱛᱚ ᱡᱟᱹᱛ ᱫᱚ ᱵᱚᱞᱮ ᱡᱟᱹᱛ ᱦᱟᱹᱴᱤᱧ ᱨᱮᱭᱟᱜ ᱠᱟᱛᱷᱟ᱾ ᱡᱟᱹᱛ ᱦᱟᱹᱴᱤᱧ ᱫᱚ ᱱᱚᱣᱟ ᱠᱟᱱᱟ, ᱟᱢᱨᱮᱱ ᱜᱚᱜᱚ ᱦᱚᱲ ᱢᱟᱭ ᱠᱟᱱ, ᱩᱱᱤ ᱢᱟ ᱚᱱᱟᱛᱮ ᱜᱚᱱᱚᱝ ᱮᱢ ᱮᱢ ᱟᱠᱟᱫ, ᱚᱱᱟ ᱢᱟ ᱟᱢ ᱟᱛᱳ ᱦᱚᱲ ᱢᱚᱬᱮ ᱦᱚᱲ ᱛᱟᱞᱟᱨᱮᱢ ᱮᱢ ᱠᱮᱫᱟ, ᱚᱸᱰᱮ ᱦᱚᱸ ᱢᱚᱬᱮ ᱦᱚᱲ ᱛᱟᱞᱟᱨᱮ ᱩᱱᱤ ᱦᱚᱸᱠᱚ ᱮᱢᱟᱣᱟᱫᱮᱭᱟ ᱦᱚᱧᱦᱟᱨ, ᱩᱱᱤ ᱠᱚ ᱮᱢ ᱠᱟᱣᱫᱮᱭᱟ, ᱩᱱᱤ ᱟᱛᱟᱝ ᱠᱟᱫᱟ᱾ ᱢᱮᱱᱠᱷᱟᱱ ᱟᱢᱨᱮᱱ ᱦᱚᱲ ᱫᱚᱭ ᱦᱩᱭᱱᱟ ᱱᱩᱭ, ᱢᱮᱱᱠᱷᱟᱱ ᱢᱤᱫ ᱛᱮᱫᱚ ᱱᱚᱰᱮ ᱫᱚ ᱮᱱᱛᱮ ᱵᱮᱱ ᱛᱟᱦᱮᱱ ᱠᱟᱱ ᱜᱮᱭᱟ, ᱢᱤᱫ ᱴᱷᱮᱡ ᱵᱮᱱ ᱜᱤᱛᱤᱡ ᱫᱩᱲᱩᱵ ᱛᱟᱦᱮᱱ ᱠᱟᱱᱟ, ᱡᱚᱢ ᱧᱩᱭ ᱫᱟᱵᱮᱱ, ᱠᱟᱹᱢᱤ ᱠᱟᱱᱟ ᱵᱮᱱ, ᱢᱮᱱᱠᱷᱟᱱ ᱡᱚᱛᱚ ᱴᱷᱮᱡ ᱜᱮ᱾ ᱞᱮᱠᱤᱱ ᱥᱮᱛᱟᱜ ᱫᱚ ᱟᱢ ᱥᱤᱭᱳᱜ ᱮᱢ ᱪᱟᱞᱟᱣ ᱮᱱᱟ, ᱱᱩᱭ ᱢᱟ ᱚᱲᱟᱜ ᱨᱮᱜᱮ ᱛᱟᱦᱮᱸ ᱠᱟᱱ, ᱪᱮᱫ ᱪᱮᱠᱟ ᱠᱟᱱ ᱵᱟᱭ ᱫᱟᱲᱮᱭᱟᱜ ᱠᱟᱱ, ᱚᱠᱚᱭ ᱯᱮᱲᱟᱭ ᱦᱮᱡ ᱮᱱᱟ ᱵᱟᱭ ᱦᱮᱡ ᱮᱱᱟ, ᱪᱮᱫ ᱪᱮᱠᱟ ᱠᱮᱫᱟ ᱵᱟᱭ ᱪᱮᱠᱟ ᱠᱮᱫᱟ, ᱚᱠᱟ ᱦᱤᱞᱳᱜ ᱮ ᱪᱟᱞᱟᱣ ᱮᱱᱟ, ᱚᱠᱟ ᱦᱤᱞᱳᱜ ᱩᱥᱟᱹᱫ ᱮᱱᱟᱭ, ᱫᱟᱹᱲ ᱠᱮᱫᱟᱭ, ᱪᱮᱠᱟ ᱠᱮᱫᱟᱭ᱾ ᱟᱫᱚ ᱚᱱᱠᱟ ᱚᱱᱠᱟᱛᱮ ᱥᱟᱞᱵᱷᱟᱹᱨᱤ ᱦᱩᱭᱩᱜ ᱦᱩᱭᱩᱜ ᱛᱮᱜᱮ ᱮᱱᱛᱮ ᱱᱩᱭᱟᱜ ᱤᱭᱟᱹ ᱨᱮᱦᱚᱸ ᱧᱮᱞ ᱧᱟᱢ ᱮᱱᱟ, ᱟᱥᱟᱯᱟᱹᱛᱤ ᱵᱮᱱᱟᱣ ᱮᱱᱟ᱾ ᱟᱫᱚ ᱚᱠᱚᱭ ᱨᱮᱱ ᱜᱤᱫᱽᱨᱟᱹ ᱠᱟᱱᱟᱭ ᱵᱟᱝ ᱠᱟᱱᱟ, ᱟᱢ ᱢᱟ ᱮᱱᱛᱮ ᱩᱱᱤ ᱢᱟ ᱟᱢ ᱵᱟᱹᱦᱩᱭ ᱞᱮᱠᱷᱟᱭᱮᱱ ᱛᱮ ᱩᱱᱤ ᱨᱮᱱ ᱡᱮᱛᱱᱟ ᱜᱤᱫᱽᱨᱟᱹ ᱠᱚ ᱡᱚᱱᱚᱢᱚᱜ ᱩᱱᱠᱩ ᱢᱟᱠᱚ ᱟᱢ ᱨᱮᱱ ᱠᱟᱱ᱾ ᱞᱮᱠᱷᱟ ᱛᱮᱢᱟ ᱚᱫᱷᱤᱠᱟᱨ ᱟᱢ ᱠᱚ ᱥᱟᱵ ᱟᱠᱟᱫ ᱢᱮ, ᱱᱚᱰᱮᱱ ᱦᱚᱲ ᱦᱟᱸᱰᱮᱱ ᱦᱚᱲ, ᱵᱟᱨ ᱴᱚᱞᱟ ᱢᱟᱹᱡᱷᱤ ᱛᱮ ᱟᱨ ᱞᱮᱠᱷᱟ ᱦᱚᱲ ᱛᱮ ᱟᱛᱳ ᱦᱚᱲ ᱛᱮᱠᱚ ᱥᱟᱵ ᱟᱠᱟᱫ ᱢᱮᱭᱟ, ᱱᱩᱭ ᱫᱚ ᱟᱢᱨᱮᱱ ᱜᱚᱜᱚ ᱦᱚᱲ᱾ ᱟᱨ ᱱᱩᱭ ᱴᱷᱮᱱ ᱠᱚ ᱡᱮᱛᱱᱟ ᱜᱤᱫᱽᱨᱟᱹ ᱠᱚ ᱡᱚᱱᱚᱢᱟ ᱡᱚᱛᱚ ᱠᱚ ᱟᱢᱨᱮᱱ ᱠᱟᱱᱟ᱾ ᱟᱨ ᱥᱟᱹᱨᱤ ᱢᱟᱱᱮ ᱨᱮᱠᱚ ᱟᱢᱨᱮᱱ ᱠᱟᱱᱟ ᱥᱮᱠᱚ ᱵᱟᱝ, ᱱᱚᱣᱟ ᱫᱚ ᱟᱢ ᱫᱚ ᱪᱤᱠᱟᱹᱛᱮᱢ ᱵᱟᱲᱟᱭ ᱠᱮᱭᱟ? ᱚᱱᱟ ᱵᱟᱰᱟᱭ ᱞᱟᱹᱜᱤᱫ ᱟᱨ ᱟᱢᱨᱮᱱ ᱪᱤᱠᱟᱹᱛᱮ ᱯᱟᱹᱛᱭᱟᱹᱣ ᱞᱟᱹᱜᱤᱫ ᱫᱚᱠᱚ ᱵᱩᱡᱷᱟᱹᱣ ᱫᱟᱠᱚ, ᱦᱮᱸ, ᱩᱱ ᱨᱮᱢᱟ ᱫᱚ ᱵᱟᱱᱟᱨ ᱴᱚᱞᱟ ᱦᱚᱲ ᱵᱚ ᱫᱩᱲᱩᱵ ᱢᱤᱞᱟᱹᱣ ᱞᱮᱱ, ᱚᱱᱟ ᱤᱭᱟᱹ ᱛᱮᱵᱚ ᱢᱮᱱ ᱟᱠᱟᱫ ᱵᱚᱞᱮ ᱱᱩᱭ ᱫᱚᱭ ᱟᱢᱨᱮᱱ ᱜᱚᱜᱚ ᱦᱚᱲ ᱠᱟᱱᱟ᱾ ᱟᱫᱚ ᱛᱮᱦᱮᱧ ᱫᱚ ᱛᱚᱵᱮ ᱚᱠᱚᱭ ᱱᱚᱣᱟ ᱫᱚᱭ ᱵᱟᱰᱟᱭᱟ ᱱᱩᱭ ᱫᱚ ᱟᱢᱨᱮᱱ ᱜᱤᱫᱽᱨᱟᱹ ᱠᱟᱱᱟᱭ ᱥᱮ ᱵᱟᱝ ᱠᱟᱱᱟᱭ, ᱦᱮᱸ ᱠᱟᱱᱟᱭ ᱥᱮ ᱵᱟᱝ ᱠᱟᱱᱟᱭ, ᱥᱮ ᱛᱟᱭᱱᱚᱢ ᱛᱮ ᱢᱮᱱ ᱵᱟᱝ ᱠᱟᱱᱟᱭ ᱤᱧᱨᱮᱱ? ᱚᱱᱟ ᱤᱭᱟᱹᱛᱮ ᱩᱱ ᱫᱚᱠᱚ ᱥᱟᱵ ᱞᱮᱫ ᱢᱮᱭᱟ, ᱫᱮᱱ ᱞᱟᱹᱭ ᱢᱮ᱾ ᱟᱫᱚ ᱚᱱᱟ ᱤᱭᱟᱹᱛᱮ ᱚᱱᱟ ᱫᱤᱥᱟᱹᱭ ᱞᱟᱹᱜᱤᱫ ᱜᱮ ᱩᱱᱠᱩ ᱦᱟᱲᱦᱟᱫ ᱠᱚ ᱞᱟᱜᱟᱣ ᱠᱟᱫᱟ᱾ ᱟᱨ ᱵᱟᱝᱠᱷᱟᱱ ᱫᱚ ᱚᱱᱟ ᱠᱟᱛᱷᱟ ᱠᱟᱱᱟ ᱵᱚᱞᱮ ᱟᱢ ᱪᱮᱫ ᱮᱢ ᱪᱮᱠᱟ ᱞᱮᱫᱟ? ᱩᱱ ᱦᱤᱞᱳᱜ ᱚᱱᱮ ᱦᱟᱲᱦᱟᱫ ᱜᱮ ᱛᱟᱦᱮᱸ ᱠᱟᱱ᱾ ᱟᱫᱚ ᱚᱱᱟᱛᱮ ᱚᱱᱮ ᱦᱚᱲ ᱠᱚ ᱫᱤᱥᱟᱹ ᱞᱟᱹᱜᱤᱫ ᱚᱱᱟ ᱠᱚ ᱦᱟᱲᱦᱟᱫ ᱠᱚ ᱞᱟᱜᱟᱣ ᱠᱟᱜ, ᱵᱟᱠᱷᱟᱱ ᱚᱱᱟ ᱠᱟᱛᱷᱟ ᱫᱚ ᱵᱟᱝ ᱠᱟᱱᱟ᱾ ᱡᱮᱢᱚᱱᱮ ᱫᱤᱥᱟᱹᱭ ᱩᱱᱤ ᱦᱟᱲᱦᱟᱫ ᱠᱤᱫᱤᱧᱟ, ᱟᱫᱚ ᱚᱱᱟ ᱫᱚᱭ ᱫᱤᱥᱟᱹᱭᱮᱫᱟ ᱵᱚᱞᱮ᱾ ᱟᱫᱚ ᱵᱟᱝᱠᱷᱟᱱ ᱩᱱ ᱦᱤᱞᱳᱜ ᱫᱚ ᱡᱟᱹᱛᱤ ᱫᱚ ᱚᱱᱟᱛᱮ ᱦᱟᱹᱴᱤᱧᱚᱜ ᱠᱟᱱᱟ᱾ ᱯᱟᱥᱮᱡ ᱟᱢᱮᱢ ᱢᱮᱱᱫᱟ ᱤᱧ ᱨᱮᱱ ᱠᱟᱱᱟ, ᱯᱟᱥᱮᱡ ᱪᱚ ᱟᱢᱟᱜ ᱢᱟᱭᱟᱝ ᱨᱮᱱᱮ ᱵᱮᱱᱟᱣᱟ, ᱛᱚᱵᱮ ᱛᱚ ᱟᱢ ᱨᱮᱱ ᱫᱚ ᱦᱩᱭᱩᱜᱼᱟ᱾ ᱟᱨ ᱟᱢᱟᱜ ᱢᱟᱭᱟᱝ ᱨᱮᱱ ᱠᱟᱱ ᱠᱷᱟᱡ ᱫᱚ ᱩᱱᱤ ᱫᱚ ᱪᱮᱫ ᱞᱟᱹᱜᱤᱫ ᱡᱟᱹᱛᱤ ᱫᱚᱢ ᱦᱟᱹᱴᱤᱧᱮᱭᱟ? ᱟᱢᱟᱜ ᱢᱟᱭᱟᱝ ᱮᱱᱟᱱ ᱨᱮᱢ ᱦᱟᱹᱴᱤᱧ ᱠᱚᱣᱟ, ᱚᱱᱟ ᱥᱚᱸᱜᱮ ᱫᱚ ᱡᱟᱹᱛ ᱫᱚ ᱵᱟᱝ ᱪᱟᱞᱟᱣ ᱞᱮᱱᱟ᱾ ᱟᱨ ᱱᱤᱛᱮᱢ ᱢᱮᱱᱫᱟ ᱡᱟᱹᱛᱤᱧ ᱦᱟᱹᱴᱤᱧᱟ᱾ ᱟᱫᱚ ᱠᱟᱛᱷᱟ ᱠᱟᱱᱟ, ᱥᱚᱠ ᱟᱨ ᱵᱷᱚᱨᱚᱢ ᱚᱸᱰᱮ ᱛᱟᱦᱮᱱᱚᱜ ᱠᱟᱱᱟ, ᱚᱠᱚᱭ ᱵᱟᱲᱟᱭ ᱯᱟᱥᱮᱡ ᱵᱟᱝ ᱠᱟᱱᱟ ᱟᱢ ᱨᱮᱱ, ᱯᱟᱥᱮᱡ ᱛᱟᱭᱱᱚᱢ ᱛᱮᱢ ᱵᱟᱝ ᱠᱟᱱᱟ, ᱵᱟᱝ ᱥᱮ ᱢᱮᱱ ᱵᱟᱝ᱾ ᱛᱚ ᱚᱱᱟ ᱤᱭᱟᱹᱛᱮ ᱟᱢ ᱫᱚ ᱚᱱᱟ ᱩᱱᱟᱹᱜ ᱦᱚᱲ ᱛᱟᱞᱟᱨᱮ ᱞᱟᱹᱭ ᱢᱮ, ᱚᱱᱟ ᱤᱭᱟᱹᱛᱮ ᱢᱟᱹᱡᱷᱤ ᱦᱟᱲᱟᱢ ᱦᱚᱦᱚ ᱟᱨ ᱩᱱᱤ ᱡᱮᱢᱚᱱᱮ ᱥᱟᱹᱵᱩᱫ, ᱦᱚᱭᱚ ᱞᱮᱱᱮᱢ, ᱟᱫᱚ ᱚᱱᱟ ᱠᱟᱱᱟ, ᱵᱟᱠᱷᱟᱱ ᱢᱟᱹᱡᱷᱤ ᱦᱟᱲᱟᱢ ᱫᱚ ᱵᱟᱭ ᱪᱷᱩᱛᱟ᱾ ᱟᱫᱚᱢ ᱢᱮᱱᱫᱟ ᱵᱚᱞᱮ ᱟᱛᱳ ᱪᱷᱩᱛ ᱟᱠᱟᱱᱟ, ᱢᱟᱹᱡᱷᱤ ᱦᱟᱲᱟᱢᱮ ᱪᱷᱩᱛ ᱠᱟᱱᱟ᱾ ᱢᱟᱹᱡᱷᱤ ᱦᱟᱲᱟᱢ ᱪᱷᱩᱛ ᱨᱮᱭᱟᱜ ᱢᱟᱱᱮ ᱫᱚ ᱵᱟᱝ ᱠᱟᱱᱟ᱾ ᱪᱮᱠᱟ ᱢᱟᱹᱡᱷᱤ ᱦᱟᱲᱟᱢᱮ ᱛᱷᱩᱠᱲᱟᱹᱣ ᱞᱮᱫᱮᱭᱟ ᱟᱢ ᱵᱟᱹᱦᱩ ᱫᱚ, ᱚᱱᱟ ᱤᱭᱟᱹᱛᱮ ᱩᱱᱤ ᱫᱚ ᱪᱷᱩᱛ ᱮᱱᱟ? ᱟᱫᱚ ᱦᱟᱹᱱᱤᱢ ᱦᱚᱭᱚ ᱠᱟᱱᱟ ᱢᱟᱹᱡᱷᱤ ᱦᱟᱲᱟᱢ, ᱚᱱᱟ ᱫᱚ ᱩᱱᱤᱭᱟᱜ ᱫᱤᱥᱟᱹᱭ ᱞᱟᱹᱜᱤᱫ ᱠᱟᱱᱟ᱾ ᱚᱱᱟ ᱪᱷᱩᱛ ᱫᱚ ᱵᱟᱝ ᱠᱟᱱᱟ, ᱟᱵᱚ ᱵᱩᱡᱷᱟᱹᱣ ᱫᱟᱵᱚᱱ ᱮᱴᱟᱜᱟᱜ᱾ ᱟᱨ ᱢᱟᱹᱡᱷᱤ ᱦᱟᱲᱟᱢ ᱵᱟᱭ ᱦᱚᱭᱚ ᱞᱮᱱᱠᱷᱟᱱ ᱟᱢ ᱫᱚ ᱥᱩᱫ ᱵᱟᱝ ᱦᱩᱭᱩᱜ ᱠᱟᱱᱟ, ᱥᱟᱯᱷᱟ ᱵᱟᱝ, ᱪᱮᱫ ᱥᱩᱫ ᱵᱟᱝ ᱦᱩᱭᱩᱜ ᱠᱟᱱᱟ? ᱦᱟᱱᱮ ᱢᱚᱱᱮ ᱵᱟᱝ ᱥᱩᱫ ᱦᱩᱭᱩᱜ ᱠᱟᱱᱟ᱾ ᱢᱚᱱᱮ ᱚᱱᱟ ᱤᱭᱟᱹᱛᱮ ᱵᱟᱝ ᱥᱩᱫᱩᱜ ᱠᱟᱱᱟ, ᱚᱠᱚᱭ ᱵᱟᱲᱟᱭ ᱱᱩᱭ ᱨᱮᱱ ᱜᱤᱫᱽᱨᱟᱹᱭ ᱵᱟᱝ᱾ ᱟᱫᱚ ᱟᱢᱮᱢ ᱜᱟᱪᱷᱟᱣ ᱠᱮᱫᱟ ᱩᱱᱟᱹᱜ ᱥᱟᱢᱟᱝ ᱨᱮ ᱤᱧ ᱨᱮᱱ ᱜᱤᱫᱽᱨᱟᱹ ᱠᱟᱱᱟᱭ, ᱚᱱᱮᱢ ᱜᱟᱪᱷᱟᱣ ᱠᱮᱫ, ᱚᱱᱟ ᱡᱟᱹᱛ ᱦᱟᱹᱴᱤᱧ ᱫᱚ ᱜᱟᱪᱷᱟᱣ ᱠᱮᱫᱟᱢ, ᱦᱮᱸ ᱦᱳᱭ ᱤᱧ ᱨᱮᱱ ᱠᱟᱱ ᱜᱮᱭᱟᱭ᱾ ᱵᱟᱢ ᱢᱮᱱ ᱫᱟᱲᱮᱭᱟᱜᱼᱟ ᱛᱟᱭᱱᱚᱢ ᱛᱮ, ᱚᱠᱚᱭ ᱵᱟᱲᱟᱭ ᱱᱩᱭ ᱦᱟᱱᱛᱮ ᱨᱮ ᱪᱟᱞᱟᱣ ᱞᱮᱱᱟ, ᱦᱟᱱᱛᱮ ᱪᱟᱞᱟᱣ ᱞᱮᱱᱟ, ᱚᱠᱚᱭ ᱵᱟᱲᱟᱭ ᱱᱩᱭ ᱫᱚ ᱤᱧ ᱨᱮᱱ ᱫᱚᱭ ᱵᱟᱝ ᱠᱟᱱᱟ, ᱤᱧᱟᱹᱜ ᱫᱚ ᱵᱟᱝ ᱠᱟᱱᱟ, ᱱᱚᱣᱟ ᱠᱟᱛᱷᱟᱢ ᱢᱮᱱ ᱫᱟᱲᱮᱭᱟᱜᱼᱟ? ᱫᱚ ᱩᱱ ᱦᱤᱞᱳᱜ ᱫᱚ ᱩᱱᱟᱹᱜ ᱦᱚᱲ ᱛᱟᱞᱟᱨᱮᱢ ᱜᱟᱪᱷᱟᱣ ᱠᱮᱫ, ᱚᱱᱮ ᱚᱱᱟ ᱵᱚᱞᱮ ᱡᱟᱹᱛ ᱦᱟᱹᱴᱤᱧ ᱫᱚ ᱦᱩᱭᱱᱟ, ᱵᱚᱞᱮ ᱦᱮᱸ ᱵᱚᱞᱮ ᱟᱡ ᱨᱮᱱ ᱜᱮ ᱜᱟᱪᱷᱟᱣ ᱠᱮᱫᱮᱭᱟ, ᱡᱟᱦᱟᱸᱭ ᱨᱮᱱ ᱠᱟᱱ ᱜᱮ ᱮᱱᱦᱚᱸ ᱟᱡ ᱨᱮᱱ ᱜᱟᱪᱷᱟᱣ ᱠᱮᱫᱮᱭᱟ᱾ ᱵᱟᱥ, ᱯᱟᱥᱮᱡ ᱪᱚᱭ ᱡᱚᱞᱦᱟ ᱨᱮᱱᱮ ᱛᱟᱦᱮᱸ ᱠᱟᱱᱟ, ᱫᱤᱠᱩ ᱨᱮᱱᱮ ᱛᱟᱦᱮᱸ ᱠᱟᱱᱟ, ᱪᱤᱞᱤ ᱨᱮᱱᱮ ᱛᱟᱦᱮᱸ ᱠᱟᱱᱟ, ᱟᱫᱚ ᱛᱮᱦᱮᱧ ᱫᱚ ᱵᱚᱞᱮ ᱟᱡ ᱨᱮᱱ ᱜᱟᱪᱷᱟᱣ ᱠᱮᱫᱮ ᱜᱮᱭᱟ, ᱟᱡ ᱨᱮᱱᱮ ᱦᱩᱭᱱᱟ, ᱱᱤᱭᱟᱹ ᱞᱟᱹᱜᱤᱫ ᱚᱱᱟ ᱡᱟᱹᱛ ᱦᱟᱹᱴᱤᱧ ᱫᱚ ᱦᱩᱭᱱᱟ᱾ ᱢᱤᱫᱴᱮᱡ ᱫᱚ ᱚᱱᱠᱟᱛᱮ ᱡᱟᱹᱛ ᱦᱟᱹᱴᱤᱧ ᱮᱱᱟ᱾ ᱟᱨᱦᱚᱸ ᱢᱤᱫᱴᱮᱡ ᱞᱮᱠᱟᱛᱮ ᱚᱱᱟ ᱠᱚ ᱢᱮᱱᱟ, ᱱᱚᱣᱟ ᱤᱭᱟᱹᱛᱮ ᱚᱱᱟ ᱡᱟᱹᱛ ᱦᱟᱹᱴᱤᱧ ᱢᱟ ᱦᱩᱭᱮᱱ ᱜᱮᱭᱟ, ᱚᱸᱰᱮ ᱫᱚ ᱟᱢᱨᱮᱱ ᱜᱤᱫᱽᱨᱟᱹᱭ ᱞᱮᱠᱷᱟ᱾ ᱛᱚᱵᱮ ᱟᱨᱦᱚᱸ ᱚᱱᱠᱟᱱᱟᱜ ᱠᱟᱛᱷᱟ ᱢᱮᱱᱟᱜᱼᱟ, ᱡᱟᱹᱛ ᱦᱟᱹᱴᱤᱧ ᱟᱭᱢᱟ ᱡᱟᱭᱜᱟ ᱨᱮ ᱡᱟᱹᱛ ᱦᱟᱹᱴᱤᱧᱚᱜ ᱠᱟᱱᱟ᱾ ᱱᱮᱰᱮ ᱵᱷᱟᱹᱨᱤ ᱜᱮ ᱱᱚᱣᱟ ᱠᱟᱛᱷᱟ ᱞᱟᱝ ᱠᱟᱴᱟᱣᱟ, ᱥᱮ ᱵᱚᱞᱮ ᱟᱨᱦᱚᱸ ᱢᱤᱫᱴᱮᱡ ᱠᱟᱛᱷᱟᱧ ᱞᱟᱹᱭᱟ, ᱚᱱᱟ ᱨᱮᱭᱟᱜ ᱡᱟᱹᱛ ᱦᱟᱹᱴᱤᱧ ᱢᱟ ᱟᱨᱦᱚᱸ ᱟᱭᱢᱟ ᱞᱮᱠᱟᱛᱮ ᱢᱮᱱᱟᱜᱼᱟ᱾ ᱟᱪᱪᱷᱟ, ᱟᱨ ᱢᱤᱫᱴᱮᱡ ᱞᱟᱹᱭ ᱠᱟᱜ ᱢᱮ᱾ ᱦᱮᱸ, ᱛᱚᱵᱮ ᱟᱨ ᱢᱤᱫᱴᱮᱡ ᱠᱟᱛᱷᱟ ᱫᱚᱧ ᱞᱟᱹᱭᱟ, ᱵᱚᱞᱮ ᱢᱤᱫᱴᱮᱱ ᱫᱚ ᱱᱚᱝᱠᱟᱱᱟᱜ ᱡᱟᱹᱛ ᱦᱚᱸ ᱦᱟᱹᱴᱤᱧ ᱦᱩᱭᱩᱜ ᱠᱟᱱᱟ᱾ ᱚᱠᱚᱭ ᱨᱮᱱ ᱜᱤᱫᱽᱨᱟᱹ ᱵᱟᱹᱱᱩᱜ ᱠᱚ, ᱪᱟᱦᱮ ᱢᱮᱱᱟᱜ ᱠᱚ, ᱪᱮᱫ ᱪᱚᱭ ᱥᱚᱝ ᱥᱚᱝᱠᱟᱭᱮᱱ, ᱥᱮ ᱮᱠᱮᱱ ᱠᱩᱲᱤ ᱢᱮᱱᱟᱜ ᱠᱚ ᱛᱟᱭ, ᱠᱚᱲᱟ ᱵᱟᱹᱱᱩᱜ ᱠᱚ ᱛᱟᱭ, ᱥᱮ ᱠᱩᱲᱤ ᱟᱨ ᱠᱚᱲᱟ ᱪᱤᱞᱤ ᱦᱚᱸ ᱵᱟᱹᱱᱩᱜ ᱠᱚ ᱛᱟᱭ, ᱟᱫᱚ ᱩᱱᱤ ᱜᱤᱫᱽᱨᱟᱹ ᱢᱤᱫᱴᱮᱡ ᱱᱚᱝᱠᱟᱱᱟᱜ ᱦᱚᱸ ᱡᱟᱹᱛ ᱦᱟᱹᱴᱤᱧ ᱦᱩᱭᱩᱜ ᱠᱟᱱᱟ᱾ ᱟᱨ ᱩᱱᱤ ᱟᱢ ᱨᱮᱱ ᱵᱟᱹᱦᱩ ᱨᱮᱱᱮ ᱵᱟᱝ ᱠᱟᱱ ᱨᱮᱦᱚᱸ, ᱟᱫᱚ ᱩᱱᱤ ᱮᱴᱟᱜᱤᱡ ᱢᱤᱫᱴᱮᱡ ᱜᱤᱫᱽᱨᱟᱹᱭ ᱦᱟᱛᱟᱣ ᱠᱮᱫᱮᱭᱟ᱾ ᱟᱨ ᱜᱩᱛᱤᱭᱟᱹ ᱜᱮ ᱵᱟᱹᱱᱩᱜ ᱠᱚ ᱛᱟᱭᱟ, ᱚᱠᱚᱭ ᱱᱚᱣᱟ ᱡᱟᱭᱜᱟᱭ ᱡᱚᱢᱟ ᱟᱨ ᱚᱠᱚᱭ ᱤᱧ ᱫᱚᱭ ᱟᱹᱥᱩᱞᱤᱧᱟ? ᱮᱴᱟᱜ ᱦᱚᱲᱮ ᱢᱮᱛᱟᱣᱟᱠᱚ ᱠᱟᱱᱟ, ᱚᱠᱚᱭ ᱦᱚᱸ ᱵᱟᱠᱚ ᱪᱷᱩᱴᱟᱹᱣᱟ᱾ ᱫᱩᱨ ᱚᱱᱟ ᱥᱛᱷᱤᱛᱤ ᱨᱮᱠᱚ ᱢᱮᱱᱫᱟ ᱵᱚᱞᱮ ᱢᱤᱫᱴᱮᱡ ᱜᱤᱫᱽᱨᱟᱹ ᱜᱤᱧ ᱦᱟᱛᱟᱣ ᱟᱹᱜᱩᱭᱟ᱾ ᱚᱠᱟ ᱠᱷᱚᱡ ᱪᱚᱭ ᱦᱟᱛᱟᱣ ᱟᱹᱜᱩ ᱠᱮᱫᱮᱭᱟ? ᱚᱠᱚᱭ ᱨᱮᱱ ᱪᱚᱠᱚ ᱥᱟᱸᱜᱮ ᱟᱠᱟᱱᱟ, ᱡᱟᱭᱜᱟ ᱵᱟᱹᱱᱩᱜ ᱛᱟᱭᱟ, ᱭᱟ ᱚᱠᱟ ᱨᱮᱪᱚ ᱠᱚ ᱡᱟᱱᱟᱢ ᱜᱤᱰᱤ ᱟᱠᱟᱫᱮᱭᱟ, ᱚᱠᱟ ᱞᱮᱠᱟ ᱨᱮᱪᱚ ᱮᱱᱛᱮ ᱚᱱᱮ ᱢᱟᱫᱷᱚ ᱥᱤᱝ ᱞᱮᱠᱟ ᱫᱚ ᱚᱱᱠᱟᱱ ᱜᱤᱫᱽᱨᱟᱹ ᱦᱚᱸᱠᱚ ᱟᱹᱜᱩ ᱠᱚᱣᱟ᱾ ᱟᱨ ᱟᱹᱜᱩ ᱠᱟᱛᱮ ᱩᱱᱤ ᱫᱚ ᱟᱫᱚ ᱟᱡ ᱨᱮᱱ ᱢᱟᱭ ᱵᱟᱝ ᱠᱟᱱᱟ, ᱟᱫᱚ ᱪᱮᱫ ᱮ ᱞᱟᱹᱭᱟ? ᱩᱱ ᱨᱮᱫᱚ ᱟᱫᱚ ᱡᱟᱫᱟ ᱧᱚᱜ ᱠᱷᱚᱨᱪᱟ, ᱚᱱᱟ ᱦᱚᱸᱠᱚ ᱢᱮᱛᱟᱜ ᱠᱟᱱᱟ ᱢᱤᱫᱴᱮᱡ ᱱᱟᱨᱛᱟᱱᱟ᱾ ᱟᱫᱚ ᱚᱱᱟ ᱫᱚ ᱞᱮᱠᱤᱱ ᱚᱱᱠᱟᱱ ᱱᱟᱨᱛᱟ ᱫᱚ ᱵᱟᱠᱚ ᱢᱮᱛᱟᱜ ᱠᱟᱱᱟ, ᱚᱱᱟ ᱢᱤᱫᱴᱮᱡ ᱱᱟᱨᱛᱟ ᱫᱚᱠᱚ ᱢᱮᱛᱟᱜ ᱠᱟᱱᱟ ᱵᱚᱸᱜᱟ ᱛᱟᱞᱟ ᱱᱟᱨᱛᱟ ᱠᱚ ᱢᱮᱛᱟᱜ ᱠᱟᱱᱟ᱾ ᱟᱫᱚ ᱩᱱ ᱦᱤᱞᱳᱜ ᱫᱚ ᱢᱟᱹᱡᱷᱤ ᱦᱟᱲᱟᱢᱮ ᱞᱟᱹᱭᱟᱭ ᱠᱟᱱᱟ, "ᱤᱧ ᱨᱮᱱ ᱜᱤᱫᱽᱨᱟᱹᱭ ᱦᱩᱭ ᱠᱟᱱᱟ᱾" "ᱛᱤᱥ ᱭᱟ? ᱟᱢ ᱨᱮᱱ ᱵᱟᱹᱦᱩ ᱨᱮᱱ ᱢᱟ ᱵᱟᱭ ᱦᱩᱭ ᱠᱟᱱ, ᱟᱵᱮᱱ ᱢᱟ ᱵᱟᱹᱱᱩᱜ ᱠᱚ ᱛᱟᱵᱮᱱ, ᱪᱤᱠᱟᱛᱮ ᱦᱩᱭ ᱜᱚᱫ ᱱᱟᱭᱟ? ᱦᱚᱞᱟ ᱜᱮ ᱱᱚᱝᱠᱟᱧ ᱧᱮᱞ ᱞᱮᱫᱮ, ᱛᱮᱦᱮᱧ ᱜᱮ ᱱᱚᱝᱠᱟ, ᱚᱠᱟ ᱠᱷᱚᱱ ᱞᱟᱹᱭ ᱜᱚᱫ ᱠᱮᱫᱟ ᱜᱤᱫᱽᱨᱟᱹ ᱡᱟᱱᱟᱢ ᱜᱚᱫ ᱮᱱ ᱛᱟᱢᱟ?" "ᱵᱟᱝ, ᱱᱚᱝᱠᱟ ᱱᱚᱝᱠᱟ ᱠᱟᱛᱷᱟ ᱠᱟᱱᱟ, ᱢᱟ ᱢᱟᱱᱟᱣ ᱛᱤᱧ ᱯᱮ, ᱵᱚᱞᱮ ᱱᱩᱭ ᱫᱚ ᱤᱧ ᱨᱮᱱ ᱜᱤᱫᱽᱨᱟᱹ ᱠᱟᱱᱟ᱾" ᱩᱱ ᱦᱤᱞᱳᱜ ᱦᱚᱸ ᱵᱚᱞᱮ ᱚᱱᱟ ᱠᱚ ᱢᱟᱱᱟᱣ ᱠᱮᱫ ᱠᱷᱟᱡ ᱛᱚᱵᱮ ᱚᱸᱰᱮ ᱟᱛᱳ ᱦᱚᱲ ᱠᱚ ᱟᱛᱷᱟᱜ ᱠᱟᱱᱟ᱾ "ᱵᱟᱝ ᱵᱟᱹᱵᱩ, ᱱᱚᱝᱠᱟ ᱫᱚ ᱮᱱᱛᱮ ᱵᱟᱞᱮ ᱢᱟᱱᱟᱣᱟ, ᱟᱞᱮ ᱫᱚ ᱴᱷᱚᱠ ᱫᱚ ᱵᱟᱞᱮ ᱠᱟᱹᱢᱤᱭᱟ᱾" ᱚᱱᱟ ᱤᱭᱟᱹᱛᱮ ᱩᱱ ᱦᱤᱞᱳᱜ ᱫᱚ ᱟᱢ ᱫᱚ ᱠᱷᱟᱨᱪᱟ ᱠᱚ ᱠᱚᱭᱮᱢ, ᱜᱚᱴᱟ ᱠᱩᱞᱦᱤ ᱨᱮᱱ ᱡᱚᱢ ᱦᱚᱪᱚ ᱞᱮᱢ, ᱢᱟᱱᱟᱣ ᱛᱟᱢᱟ᱾ ᱟᱫᱚ ᱚᱱᱮ ᱡᱚᱛᱚ ᱦᱚᱲ ᱠᱚ ᱡᱚᱢ ᱠᱮᱫ ᱠᱷᱟᱡ ᱠᱩᱥᱤ ᱨᱟᱹᱥᱠᱟᱹ, ᱟᱫᱚ ᱩᱱ ᱦᱤᱞᱳᱜ ᱠᱚ ᱢᱮᱱᱟ, "ᱦᱮᱸ ᱢᱟ ᱴᱷᱤᱠ ᱜᱮᱭᱟ, ᱱᱩᱭ ᱫᱚ ᱟᱢ ᱨᱮᱱ ᱜᱤᱫᱽᱨᱟᱹ ᱠᱟᱱᱟᱭ᱾" ᱢᱟ ᱵᱚᱞᱮ ᱚᱱᱟ ᱟᱫᱷᱟᱨ ᱛᱮ ᱵᱟ ᱵᱩᱡᱷᱟᱹᱜ ᱠᱟᱱᱟ ᱵᱚᱞᱮ ᱥᱟᱨᱟᱥᱟᱹᱨᱤ ᱱᱚᱣᱟ ᱫᱚ ᱵᱚᱞᱮ ᱜᱷᱩᱥ ᱠᱚ ᱡᱚᱢ ᱫᱟ ᱥᱮ ᱪᱮᱫ? ᱦᱮᱸ᱾ ᱛᱮ ᱜᱷᱩᱥ ᱡᱚᱢ ᱞᱮᱠᱟ ᱜᱮ ᱦᱩᱭᱮᱱᱟ, ᱟᱨ ᱵᱟᱝᱠᱷᱟᱱ ᱫᱚ ᱟᱢᱟᱜ ᱥᱚᱱᱛᱩᱥᱴᱤ ᱞᱟᱹᱜᱤᱫ ᱦᱚᱸᱠᱚ ᱡᱚᱢ ᱠᱮᱫᱟ᱾ ᱟᱫᱚ ᱟᱢ ᱫᱚ ᱩᱱᱤᱭᱟᱜ ᱛᱮᱢ ᱥᱚᱱᱛᱩᱥᱴᱤᱜ ᱠᱟᱱᱟ, ᱟᱞᱮ ᱫᱚ ᱪᱮᱫ ᱞᱮ ᱧᱟᱢᱟ? ᱟᱢ ᱫᱚ ᱩᱱᱤ ᱟᱢ ᱨᱮᱱᱮᱢ ᱵᱮᱱᱟᱣ ᱠᱮᱫᱮᱭᱟ, ᱡᱟᱭᱜᱟᱢ ᱮᱢᱟᱣᱟᱭ ᱠᱟᱱᱟ ᱮᱴᱟᱜ ᱦᱚᱲ ᱨᱮᱱ ᱦᱚᱯᱚᱱ, ᱟᱞᱮ ᱫᱚ ᱪᱮᱫ ᱞᱮ ᱧᱟᱢᱟ? ᱢᱤᱫ ᱵᱟᱠᱷᱨᱟ ᱦᱚᱸ ᱫᱟᱠᱟ ᱵᱟᱞᱟᱝ ᱧᱮᱞ ᱥᱟᱸᱜᱮ ᱞᱮ, ᱜᱚᱦᱟ ᱫᱚ ᱟᱞᱮ ᱵᱚᱱ ᱫᱚᱦᱚᱭᱮᱫ ᱞᱮᱭᱟ, ᱟᱫᱚ ᱟᱞᱮ ᱫᱚ ᱜᱚᱦᱟ ᱵᱟᱠᱷᱨᱟ ᱫᱚ ᱢᱤᱫ ᱥᱟᱸᱡ ᱦᱚᱸ ᱵᱟᱝ ᱠᱟᱴᱟᱜ ᱛᱟᱞᱮᱭᱟ᱾ ᱚᱱᱟ ᱢᱮᱱ ᱠᱟᱛᱮ ᱠᱚ ᱠᱷᱟᱫᱟ᱾ ᱟᱫᱚ ᱜᱷᱩᱥᱮᱢ ᱢᱮᱛᱟᱜᱼᱟ ᱥᱮ ᱵᱚᱞᱮ ᱟᱢ ᱪᱮᱫ ᱮᱢ ᱢᱮᱛᱟᱜ ᱠᱟᱱᱟ? ᱱᱤᱭᱟᱹ ᱜᱮ ᱢᱤᱫᱴᱮᱡ ᱢᱮᱛᱟᱜ ᱢᱮ᱾ ᱛᱚ ᱚᱱᱟ ᱤᱭᱟᱹᱛᱮ ᱩᱱ ᱦᱤᱞᱳᱜ ᱚᱱᱟ ᱦᱚᱸᱠᱚ ᱢᱮᱛᱟᱜ ᱠᱟᱱᱟ, ᱚᱱᱮ ᱚᱱᱟ ᱫᱚᱠᱚ ᱢᱮᱛᱟᱜ ᱠᱟᱱᱟ ᱵᱚᱞᱮ ᱵᱚᱸᱜᱟ ᱛᱟᱞᱟ᱾ ᱚᱱᱟ ᱫᱚ ᱵᱚᱸᱜᱟ ᱛᱟᱞᱟ ᱦᱩᱭᱱᱟ᱾ ᱵᱚᱸᱜᱟ ᱛᱟᱞᱟ ᱦᱩᱭᱱᱟ᱾ ᱱᱚᱝᱠᱟᱱᱟᱜ ᱠᱚ ᱢᱮᱛᱟᱜᱼᱟ ᱵᱚᱸᱜᱟ ᱛᱟᱞᱟ᱾ ᱟᱨ ᱵᱟᱠᱷᱟᱱ ᱢᱤᱫ ᱞᱮᱠᱟᱱ ᱵᱚᱸᱜᱟ ᱛᱟᱞᱟ ᱠᱚ ᱨᱚᱲᱮᱫ ᱠᱟᱱ, ᱦᱟᱱᱠᱩ ᱥᱟᱞᱠᱷᱟᱱ ᱢᱩᱨᱢᱩ, ᱩᱲᱤᱥᱥᱟ ᱨᱮᱱ, ᱟᱨ ᱥᱤᱵᱩ ᱥᱚᱨᱮᱱᱮ ᱨᱚᱲᱮᱫ ᱠᱟᱱ ᱡᱮ ᱵᱚᱞᱮ, ᱦᱮᱸ, ᱱᱚᱣᱟ ᱫᱚ ᱵᱚᱸᱜᱟ ᱛᱟᱞᱟ ᱠᱮᱫᱮᱭᱟ ᱤᱧ ᱨᱮᱱ ᱜᱚᱜᱚ ᱦᱚᱲ᱾ ᱟᱢ ᱨᱮᱱ ᱜᱚᱜᱚ ᱦᱚᱲ ᱪᱮᱫ ᱞᱮᱠᱟᱢ ᱵᱚᱸᱜᱟ ᱛᱟᱞᱟ ᱠᱮᱫᱮᱭᱟ? ᱵᱚᱸᱜᱟ ᱛᱟᱞᱟ ᱫᱚ ᱱᱚᱣᱟ ᱠᱟᱱᱟ, ᱟᱢᱟᱜ ᱡᱟᱹᱛ ᱵᱚᱞᱮ, ᱟᱢᱟᱜ ᱡᱟᱹᱛ ᱪᱮᱫ ᱠᱟᱱᱟ, ᱚᱱᱟ ᱡᱟᱹᱛ ᱜᱮ ᱩᱱᱤ ᱟᱹᱜᱩ ᱠᱮᱫᱮᱭᱟ᱾ ᱩᱱᱤ ᱜᱤᱫᱽᱨᱟᱹ ᱪᱤᱞᱤ ᱪᱚᱭ ᱡᱟᱱᱟᱢ ᱞᱮᱫᱮ, ᱰᱚᱢ ᱪᱚ, ᱪᱟᱢᱟᱨ ᱪᱚ, ᱯᱟᱹᱲᱤᱭᱟ ᱪᱚ, ᱩᱱᱤ ᱜᱤᱫᱽᱨᱟᱹ ᱟᱢ ᱫᱚ ᱛᱮᱦᱮᱧ ᱠᱷᱚᱡ ᱫᱚ ᱵᱚᱞᱮ ᱟᱢ ᱢᱩᱨᱢᱩ ᱠᱟᱱᱟ, ᱛᱚ ᱢᱩᱨᱢᱩ ᱵᱚᱞᱮᱢ ᱞᱮᱠᱷᱟ ᱠᱮᱫᱮᱭᱟ᱾ ᱟᱫᱚ ᱛᱮᱦᱮᱧ ᱠᱷᱚᱡ ᱫᱚ ᱩᱱᱤ ᱫᱚ ᱢᱩᱨᱢᱩᱭ ᱦᱩᱭᱱᱟ᱾ ᱟᱫᱚ ᱚᱱᱮ ᱚᱱᱟ ᱠᱚ ᱢᱮᱛᱟᱜ ᱠᱟᱱᱟ ᱵᱚᱸᱜᱟ ᱛᱟᱞᱟ᱾ ᱟᱫᱚ ᱵᱚᱸᱜᱟ ᱛᱟᱞᱟ ᱦᱩᱭ ᱠᱟᱱᱟ, ᱟᱢᱨᱮᱱ ᱜᱤᱫᱽᱨᱟᱹ ᱦᱩᱭᱱᱟ, ᱟᱨ ᱟᱢᱨᱮᱱ ᱜᱤᱫᱽᱨᱟᱹ ᱮᱴᱟᱜ ᱠᱚᱠᱚ ᱦᱩᱭᱩᱜ ᱠᱷᱟᱡ ᱢᱟ ᱱᱩᱠᱩ ᱢᱟᱠᱚ ᱵᱚᱭᱦᱟᱭᱮᱱᱟ, ᱩᱱᱤ ᱞᱟᱹᱴᱩᱭᱤᱡ ᱜᱤᱫᱽᱨᱟᱹᱢ ᱞᱮᱠᱷᱟᱭᱮᱭᱟ, ᱟᱨ ᱞᱟᱹᱴᱩᱭᱤᱡ ᱜᱤᱫᱽᱨᱟᱹ ᱜᱮ ᱞᱮᱠᱷᱟᱜ ᱛᱟᱢᱟ᱾ ᱡᱚᱛᱚᱣᱟᱜ ᱫᱚ ᱚᱱᱟᱛᱮ ᱟᱢᱟᱜ ᱡᱟᱭᱜᱟᱭ ᱦᱟᱛᱟᱣᱟ᱾ ᱠᱚᱭ ᱫᱤᱱ ᱦᱤᱞᱳᱜ ᱟᱵᱮᱱ ᱵᱮᱱ ᱞᱟᱹᱲᱦᱟᱹᱭᱟ, ᱵᱮᱱ ᱡᱷᱟᱜᱽᱲᱟᱜᱼᱟ, ᱵᱮᱱ ᱠᱳᱨᱴ ᱠᱟᱪᱟᱦᱟᱹᱨᱤ ᱦᱟᱹᱵᱤᱡ ᱵᱮᱱ ᱞᱟᱹᱲᱦᱟᱹᱭ ᱡᱷᱟᱜᱽᱲᱟᱜᱼᱟ᱾ ᱩᱱᱤ ᱢᱮᱱ, ᱟᱢ ᱵᱟᱵᱟ ᱢᱮᱱ ᱠᱟᱛᱮ ᱫᱟᱹᱵᱤ ᱢᱮᱭᱟ, ᱟᱨ ᱟᱡ ᱵᱟᱵᱟ ᱢᱮᱱ ᱠᱟᱛᱮ ᱟᱢᱟᱜ ᱡᱟᱭᱜᱟᱭ ᱦᱟᱛᱟᱣ ᱛᱟᱢᱟ, ᱟᱢᱟᱜ ᱠᱷᱟᱱᱫᱟᱱ ᱯᱤᱲᱦᱤ ᱵᱚᱝᱥᱚᱡᱽ ᱨᱮᱭᱟᱜ ᱡᱟᱭᱜᱟᱭ ᱦᱟᱛᱟᱣᱟ᱾ ᱩᱱ ᱦᱤᱞᱳᱜ ᱫᱚ ᱵᱟᱢ ᱢᱮᱱ ᱫᱟᱲᱮᱭᱟᱜᱼᱟ ᱟᱢ ᱫᱚ ᱢᱤᱫᱴᱟᱜ ᱦᱚᱯᱚᱱ ᱠᱟᱱᱟ᱾ ᱱᱚᱣᱟᱢ ᱨᱚᱲ ᱞᱮᱠᱷᱟᱱ ᱟᱢ ᱠᱚ ᱥᱟᱹᱡᱟᱹᱭ ᱢᱮᱭᱟ, ᱟᱢ ᱠᱚ ᱡᱟᱦᱟᱞ ᱢᱮᱭᱟ᱾ ᱱᱚᱣᱟ ᱦᱚᱸ ᱵᱚᱞᱮ ᱩᱱᱟᱹᱜ ᱢᱟᱨᱟᱝ ᱚᱫᱷᱤᱠᱟᱨ ᱩᱱᱤ ᱮᱢᱟᱣᱟᱫᱮᱭᱟ, ᱟᱢ ᱴᱷᱮᱡ ᱠᱷᱚᱡ ᱡᱚᱱᱚᱢᱮᱱ ᱞᱮᱠᱟ, ᱟᱵᱮᱱ ᱵᱟᱱᱟᱨ ᱡᱩᱨᱤᱯᱟᱹᱨᱤ ᱠᱷᱚᱡ ᱡᱚᱱᱚᱢᱮᱱ ᱞᱮᱠᱟ, ᱱᱚᱣᱟ ᱠᱚ ᱢᱮᱛᱟᱜ ᱠᱟᱱᱟ ᱵᱚᱸᱜᱟ ᱛᱟᱞᱟ᱾ ᱟᱫᱚ ᱚᱱᱠᱟᱱ ᱵᱚᱸᱜᱟ ᱛᱟᱞᱟ ᱠᱟᱱ ᱠᱷᱟᱡ ᱱᱚᱣᱟ, ᱛᱚᱵᱮ ᱟᱵᱮᱱ ᱵᱮᱱ ᱡᱩᱨᱤᱯᱟᱹᱨᱤ ᱵᱮᱱ ᱵᱚᱭᱦᱟᱭᱮᱱ, ᱵᱚᱸᱜᱟ ᱛᱟᱞᱟᱢ ᱵᱮᱱ ᱨᱚᱲᱮᱫ ᱠᱟᱱ ᱠᱷᱟᱡ, ᱚᱱᱟ ᱤᱭᱟᱹᱛᱮ ᱟᱵᱮᱱ ᱫᱚᱵᱮᱱ ᱵᱚᱭᱦᱟᱜ ᱠᱟᱱᱟ᱾ ᱵᱚᱭᱦᱟᱜ ᱠᱟᱱ ᱠᱷᱟᱡ ᱪᱤᱠᱟᱹᱛᱮ ᱟᱫᱚ ᱵᱚᱭᱦᱟ ᱵᱚᱭᱦᱟ ᱫᱚ ᱜᱤᱫᱽᱨᱟᱹ ᱫᱚᱵᱮᱱ ᱯᱟᱭᱫᱟᱭᱮᱫ ᱠᱚᱣᱟ? ᱟᱢ ᱦᱚᱸ ᱥᱟᱞᱠᱷᱟᱱ ᱢᱩᱨᱢᱩ ᱟᱨ ᱩᱱᱤ ᱦᱚᱸ ᱨᱟᱱᱤ ᱢᱩᱨᱢᱩ, ᱪᱤᱠᱟᱹ ᱛᱮᱵᱮᱱ ᱦᱩᱭᱱᱟ? ᱛᱚ ᱚᱱᱠᱟᱱᱟᱜ ᱠᱟᱛᱷᱟ ᱠᱟᱱ ᱠᱷᱟᱡ ᱟᱵᱮᱱ ᱵᱮᱱ ᱱᱚᱣᱟ ᱫᱚ ᱜᱟᱹᱞᱛᱤ ᱵᱮᱱ ᱨᱚᱲ ᱟᱠᱟᱫᱟ᱾ ᱵᱚᱭᱦᱟ ᱠᱟᱱᱟ ᱵᱮᱱ, ᱛᱚ ᱵᱚᱭᱦᱟ ᱠᱟᱱ ᱠᱷᱟᱡ ᱫᱚ ᱵᱚᱭᱦᱟ ᱛᱟᱦᱮᱱ ᱵᱮᱱ, ᱱᱚᱣᱟ ᱫᱚ ᱵᱚᱸᱜᱟ ᱛᱟᱞᱟ ᱠᱷᱟᱡ ᱫᱚᱠᱚ ᱢᱮᱱᱟ ᱵᱚᱭᱦᱟᱭᱮᱱᱟ ᱵᱮᱱ, ᱟᱵᱮᱱ ᱫᱚ ᱟᱞᱚᱵᱮᱱ ᱜᱤᱫᱽᱨᱟᱹ ᱡᱚᱝᱟ, ᱟᱵᱮᱱ ᱫᱚ ᱟᱞᱚ ᱜᱤᱫᱽᱨᱟᱹ ᱜᱤᱫᱽᱨᱟᱹ ᱟᱞᱚᱵᱮᱱ ᱯᱟᱭᱫᱟ ᱠᱚᱣᱟ, ᱟᱵᱮᱱ ᱫᱚ ᱵᱚᱭᱦᱟ ᱨᱤᱥᱛᱟ ᱢᱟᱱᱟᱣ ᱵᱮᱱ, ᱱᱚᱣᱟᱴᱟᱜ ᱤᱧ ᱯᱟᱹᱛᱭᱟᱹᱣ ᱠᱚᱜᱼᱟ᱾ ᱱᱚᱣᱟᱴᱟᱜ ᱠᱚ ᱢᱮᱛᱟᱜᱼᱟ ᱵᱚᱸᱜᱟ ᱛᱟᱞᱟ᱾ ᱟᱫᱚ ᱱᱤᱛᱚᱝ ᱫᱚ ᱱᱚᱣᱟ ᱟᱵᱮᱱ ᱡᱩᱨᱤᱯᱟᱹᱨᱤ, ᱵᱟᱠᱷᱟᱡ ᱫᱚ ᱪᱤᱠᱟᱹᱣ ᱠᱟᱱᱟ, ᱢᱩᱨᱢᱩ ᱢᱩᱨᱢᱩ ᱜᱮ ᱵᱟᱯᱞᱟᱜ ᱵᱮᱱ, ᱪᱤᱠᱟᱹ ᱠᱚᱜᱼᱟ? ᱚᱱᱟ ᱢᱟ ᱟᱨ ᱠᱤᱪᱷᱩ ᱢᱚᱡᱽ ᱠᱚ, ᱵᱚᱸᱜᱟ ᱛᱟᱞᱟ ᱴᱷᱤᱠ ᱜᱮ ᱠᱟᱱᱟ ᱩᱱᱤ ᱫᱚ᱾ ᱦᱟᱹᱱᱤ ᱡᱚᱱᱚᱢ ᱠᱟᱫᱮᱭᱟ, ᱱᱩᱭ ᱦᱚᱸᱭ ᱡᱚᱱᱚᱢ ᱠᱟᱫᱮᱭᱟ, ᱢᱩᱨᱢᱩ ᱜᱮ ᱟᱢ ᱡᱚᱱᱚᱢ ᱠᱟᱱᱟ, ᱢᱩᱨᱢᱩ ᱜᱮ ᱛᱚᱵᱮ ᱪᱚ ᱢᱤᱫ ᱜᱮᱪᱚ ᱦᱩᱭ ᱠᱚᱜ ᱛᱟᱢᱟ᱾ ᱟᱨ ᱚᱱᱟ ᱨᱮᱫᱚᱢ ᱢᱮᱱᱫᱟ ᱵᱟᱹᱲᱤᱡ ᱦᱩᱭᱩᱜ ᱠᱟᱱᱟ᱾ ᱪᱮᱫ ᱵᱟᱹᱲᱤᱡ ᱦᱩᱭᱩᱜ ᱠᱟᱱᱟ? ᱠᱷᱚᱨ ᱠᱟᱴᱷᱮ ᱧᱮᱞ ᱧᱟᱢᱚᱜ ᱠᱟᱱᱟ, ᱡᱟᱦᱟᱸ ᱴᱷᱮᱡ ᱠᱷᱮᱪᱚᱞ ᱱᱟ ᱵᱮᱱ, ᱥᱮ ᱱᱚᱣᱟ ᱵᱩᱪᱟᱹᱞ ᱱᱟ ᱵᱮᱱ, ᱥᱮ ᱵᱚᱞᱮ ᱞᱚᱴᱚᱡ ᱱᱟ, ᱪᱮᱫ ᱦᱚᱸ ᱵᱟᱝ ᱪᱮᱠᱟ ᱞᱮᱱ᱾ ᱟᱨ ᱚᱸᱰᱮ ᱠᱷᱟᱡ ᱫᱚ ᱢᱮᱱᱫᱟ ᱵᱟᱝ ᱡᱩᱛᱩᱜ, ᱟᱢᱟᱜ ᱢᱚᱱᱮ ᱜᱮ ᱢᱮᱱᱫᱟ ᱵᱟᱝ ᱡᱩᱛᱩᱜ᱾ ᱟᱨ ᱦᱟᱸᱰᱮ ᱫᱚ ᱢᱮᱱᱫᱟ ᱵᱚᱸᱜᱟ ᱛᱟᱞᱟ ᱫᱚ ᱟᱢ ᱪᱮᱫ ᱮᱢ ᱨᱚᱲᱟ ᱚᱱᱟ ᱜᱮ ᱦᱩᱭᱩᱜᱼᱟ᱾ ᱵᱤᱪᱟᱹᱨ ᱫᱚ ᱥᱟᱭ ᱫᱚ ᱪᱟᱞᱟᱜ ᱜᱮᱭᱟ ᱛᱚ᱾ ᱟᱫᱚ ᱱᱚᱣᱟ ᱥᱟᱭ ᱪᱟᱞᱟᱜ ᱨᱮᱭᱟᱜ ᱞᱟᱹᱭ ᱠᱟᱱᱟ᱾ ᱟᱫᱚ ᱚᱱᱟ ᱤᱭᱟᱹᱛᱮ ᱚᱱᱟᱴᱟᱜ ᱦᱚᱸ ᱢᱤᱫᱴᱮᱡ ᱫᱚ ᱵᱚᱸᱜᱟ ᱛᱟᱞᱟ ᱠᱟᱱᱟ᱾ ᱟᱨ ᱦᱟᱱᱟ ᱚᱠᱟ ᱵᱚᱸᱜᱟ ᱛᱟᱞᱟ ᱠᱚ ᱨᱚᱲ ᱠᱟᱱᱟ, ᱱᱚᱣᱟ ᱫᱚ ᱵᱚᱸᱜᱟ ᱛᱟᱞᱟ ᱫᱚ ᱵᱟᱝ ᱠᱟᱱᱟ᱾ ᱛᱚᱵᱮ ᱚᱱᱟ ᱨᱮᱭᱟᱜ ᱢᱚᱛᱞᱚᱵ ᱵᱚᱞᱮ ᱵᱟᱹᱦᱩ ᱠᱩᱲᱤ ᱫᱚ, ᱡᱮᱭᱥᱮ ᱵᱟᱹᱦᱩ ᱠᱩᱲᱤᱢ ᱟᱹᱜᱩ ᱞᱮᱠᱷᱟᱡ ᱩᱱᱤ ᱫᱚ ᱵᱟᱢ ᱵᱚᱸᱜᱟ ᱛᱟᱞᱟ ᱫᱟᱲᱮᱭᱟᱭᱟ? ᱵᱟᱭ ᱵᱚᱸᱜᱟ ᱛᱟᱞᱟ, ᱟᱨ ᱵᱚᱸᱜᱟ ᱛᱟᱞᱟ ᱜᱮ ᱵᱟᱭ ᱵᱚᱸᱜᱟ, ᱵᱚᱸᱜᱟ ᱛᱟᱞᱟ ᱞᱮᱠᱷᱟᱡ ᱫᱚ ᱵᱚᱸᱜᱟ ᱛᱟᱞᱟ ᱫᱟᱲᱮᱭᱟᱭ ᱜᱮᱭᱟ, ᱞᱮᱠᱤᱱ ᱩᱱᱤ ᱟᱢ ᱵᱚᱭᱦᱟ ᱢᱟᱱᱟᱣᱮᱢ᱾ ᱟᱵᱮᱱ ᱫᱚ ᱵᱚᱭᱦᱟ ᱵᱮᱱ᱾ ᱵᱚᱞᱮ ᱚᱱᱟ ᱟᱫᱷᱟᱨ ᱛᱮ ᱵᱩᱡᱷᱟᱹᱜ ᱠᱟᱱᱟ ᱩᱱᱤᱭᱟᱜ ᱵᱚᱞᱮ ᱚᱱᱟ ᱥᱟᱭ ᱜᱮ ᱵᱟᱹᱱᱩᱜᱼᱟ, ᱵᱚᱞᱮ ᱟᱢᱮᱢ ᱵᱚᱸᱜᱟ ᱛᱟᱞᱟ ᱫᱟᱲᱮᱭᱟᱭᱟ᱾ ᱥᱟᱭ ᱜᱮᱪᱚ ᱵᱟᱝ ᱪᱟᱞᱟᱜ ᱠᱟᱱ, ᱥᱟᱭ ᱜᱮᱪᱚ ᱵᱟᱝ ᱪᱟᱞᱟᱜ ᱠᱟᱱ, ᱪᱮᱫ ᱞᱮᱠᱟᱢ ᱵᱚᱸᱜᱟ ᱛᱟᱞᱟ? ᱵᱚᱸᱜᱟ ᱛᱟᱞᱟ ᱤᱫᱤ ᱠᱟᱱ ᱥᱟᱭ ᱫᱚ ᱪᱟᱞᱟᱜ ᱠᱟᱱ ᱜᱮᱭᱟ, ᱥᱟᱭ ᱪᱟᱞᱟᱜ ᱜᱮ ᱫᱚ ᱵᱚᱸᱜᱟ ᱛᱟᱞᱟᱛᱮ ᱦᱩᱭᱮᱱ ᱠᱷᱟᱱ ᱚᱱᱟ ᱥᱟᱭ ᱪᱟᱞᱟᱜ ᱠᱟᱱ ᱛᱟᱵᱮᱱ ᱜᱮᱭᱟ, ᱞᱮᱠᱤᱱ ᱟᱵᱮᱱ ᱫᱚ ᱚᱠᱚᱨ ᱵᱮᱱ ᱵᱚᱭᱦᱟᱜ ᱠᱟᱱᱟ? ᱟᱫᱚ ᱟᱵᱮᱱ ᱡᱩᱨᱤ ᱯᱟᱹᱨᱤ ᱨᱮᱜᱮ ᱢᱮᱱᱟᱜ ᱵᱮᱱ᱾ ᱛᱚᱵᱮ ᱡᱩᱨᱤ ᱯᱟᱹᱨᱤ ᱠᱟᱱᱟ᱾ ᱛᱚᱵᱮ ᱵᱚᱸᱜᱟ ᱛᱟᱞᱟ ᱠᱮᱫᱮ ᱠᱷᱟᱱ ᱫᱚ ᱵᱚᱭᱦᱟᱜ ᱵᱮᱱ, ᱵᱟᱠᱷᱟᱡ ᱫᱚ ᱟᱯᱟᱦᱟᱱᱚᱜ ᱵᱮᱱ᱾ ᱵᱚᱸᱜᱟ ᱛᱟᱞᱟ ᱨᱮᱭᱟᱜ ᱢᱚᱛᱞᱚᱵ ᱫᱚ ᱦᱩᱭᱩᱜ ᱠᱟᱱᱟ, ᱡᱮᱭᱥᱮ ᱚᱠᱟ ᱚᱲᱟᱜ ᱨᱮ ᱩᱱᱤ ᱵᱚᱸᱜᱟ ᱛᱟᱞᱟᱭᱮᱱᱟ, ᱦᱮᱸ᱾ ᱟᱫᱚ ᱚᱸᱰᱮ ᱩᱱᱤ ᱚᱠᱚᱭᱮᱢ ᱵᱚᱸᱜᱟ ᱛᱟᱞᱟᱭᱮᱫᱮ ᱠᱟᱱ, ᱦᱮᱸ᱾ ᱩᱱᱤ ᱫᱚ ᱚᱸᱰᱮᱱᱤᱡ ᱵᱚᱞᱮ ᱦᱚᱯᱚᱱ ᱮᱨᱟ ᱦᱩᱭᱱᱟ᱾ ᱦᱚᱯᱚᱱ ᱮᱨᱟ ᱦᱩᱭᱱᱟ, ᱪᱟᱦᱮ ᱢᱤᱥᱨᱟ ᱦᱩᱭᱱᱟ᱾ ᱚᱱᱟ ᱡᱟᱹᱛᱤ ᱮᱢᱟᱣᱟᱫᱮᱭᱟ ᱛᱚ᱾ ᱛᱚ ᱚᱱᱟ ᱤᱭᱟᱹᱛᱮ ᱦᱚᱯᱚᱱ ᱮᱨᱟ ᱵᱟᱠᱷᱟᱡ ᱢᱤᱥᱨᱟ ᱦᱩᱭᱩᱜᱼᱟ, ᱞᱮᱠᱤᱱ ᱮᱨᱟ ᱫᱚ ᱵᱟᱭ ᱦᱩᱭᱩᱜ ᱛᱟᱢᱟ, ᱵᱟᱹᱦᱩ ᱫᱚ ᱵᱟᱭ ᱦᱩᱭᱩᱜ ᱠᱟᱱ ᱛᱟᱢᱟ᱾ ᱟᱫᱚ ᱚᱱᱮ ᱵᱟᱹᱦᱩᱢ ᱢᱟᱱᱟᱣ ᱫᱮ ᱦᱟᱹᱵᱤᱡ ᱫᱚ ᱤᱧ ᱫᱚ ᱵᱚᱞᱮ ᱱᱚᱣᱟ ᱫᱚ ᱥᱟᱹᱦᱤ ᱠᱟᱛᱷᱟ ᱫᱚ ᱵᱟᱹᱧ ᱢᱮᱛᱟᱣ ᱫᱟ ᱟᱵᱚᱣᱟᱜ᱾ ᱡᱮᱭᱥᱮ ᱱᱚᱰᱮᱢ ᱢᱮᱛᱟᱭ ᱠᱟᱱᱟ, ᱱᱚᱛᱮ ᱫᱚᱢ ᱵᱚᱸᱜᱟ ᱛᱟᱞᱟᱭᱮᱫᱮᱭᱟ, ᱦᱮᱸ᱾ ᱟᱨ ᱱᱚᱰᱮ ᱫᱚ ᱢᱤᱥᱨᱟ ᱥᱮ ᱦᱚᱯᱚᱱ ᱮᱨᱟ ᱫᱚ ᱵᱟᱝ ᱞᱮᱠᱷᱟ᱾ ᱚᱱᱟ ᱫᱚ ᱵᱟᱝ ᱞᱮᱠᱷᱟ ᱠᱟᱛᱮ ᱟᱢ ᱫᱚ ᱵᱟᱹᱦᱩ ᱠᱩᱲᱤᱢ ᱞᱮᱠᱷᱟ᱾ ᱵᱟᱹᱦᱩ ᱠᱩᱲᱤᱢ ᱵᱮᱱᱟᱣ ᱤᱫᱤ ᱠᱟᱱᱟ᱾ ᱟᱫᱚ ᱚᱱᱟ ᱵᱟᱹᱦᱩ ᱠᱩᱲᱤ ᱵᱮᱱᱟᱜ ᱠᱟᱱ, ᱱᱚᱣᱟ ᱫᱚ ᱜᱟᱹᱞᱛᱤ ᱠᱟᱱᱟ᱾ ᱚᱠᱟᱴᱟᱜ ᱥᱚᱥᱛᱚᱨ ᱠᱷᱚᱡ ᱦᱚᱸ ᱵᱟᱝ ᱢᱤᱞᱟᱹᱜ ᱠᱟᱱᱟ ᱚᱸᱰᱮ ᱫᱚ᱾ ᱤᱧᱟᱹᱜ ᱧᱮᱞ ᱨᱮ ᱵᱟᱝ ᱦᱩᱭᱩᱜ ᱠᱟᱱᱟ᱾ ᱟᱹᱰᱤ ᱰᱷᱮᱨᱤᱧ ᱯᱟᱲᱦᱟᱣ ᱠᱮᱫᱟ, ᱛᱤᱱ ᱜᱩᱱ, ᱪᱟᱨ ᱵᱮᱫ, ᱪᱷᱚᱴᱤ ᱥᱚᱥᱛᱚᱨ, 18ᱴᱤ ᱯᱩᱨᱟᱱ, ᱚᱱᱟ ᱠᱟᱛᱮ ᱨᱟᱢᱟᱭᱚᱱ, ᱢᱚᱦᱟᱵᱷᱟᱨᱚᱛ, ᱜᱤᱛᱟ, ᱥᱩᱠ ᱥᱟᱜᱚᱨ, ᱦᱟᱯᱲᱟᱢ ᱯᱩᱛᱷᱤ, ᱵᱟᱵᱟᱨ ᱜᱚᱴᱮᱡ᱾ ᱢᱮᱱᱠᱷᱟᱱ ᱟᱨ ᱱᱚᱣᱟ ᱦᱟᱡᱟᱨ ᱦᱟᱡᱟᱨ ᱩᱯᱱᱤᱥᱚᱫ ᱨᱮᱭᱟᱜ ᱠᱟᱛᱷᱟᱧ ᱟᱸᱡᱚᱢ ᱠᱮᱫᱟ, ᱥᱮᱧ ᱯᱟᱲᱦᱟᱣ ᱠᱮᱫᱟ ᱢᱤᱫ ᱵᱟᱨ ᱯᱟᱱᱟ ᱠᱟᱛᱮ, ᱛᱚᱵᱮᱧ ᱵᱩᱡᱷᱟᱹᱣ ᱠᱮᱫᱟ, ᱞᱮᱠᱤᱱ ᱚᱠᱟᱴᱟᱜ ᱨᱮᱦᱚᱸ ᱱᱚᱝᱠᱟᱱ ᱠᱟᱛᱷᱟ ᱫᱚ ᱵᱟᱝ᱾ ᱴᱷᱤᱠ ᱜᱮ ᱫᱤᱠᱩ ᱫᱚ ᱡᱟᱫᱚᱵ ᱡᱟᱫᱚᱵ ᱨᱮᱜᱮ ᱠᱚ ᱵᱟᱯᱞᱟᱜᱼᱟ᱾ ᱜᱳᱣᱟᱨ ᱫᱚ ᱜᱳᱣᱟᱨ ᱜᱳᱣᱟᱨ ᱨᱮᱠᱚ ᱵᱟᱯᱞᱟᱜ ᱠᱟᱱᱟ, ᱥᱮ ᱚᱱᱛᱮ ᱛᱤᱞᱤ ᱫᱚ ᱛᱤᱞᱤ ᱛᱤᱞᱤ ᱨᱮᱠᱚ ᱵᱟᱯᱞᱟᱜ ᱠᱟᱱᱟ᱾ ᱚᱱᱠᱟ ᱜᱮ ᱟᱵᱚ ᱦᱚᱸ ᱢᱩᱨᱢᱩ ᱫᱚ ᱢᱩᱨᱢᱩ ᱢᱩᱨᱢᱩ ᱨᱮᱵᱚᱱ ᱵᱟᱯᱞᱟ ᱞᱮᱱᱠᱷᱟᱱ ᱫᱚ ᱡᱩᱛ ᱠᱚᱜ ᱜᱮᱭᱟ ᱛᱚᱵᱮ᱾ ᱦᱟᱱᱠᱩ ᱟᱢ ᱥᱟᱶ ᱫᱚ ᱦᱟᱸᱰᱮ ᱫᱚ, ᱟᱨ ᱱᱚᱛᱮ ᱫᱚ ᱢᱩᱜᱩᱭ ᱫᱚᱧ ᱦᱚᱲ ᱠᱟᱱᱟ, ᱥᱟᱱᱛᱟᱞ ᱠᱟᱹᱱᱟᱹᱧ᱾ ᱫᱚ ᱥᱟᱱᱛᱟᱞ ᱠᱟᱱ ᱠᱷᱟᱱ ᱢᱟ 12ᱴᱤ ᱴᱟᱭᱴᱮᱞ ᱢᱮᱱᱟᱜ ᱛᱟᱵᱚᱱᱟ, ᱵᱟᱠᱷᱟᱡ ᱫᱚ 14ᱴᱤ ᱜᱮ ᱴᱟᱭᱴᱮᱞ ᱦᱚᱸ ᱛᱟᱦᱮᱸ ᱞᱮᱱᱟ᱾ ᱟᱫᱚ ᱢᱮᱱᱠᱷᱟᱱ 12ᱴᱤ ᱴᱟᱭᱴᱮᱞ ᱠᱟᱱᱟ᱾ ᱟᱫᱚ 12ᱴᱤ ᱴᱟᱭᱴᱮᱞ ᱱᱤᱛᱚᱜ ᱪᱮᱫᱟᱜ ᱵᱚᱱ ᱫᱚᱦᱚᱭᱮᱫᱟ? ᱢᱮᱱᱠᱷᱟᱱ ᱥᱟᱛᱴᱤ ᱠᱚᱲᱟ, ᱥᱟᱛᱴᱤ ᱠᱩᱲᱤ, ᱪᱟᱦᱮ ᱯᱤᱞᱪᱩ ᱵᱩᱲᱦᱤ, ᱯᱤᱞᱪᱩ ᱦᱟᱲᱟᱢ ᱨᱮᱱ, ᱪᱟᱦᱮ ᱫᱚ ᱢᱟᱱᱩ ᱵᱟᱵᱟ, ᱢᱟᱱᱩ ᱜᱚᱜᱚ ᱨᱮᱱ᱾ ᱛᱚ ᱱᱩᱠᱤᱱ ᱫᱚ ᱥᱟᱛ ᱠᱚᱲᱟ, ᱥᱟᱛ ᱠᱩᱲᱤ ᱠᱚ ᱦᱩᱭᱱᱟ᱾ ᱥᱟᱛ ᱠᱚᱲᱟ ᱦᱩᱭ ᱠᱟᱛᱮ, ᱥᱟᱛ ᱠᱩᱲᱤ ᱦᱩᱭ ᱠᱟᱛᱮ ᱱᱩᱠᱤᱱ ᱫᱚᱠᱤᱱ ᱟᱯᱟᱱ ᱟᱹᱯᱤᱱ ᱮᱱ, ᱚᱱᱟ ᱠᱚ ᱢᱮᱱ᱾ ᱟᱫᱚ ᱚᱱᱠᱟ ᱞᱮᱠᱟ ᱠᱟᱛᱮ ᱟᱨᱦᱚᱸ ᱩᱱᱠᱤᱱ ᱜᱮᱠᱤᱱ ᱵᱟᱯᱞᱟ ᱞᱮᱱᱟ᱾ ᱪᱮᱫᱟᱜ ᱠᱤᱱ ᱟᱯᱟᱱ ᱟᱹᱯᱤᱱᱟ? ᱥᱟᱞᱦᱟ ᱠᱟᱛᱮ᱾ ᱛᱚ ᱪᱮᱠᱟ ᱵᱟᱯᱞᱟ ᱠᱚᱣᱟ ᱞᱟᱝ? ᱵᱚᱭᱦᱟ ᱠᱟᱱ ᱠᱚ ᱫᱚ ᱪᱮᱠᱟ ᱡᱩᱨᱤ ᱯᱟᱹᱨᱤᱜᱼᱟ? ᱟᱫᱚ ᱚᱱᱟ ᱤᱭᱟᱹᱛᱮ ᱟᱠᱚ ᱟᱠᱚ ᱜᱮᱠᱚ ᱵᱟᱯᱞᱟ, ᱞᱟᱹᱴᱩᱭᱤᱡ ᱠᱚᱲᱟ ᱞᱟᱹᱴᱩᱭᱤᱡ ᱠᱩᱲᱤ ᱵᱟᱯᱞᱟ ᱠᱮᱫ ᱠᱚᱣᱟ, ᱱᱚᱝᱠᱟ ᱱᱚᱝᱠᱟ ᱛᱮ ᱡᱚᱛᱚ ᱠᱤᱱ ᱢᱤᱞᱚᱱ ᱠᱮᱫ ᱠᱚᱣᱟ᱾ ᱪᱮᱫᱟᱜ ᱵᱚᱞᱮ ᱡᱩᱫᱟᱹ ᱡᱩᱫᱟᱹ ᱠᱤᱱ ᱦᱟᱨᱟ ᱠᱮᱫ ᱠᱚᱣᱟ᱾ ᱟᱫᱚ ᱮᱴᱟᱜ ᱦᱚᱲ ᱠᱚ ᱦᱩᱭᱱᱟ, ᱵᱟᱠᱚ ᱧᱮᱞ ᱴᱷᱤᱠᱚᱜ ᱠᱟᱱᱟ, ᱛᱚᱵᱮ ᱠᱚ ᱠᱩᱥᱤᱜ ᱠᱟᱱᱟ, ᱦᱮᱸ, ᱦᱮᱸ, ᱫᱚᱭ ᱵᱟᱹᱦᱩ ᱠᱟᱱᱟ, ᱵᱟᱠᱷᱟᱡ ᱢᱟᱭ ᱫᱤᱫᱤ ᱠᱟᱱᱟᱭ ᱥᱮ ᱢᱟᱹᱭ ᱠᱟᱱᱟᱭ᱾ ᱱᱚᱝᱠᱟ ᱞᱮᱠᱟᱛᱮ ᱩᱱᱠᱩ ᱵᱟᱯᱞᱟᱭᱮᱱᱟ, ᱵᱟᱯᱞᱟ ᱠᱟᱛᱮ ᱟᱨᱦᱚᱸ ᱟᱹᱠᱤᱱ ᱢᱟᱠᱤᱱ ᱟᱹᱠᱤᱱ ᱢᱚᱛᱚᱭᱮᱱ, ᱛᱚᱵᱮ ᱪᱤᱠᱟᱹᱜ ᱟᱹᱠᱤᱱ? ᱯᱷᱤᱨ ᱟᱨᱦᱚᱸ ᱟᱹᱠᱤᱱ ᱫᱚ ᱵᱚᱞᱮ ᱠᱤᱱ ᱵᱟᱯᱞᱟᱭᱮᱱᱟ, ᱵᱚᱞᱮ ᱟᱹᱠᱤᱱ ᱟᱨᱦᱚᱸ ᱠᱤᱱ ᱢᱤᱫᱴᱷᱮᱡ᱾ ᱩᱱᱠᱩ ᱫᱚ ᱮᱴᱟᱜ ᱨᱮᱠᱚ ᱛᱟᱦᱮᱸᱭᱮᱱᱟ᱾ ᱟᱫᱚ ᱩᱱᱠᱩ ᱜᱮ ᱟᱫᱚ ᱥᱟᱛᱴᱤ ᱡᱟᱹᱛᱤ ᱠᱚ ᱦᱩᱭᱱᱟ᱾ ᱯᱷᱤᱨ ᱟᱨᱦᱚᱸ ᱮᱴᱟᱜ ᱜᱚᱨᱚ ᱛᱮᱠᱤᱱ ᱵᱟᱯᱞᱟ ᱞᱮᱱᱟ, ᱮᱴᱟᱜ ᱜᱚᱨᱚ ᱛᱮ ᱵᱟᱯᱞᱟ ᱠᱟᱛᱮ ᱟᱨᱦᱚᱸ ᱠᱤᱱ ᱛᱟᱦᱮᱸᱭᱮᱱᱟ, ᱛᱚ ᱟᱨᱦᱚᱸ ᱥᱟᱛᱴᱤ ᱠᱟᱛᱮ ᱠᱚ ᱦᱩᱭᱱᱟ ᱠᱩᱲᱤ ᱠᱚᱲᱟ᱾ ᱟᱫᱚ ᱥᱟᱛ ᱠᱩᱲᱤ ᱥᱟᱛ ᱠᱚᱲᱟ ᱠᱚ ᱦᱩᱭᱱᱟ, ᱩᱱᱠᱩ ᱜᱮ ᱟᱫᱚ ᱴᱩᱰᱩ, ᱵᱮᱥᱨᱟ, ᱪᱚᱬᱮ, ᱵᱤᱫᱽᱭᱟ, ᱯᱟᱹᱲᱤᱭᱟ, ᱱᱩᱠᱩ ᱠᱚ ᱦᱩᱭᱱᱟ ᱯᱟᱸᱪᱴᱤ᱾ ᱢᱮᱱᱠᱷᱟᱱ ᱢᱤᱫᱴᱮᱡ ᱛᱟᱦᱮᱸ ᱠᱟᱱᱟ ᱵᱤᱨ ᱦᱚᱲ, ᱩᱱᱤ ᱵᱤᱨ ᱨᱮᱜᱮ ᱠᱚ ᱡᱚᱱᱚᱢ ᱠᱟᱫᱮ ᱛᱟᱦᱮᱸᱫ, ᱩᱱᱤ ᱫᱚ ᱚᱱᱛᱮ ᱵᱤᱨ ᱨᱮᱜᱮ ᱛᱟᱦᱮᱱᱟ, ᱩᱱᱤ ᱫᱚ ᱵᱤᱨ ᱦᱚᱲᱮ ᱞᱮᱠᱷᱟᱭᱮᱱᱟ᱾ ᱢᱤᱫᱴᱮᱡ ᱫᱚ ᱢᱟᱫ ᱵᱤᱨ ᱨᱮ ᱡᱚᱱᱚᱢ ᱦᱚᱴᱚ ᱠᱟᱫᱮᱭᱟ, ᱩᱱᱤ ᱫᱚᱭ ᱦᱩᱭᱱᱟ ᱢᱟᱦᱞᱤ᱾ ᱛᱚ ᱩᱱᱠᱤᱱ ᱦᱚᱸ ᱱᱩᱠᱤᱱ ᱨᱮᱱ ᱠᱟᱱ ᱜᱮᱭᱟ᱾ ᱟᱫᱚ ᱩᱱᱠᱤᱱ ᱫᱚ ᱦᱟᱱᱛᱮ ᱨᱮ ᱡᱚᱱᱚᱢ ᱮᱱᱛᱮ ᱩᱱᱠᱤᱱᱟᱜ ᱞᱮᱠᱷᱟ ᱫᱚ ᱵᱟᱝ ᱦᱩᱭ ᱞᱮᱱᱟ, ᱱᱩᱠᱩ ᱯᱟᱸᱪᱴᱤ ᱠᱚ ᱞᱮᱠᱷᱟᱭᱮᱱᱟ᱾ ᱟᱫᱚ ᱱᱩᱠᱩ ᱯᱟᱸᱪᱴᱤ ᱟᱨ ᱦᱟᱱᱛᱮ ᱥᱟᱛᱴᱤ, ᱛᱚ 12ᱴᱤ ᱴᱟᱭᱴᱮᱞ ᱟᱵᱚᱣᱟᱜ ᱦᱩᱭ ᱮᱱᱟ᱾ ᱱᱚᱝᱠᱟ ᱞᱮᱠᱟᱛᱮ ᱩᱱᱠᱩ ᱠᱚ ᱦᱩᱭ ᱠᱟᱱᱟ, ᱵᱟᱠᱷᱟᱡ ᱫᱚᱠᱚ ᱤᱱᱠᱩ ᱨᱮᱱ ᱠᱟᱱ ᱜᱮᱭᱟ᱾ ᱢᱮᱱᱠᱷᱟᱱ ᱡᱟᱦᱟᱸᱭ ᱱᱚᱣᱟ ᱠᱚ ᱨᱚᱲ ᱟᱠᱟᱣᱟᱫᱟ ᱡᱮ ᱵᱚᱞᱮ ᱵᱟᱝ, ᱵᱚᱞᱮ ᱩᱱᱠᱩ ᱫᱚ ᱮᱴᱟᱜ ᱞᱮᱠᱟᱛᱮ ᱧᱩᱛᱩᱢ ᱞᱮᱫ ᱠᱚᱣᱟ, ᱮᱜᱮᱨ ᱞᱮᱫ ᱠᱚᱣᱟ, ᱯᱷᱟᱞᱱᱟ ᱪᱤᱞᱱᱟᱹ ᱞᱮᱫ ᱠᱚᱣᱟ, ᱱᱚᱸᱰᱮ ᱠᱷᱚᱡ ᱦᱩᱭ ᱠᱟᱱᱟ, ᱱᱚᱣᱟ ᱠᱚ ᱠᱟᱛᱷᱟ ᱫᱚ ᱡᱷᱩᱴ ᱠᱟᱱᱟ, ᱥᱟᱹᱨᱤ ᱠᱟᱛᱷᱟ ᱫᱚ ᱵᱟᱝ ᱠᱟᱱᱟ᱾ ᱱᱚᱣᱟ ᱫᱚ ᱤᱧ ᱨᱮᱱ ᱠᱟᱱ ᱜᱮᱭᱟ᱾ ᱟᱨ ᱮᱱᱟᱱ ᱫᱚ ᱟᱹᱰᱤ ᱟᱹᱰᱤ ᱫᱤᱱ ᱠᱚ ᱛᱟᱦᱮᱱ ᱠᱟᱱ ᱛᱟᱦᱮᱱᱟ ᱴᱤᱠᱟᱹᱣ᱾ ᱪᱮᱫᱟᱜ ᱡᱮ ᱵᱮᱫ ᱯᱩᱨᱟᱱ ᱨᱮ ᱞᱟᱹᱭ ᱟᱠᱟᱱᱟ, ᱢᱮᱱ ᱠᱚ 10-10 ᱦᱟᱡᱟᱨ ᱵᱚᱪᱷᱚᱨ ᱠᱚ ᱛᱟᱯᱮᱥᱤᱭᱟᱭ ᱛᱟᱦᱮᱸᱫ᱾ ᱟᱫᱚ 10 ᱦᱟᱡᱟᱨ ᱵᱚᱪᱷᱚᱨ ᱛᱟᱯᱮᱥᱟ, ᱛᱤᱱᱟᱹᱜ ᱦᱟᱡᱟᱨ ᱵᱚᱪᱷᱚᱨ ᱱᱩᱭᱮ ᱡᱤᱣᱮᱫᱚᱜ ᱠᱟᱱ ᱛᱟᱦᱮᱸᱫ? ᱛᱚ ᱟᱭᱢᱟ ᱟᱭᱢᱟ ᱦᱟᱡᱟᱨ ᱵᱚᱪᱷᱚᱨ ᱦᱚᱲ ᱠᱚ ᱡᱤᱣᱮᱫᱚᱜ ᱠᱟᱱ ᱛᱟᱦᱮᱸᱫ᱾ ᱚᱱᱠᱟ ᱞᱮᱠᱟᱛᱮ ᱩᱱ ᱦᱤᱞᱳᱜ ᱨᱮᱭᱟᱜ ᱠᱟᱱᱟ, ᱮᱱᱛᱮ ᱱᱚᱣᱟ ᱯᱨᱚᱛᱷᱚᱢ ᱡᱩᱜᱽ ᱨᱮᱭᱟᱜ ᱠᱟᱛᱷᱟ ᱠᱟᱱᱟ ᱛᱚ᱾ ᱛᱚ ᱟᱭᱢᱟ ᱥᱟᱞ, ᱟᱭᱢᱟ ᱵᱚᱪᱷᱚᱨ ᱱᱩᱭᱮ ᱡᱤᱣᱮᱫ ᱞᱮᱱᱟ ᱠᱤ, ᱚᱱᱟ ᱤᱭᱟᱹᱛᱮ ᱟᱭᱢᱟ ᱫᱷᱚᱢ ᱠᱤᱱ ᱵᱟᱯᱞᱟ ᱞᱮᱱᱟ᱾ ᱩᱱᱠᱤᱱ ᱨᱮᱱ ᱢᱟᱱᱣᱟ ᱠᱟᱱ ᱜᱮᱭᱟ ᱵᱚᱱ, ᱟᱭᱢᱟ ᱦᱤᱱᱫᱩ ᱢᱩᱥᱚᱞᱢᱟᱱ ᱠᱚ ᱵᱮᱱᱟᱣ ᱟᱠᱟᱱ ᱫᱚ᱾ ᱱᱚᱣᱟ ᱠᱟᱛᱷᱟ ᱫᱚ ᱵᱟᱝ ᱠᱟᱱᱟ ᱱᱩᱭ ᱨᱮ ᱫᱚ ᱦᱟᱹᱱᱤ ᱵᱮᱱᱟᱣ ᱮᱱᱟ, ᱩᱱᱠᱤᱱ ᱜᱮ᱾ ᱟᱫᱚ ᱩᱱᱤ ᱜᱮ ᱴᱩᱰᱩ ᱵᱮᱥᱨᱟ ᱟᱞᱟᱜᱽ ᱟᱞᱟᱜᱽ ᱠᱤᱱ ᱡᱟᱹᱛ ᱤᱫᱤ ᱠᱮᱫ ᱠᱚᱣᱟ᱾ ᱚᱱᱟ ᱡᱟᱹᱛ ᱜᱮ ᱛᱮᱦᱮᱧ ᱫᱚ ᱪᱤᱞᱤ ᱠᱚ ᱦᱩᱭᱱᱟ ᱮᱱᱛᱮ, ᱢᱟᱱᱰᱩᱣᱟᱨᱤ ᱠᱚ ᱪᱤᱞᱤ ᱠᱚ, ᱦᱳᱭ, ᱦᱮᱸ, ᱱᱚᱝᱠᱟ ᱞᱮᱠᱟᱛᱮ ᱟᱭᱢᱟ ᱠᱚ, ᱟᱨ ᱛᱤᱱᱟᱹᱜ ᱫᱷᱚᱢ ᱪᱚᱠᱤᱱ ᱵᱟᱯᱞᱟᱭᱮᱱᱟ, ᱩᱱᱟᱹᱜ ᱫᱷᱚᱢ ᱠᱚ ᱦᱩᱭᱱᱟ᱾ ᱱᱤᱛᱚᱝ ᱨᱟᱢᱟᱭᱚᱱ ᱨᱮᱜᱮ ᱞᱟᱹᱭᱮᱫ ᱠᱟᱱᱟ, ᱢᱤᱫᱴᱮᱡ ᱨᱤᱥᱤ ᱨᱮᱱ ᱜᱮ ᱵᱚᱞᱮ ᱛᱤᱱᱟᱹᱜ 60,000 ᱜᱤᱫᱽᱨᱟᱹ ᱠᱚ ᱦᱩᱭ ᱞᱮᱱ ᱛᱟᱭᱟ᱾ ᱟᱫᱚ 60,000 ᱜᱤᱫᱽᱨᱟᱹ ᱫᱚ ᱛᱤᱥ ᱠᱷᱚᱡ ᱠᱚ ᱦᱩᱭ ᱜᱚᱫ ᱮᱱᱟ? ᱪᱤᱠᱟᱹ ᱛᱮᱠᱚ ᱦᱩᱭᱱᱟ? ᱟᱫᱚ ᱩᱱᱟᱹᱜ ᱨᱟᱹᱱᱤ ᱠᱚ ᱛᱟᱦᱮᱸ ᱠᱟᱱ ᱛᱟᱭᱟ ᱥᱮ ᱩᱱᱟᱹᱜ ᱫᱤᱱ ᱩᱱᱤᱭᱟᱜ ᱴᱤᱠᱟᱹᱣ ᱦᱚᱸ ᱛᱟᱦᱮᱸ ᱠᱟᱱ ᱛᱟᱭᱟ? ᱚᱱᱠᱟ ᱜᱮ ᱱᱩᱠᱤᱱ ᱫᱚ ᱵᱮᱡᱟᱭ ᱠᱚᱢ ᱫᱤᱱ ᱠᱤᱱ ᱴᱤᱠᱟᱹᱣ ᱞᱮᱱᱟ, ᱱᱩᱠᱤᱱ ᱦᱚᱸ ᱟᱭᱢᱟ ᱫᱤᱱ ᱠᱤᱱ ᱴᱤᱠᱟᱹᱣ ᱞᱮᱱ ᱛᱮ ᱟᱭᱢᱟ ᱠᱤᱱ ᱦᱩᱭ ᱞᱮᱱᱟ᱾ ᱟᱫᱚ ᱟᱵᱚ ᱫᱚ 12 ᱴᱟᱭᱴᱮᱞ ᱦᱟᱹᱵᱤᱡ ᱜᱮᱵᱚᱱ ᱯᱟᱸᱡᱟ ᱠᱮᱫᱟ, ᱦᱟᱱᱛᱮ ᱛᱮᱵᱚᱱ ᱢᱮᱱ ᱠᱮᱫᱟ ᱚᱠᱚᱭ ᱠᱟᱱ ᱪᱚᱠᱚ ᱵᱟᱝ ᱠᱟᱱ ᱪᱚᱠᱚ᱾ ᱟᱫᱚ ᱱᱚᱜᱼᱚᱭ ᱱᱚᱝᱠᱟ ᱠᱟᱱ ᱛᱟᱵᱚᱱᱟ ᱚᱸᱰᱮ ᱴᱟᱭᱴᱮᱞ᱾ ᱟᱫᱚ ᱚᱱᱟ ᱤᱭᱟᱹᱛᱮ ᱱᱚᱜᱼᱚᱭ ᱱᱚᱣᱟ ᱠᱚᱫᱚ ᱡᱚᱛᱚ ᱱᱚᱝᱠᱟ ᱵᱚᱱ ᱤᱭᱟᱹ ᱫᱟ᱾ ᱟᱫᱚ ᱚᱱᱠᱟ ᱞᱮᱠᱟᱜᱮ ᱱᱤᱛ ᱦᱚᱸ ᱱᱚᱣᱟ ᱦᱚᱸ ᱵᱚᱞᱮ ᱚᱱᱟ ᱚᱠᱟ ᱱᱤᱛ ᱡᱩᱫᱟᱹ ᱡᱩᱫᱟᱹ ᱵᱚᱱ ᱡᱟᱹᱛᱮᱫ ᱠᱟᱱ ᱟᱨ ᱩᱱᱠᱩ ᱟᱵᱚᱨᱮᱱ ᱠᱚ, ᱚᱱᱟ ᱫᱚ ᱵᱟᱝ ᱵᱚᱞᱮ ᱩᱱᱤ ᱫᱚ ᱚᱱᱟᱜᱮ ᱛᱟᱦᱮᱸᱭᱮᱱᱟ᱾ ᱟᱫᱚ ᱩᱱ ᱨᱮᱢᱟ ᱚᱱᱮ ᱮᱱᱛᱮ ᱟᱭᱢᱟ ᱜᱮᱛᱮ ᱠᱟᱨᱟᱢ ᱵᱤᱱᱛᱤ ᱜᱩᱨᱩ ᱢᱟᱠᱚ ᱞᱟᱹᱭ ᱜᱮ, ᱤᱧᱟᱹᱜ ᱫᱚ ᱪᱮᱫ ᱠᱟᱱ ᱛᱤᱧᱟᱹ, ᱠᱚᱪᱮ ᱠᱟᱬᱵᱟ ᱯᱟᱰᱮᱨ ᱯᱟᱭᱲᱟ, ᱩᱱᱤ ᱫᱚ ᱠᱤᱛᱟᱹ ᱠᱟᱹᱱᱰᱩᱢ ᱨᱮᱭᱟᱲ ᱠᱟᱸᱰᱟ, ᱚᱱᱠᱟ ᱠᱚ ᱡᱟᱹᱛ ᱠᱮᱫ, ᱚᱱᱟ ᱢᱟ ᱮᱱᱛᱮ ᱮᱱᱟᱱ ᱨᱮᱭᱟᱜ ᱡᱟᱹᱛ ᱢᱟ ᱥᱟᱹᱦᱤ ᱜᱮ, ᱚᱱᱟ ᱠᱤᱱ ᱠᱟᱹᱢᱤ ᱞᱮᱫ, ᱚᱱᱟ ᱜᱮ ᱡᱟᱹᱛ ᱫᱚ ᱦᱩᱭᱱᱟ᱾ ᱟᱨ ᱛᱟᱭᱱᱚᱢ ᱛᱮ ᱱᱚᱣᱟ ᱠᱚ ᱡᱟᱹᱛ ᱦᱚᱸ ᱵᱮᱱᱟᱣᱮᱱ ᱛᱟᱵᱚᱱ ᱜᱮᱭᱟ᱾ ᱟᱫᱚ ᱱᱚᱜᱼᱚᱭ ᱱᱚᱝᱠᱟ ᱡᱟᱹᱛ ᱫᱚ ᱚᱸᱰᱮ ᱠᱷᱚᱡ ᱫᱚ ᱦᱮᱡ ᱟᱠᱟᱱ ᱛᱟᱵᱚᱱᱟ᱾ ᱚᱱᱟ ᱞᱮᱠᱟᱛᱮ ᱚᱱᱟᱴᱟᱜ ᱫᱚ ᱥᱟᱹᱦᱤ ᱡᱤᱱᱤᱥ ᱵᱟᱝ ᱠᱟᱱᱟ, ᱥᱟᱹᱦᱤ ᱡᱤᱱᱤᱥ ᱫᱚ ᱱᱚᱣᱟ ᱠᱟᱱ ᱜᱮᱭᱟ᱾ ᱟᱵᱚᱣᱟᱜ ᱫᱚ ᱤᱧ ᱫᱚ ᱱᱤᱭᱟᱹ ᱜᱮ ᱤᱧ ᱥᱮᱫ ᱠᱷᱚᱡ ᱫᱚ ᱵᱟᱰᱟᱭᱤᱧ ᱞᱟᱹᱭ ᱠᱮᱫᱟ᱾ ᱴᱷᱤᱠ ᱜᱮᱭᱟ ᱵᱟ, ᱛᱚᱵᱮ ᱟᱹᱰᱤ ᱢᱚᱡᱽ ᱱᱚᱣᱟ ᱚᱠᱟ ᱫᱚ ᱟᱵᱚ ᱡᱟᱹᱛ ᱪᱮᱫ ᱞᱮᱠᱟ ᱵᱚᱱ ᱦᱟᱹᱴᱤᱧ ᱮᱫᱟ, ᱱᱚᱣᱟ ᱵᱟᱠᱷᱨᱟ ᱛᱮᱢ ᱞᱟᱹᱭ ᱠᱮᱫᱟ᱾ ᱟᱨ ᱥᱟᱶᱛᱮ ᱚᱠᱟ ᱫᱚ ᱱᱤᱭᱟᱹ ᱛᱚ ᱵᱚᱸᱜᱟ ᱛᱟᱞᱟᱢ ᱞᱟᱹᱭ ᱠᱮᱫᱟ᱾ ᱛᱚᱵᱮ ᱠᱟᱛᱷᱟ ᱟᱨᱦᱚᱸ ᱢᱤᱫᱴᱮᱡ, ᱥᱮ ᱞᱟᱦᱟᱛᱮ ᱟᱢ ᱦᱚᱸᱢ ᱨᱚᱲ ᱞᱮᱫ ᱜᱮᱭᱟ ᱟᱨ ᱤᱧ ᱟᱸᱡᱚᱢ ᱟᱠᱟᱫᱟ, ᱢᱤᱫᱴᱮᱱ ᱡᱚᱢ ᱡᱟᱹᱛᱤ᱾ ᱟᱫᱚ ᱱᱚᱣᱟ ᱡᱚᱢ ᱡᱟᱹᱛᱤ ᱟᱨᱦᱚᱸ ᱪᱮᱫ ᱠᱟᱱᱟ? ᱦᱮᱸ, ᱦᱮᱸ, ᱟᱹᱰᱤ ᱢᱚᱡᱽ ᱠᱟᱛᱷᱟᱢ ᱨᱚᱲ ᱠᱮᱫᱟ᱾ ᱦᱟᱱᱛᱮ ᱢᱟ ᱢᱩᱨᱢᱩ ᱡᱟᱹᱛᱤ, ᱥᱚᱨᱮᱱ ᱡᱟᱹᱛᱤ, ᱵᱟᱝ? ᱟᱨ ᱡᱚᱢ ᱡᱟᱹᱛᱤ ᱫᱚ ᱚᱠᱟᱴᱟᱜ, ᱵᱟᱝ? ᱴᱷᱤᱠ, ᱴᱷᱤᱠ, ᱠᱟᱛᱷᱟ ᱫᱚ ᱴᱷᱤᱠ ᱜᱮᱢ ᱢᱤᱛᱟᱹᱧ ᱠᱟᱱᱟ᱾ ᱮᱱᱛᱮ ᱫᱚ ᱚᱱᱟ ᱦᱚᱸ ᱛᱚ ᱞᱟᱹᱞᱟᱹᱭ ᱜᱮ ᱦᱩᱭᱩᱜ ᱛᱤᱧᱟᱹ, ᱠᱩᱞᱤ ᱠᱤᱫᱤᱧ ᱠᱷᱟᱡ ᱢᱟ ᱮᱱᱛᱮ ᱡᱟ ᱵᱟᱰᱟᱭᱟᱜ ᱫᱚ᱾ ᱡᱚᱢ ᱡᱟᱹᱛᱤ ᱦᱚᱸ ᱱᱚᱣᱟ ᱞᱮᱠᱟ ᱛᱮᱠᱚ ᱢᱮᱛᱟᱜ ᱠᱟᱱᱟ, ᱵᱚᱞᱮ ᱟᱵᱚᱨᱮᱱ ᱦᱚᱯᱚᱱ ᱮᱨᱟ ᱜᱮ᱾ ᱟᱫᱚ ᱩᱱᱤ ᱟᱵᱚᱨᱮᱱ ᱦᱚᱯᱚᱱ ᱮᱨᱟ ᱚᱠᱟ ᱞᱮᱠᱟᱛᱮ ᱪᱚ ᱵᱤᱨ ᱵᱩᱨᱩ ᱫᱟᱬᱟ ᱫᱟᱬᱟ ᱛᱮ, ᱦᱟᱹᱴᱭᱟᱹ ᱵᱟᱡᱟᱨ ᱫᱟᱬᱟ ᱫᱟᱬᱟ ᱛᱮ, ᱚᱠᱟ ᱞᱮᱠᱟᱛᱮ ᱞᱮᱸᱡᱮᱫ ᱮᱱᱟ, ᱚᱠᱟ ᱞᱮᱠᱟᱛᱮ ᱟᱸᱫᱷᱟᱭᱮᱱᱟ, ᱩᱱᱤ ᱫᱚ ᱦᱚᱲ ᱢᱮᱱᱛᱮ ᱫᱤᱠᱩ ᱠᱚᱲᱟ ᱴᱷᱮᱡ ᱮ ᱴᱷᱟᱶ ᱪᱟᱞᱟᱣ ᱮᱱᱟ, ᱡᱚᱞᱦᱟ ᱠᱚᱲᱟ ᱴᱷᱮᱡ ᱮ ᱴᱷᱟᱶ ᱪᱟᱞᱟᱣ ᱮᱱᱟ, ᱵᱟᱭ ᱵᱟᱰᱟᱭ ᱞᱮᱫᱟ᱾ ᱪᱟᱞᱟᱣ ᱠᱟᱛᱮ ᱥᱮ ᱡᱤᱣᱤ ᱛᱚᱞ ᱮᱱᱟ, ᱢᱚᱱᱮ ᱠᱩᱥᱤᱭᱮᱱᱟ, ᱚᱱᱠᱟ ᱞᱮᱠᱟᱛᱮ ᱚᱸᱰᱮ ᱪᱟᱞᱟᱣ᱾ ᱛᱚ ᱪᱟᱞᱟᱣ ᱮᱱ ᱠᱷᱟᱱ ᱱᱚᱰᱮ ᱫᱚ ᱟᱵᱚᱣᱟᱜ ᱥᱚᱢᱟᱡᱽ ᱫᱚ ᱟᱹᱰᱤ ᱠᱮᱴᱮᱡ, ᱟᱵᱚᱣᱟᱜ ᱱᱚᱣᱟ ᱥᱟᱱᱛᱟᱲ ᱥᱚᱢᱟᱡᱽ ᱠᱟᱱᱟ, ᱢᱟᱱᱚᱵ ᱥᱚᱢᱟᱡᱽ ᱠᱟᱱᱟ᱾ ᱟᱢ ᱫᱚ ᱮᱴᱟᱜ ᱡᱟᱹᱛᱤ ᱛᱮᱢ ᱪᱟᱞᱟᱣ ᱮᱱᱟ᱾ ᱪᱮᱫᱟᱜ ᱱᱚᱝᱠᱟ ᱦᱩᱭᱱᱟ? ᱟᱢᱨᱮᱱ ᱦᱚᱯᱚᱱ ᱮᱨᱟ ᱵᱟᱢ ᱥᱟᱢᱵᱲᱟᱣ ᱞᱮᱫᱮᱭᱟ ᱟᱨ ᱟᱢᱨᱮᱱ ᱥᱮ ᱢᱤᱥᱨᱟ ᱵᱟᱢ ᱥᱟᱢᱵᱲᱟᱣ ᱞᱮᱫᱮᱭᱟ, ᱛᱚᱵᱮ ᱩᱱᱤ ᱫᱚ ᱦᱚᱯᱚᱱ ᱭᱟ ᱵᱟᱵᱟ ᱪᱟᱦᱮ ᱫᱚ ᱮᱱᱛᱮ ᱵᱟᱨᱮᱛ ᱛᱮ ᱱᱩᱠᱩ ᱫᱚᱠᱚ ᱥᱟᱵ ᱮᱫ ᱠᱚ ᱛᱟᱦᱮᱸᱫ, ᱟᱢ ᱰᱟᱸᱰᱚᱢᱮᱫ ᱠᱚᱣᱟ ᱠᱚ, ᱟᱨ ᱟᱢ ᱫᱚ ᱚᱪᱚᱜ ᱮᱱᱟᱢ, ᱦᱚᱲ ᱡᱟᱹᱛᱤ ᱫᱚᱢ ᱵᱟᱝ ᱠᱟᱱᱟ᱾ ᱩᱱᱠᱩ ᱚᱲᱟᱜ ᱥᱟᱢᱮᱴ ᱨᱮᱱ ᱩᱱᱠᱩ ᱫᱚᱠᱚ ᱫᱤᱠᱩ᱾ ᱟᱯᱮ ᱫᱚᱯᱮ ᱫᱤᱠᱩᱭᱮᱱᱟ᱾ ᱟᱢ ᱨᱮᱱ ᱦᱚᱯᱚᱱ ᱪᱤᱠᱟᱹ ᱵᱟᱢ ᱥᱟᱢᱵᱲᱟᱣ ᱞᱮᱫᱮᱭᱟ? ᱪᱤᱠᱟᱹ ᱪᱮᱫ ᱦᱚᱸ ᱵᱟᱢ ᱢᱮᱛᱟᱣ ᱫᱮᱭᱟ? ᱪᱮᱫ ᱞᱟᱹᱜᱤᱫ ᱮᱢ ᱡᱚᱱᱚᱢ ᱠᱮᱫᱮᱭᱟ? ᱟᱢᱮᱢ ᱡᱚᱱᱚᱢ ᱫᱚᱢ ᱫᱟᱲᱮᱭᱟᱜ ᱠᱟᱱᱟ, ᱥᱟᱢᱵᱲᱟᱣ ᱵᱟᱢ ᱫᱟᱲᱮᱭᱟᱜ ᱠᱟᱱᱟ᱾ ᱪᱮᱫ ᱞᱮᱠᱟᱱ ᱵᱟᱵᱟ ᱠᱟᱱᱟᱢ? ᱪᱮᱫ ᱞᱮᱠᱟᱱ ᱟᱯᱟᱵᱟᱨᱮ ᱠᱟᱱᱟᱢ? ᱟᱢ ᱫᱚ ᱱᱚᱣᱟ ᱫᱚ ᱥᱟᱵ ᱠᱮᱫ ᱢᱮᱭᱟᱞᱮ᱾ ᱛᱚ ᱰᱟᱸᱰᱚᱢ ᱫᱚ ᱪᱮᱫ? ᱰᱟᱸᱰᱚᱢ ᱫᱚ ᱚᱪᱚᱜ ᱢᱮ᱾ ᱢᱟ ᱦᱳ, ᱮᱱᱛᱮ ᱩᱱᱤ ᱵᱟᱹᱲᱤᱡ ᱠᱮᱫᱟ, ᱤᱧ ᱢᱟ ᱮᱱᱛᱮ ᱵᱟᱹᱧ ᱵᱟᱲᱟᱭᱟ᱾ ᱢᱟ ᱪᱮᱫ ᱤᱧ ᱢᱮᱱᱟ, ᱮᱱᱛᱮ ᱵᱟᱹᱧ ᱵᱩᱡᱷᱟᱹᱣ ᱞᱮᱫᱟ᱾ ᱵᱟᱢ ᱥᱟᱢᱵᱲᱟᱣ ᱠᱟᱫᱟ, ᱟᱢ ᱫᱚ ᱩᱱ ᱢᱟᱨᱟᱝ ᱡᱟᱹᱛᱤᱢ ᱟᱹᱛᱩ ᱠᱚᱜ ᱛᱟᱵᱚᱱᱟ᱾ ᱰᱷᱮᱨ ᱠᱚ ᱨᱟᱸᱜᱟᱜ ᱠᱟᱱᱟ ᱟᱹᱛᱩ ᱦᱚᱲ᱾ ᱤᱧ ᱢᱮᱱᱟ, ᱢᱟ ᱪᱮᱫ ᱤᱧ ᱱᱮᱦᱚᱨᱚᱜ ᱠᱟᱱᱟ, ᱟᱹᱰᱤ ᱱᱮᱦᱚᱨ ᱦᱮᱸᱫᱟ ᱦᱳ, ᱪᱤᱠᱟᱹᱭᱮᱭᱟ ᱵᱚᱱ ᱟᱫᱚ ᱱᱩᱭ? ᱟᱫᱚ ᱚᱱᱮ ᱢᱮᱱᱫᱟ, ᱢᱟ ᱟᱪᱪᱷᱟ ᱮᱱᱛᱮ ᱪᱮᱫ ᱵᱚᱱ ᱢᱮᱱᱟ ᱦᱳ, ᱵᱤᱧ ᱦᱚᱸ ᱟᱞᱚᱭ ᱜᱚᱡᱚᱜ, ᱴᱷᱮᱸᱜᱟ ᱦᱚᱸ ᱟᱞᱚᱭ ᱨᱟᱹᱯᱩᱫᱚᱜ᱾ ᱟᱫᱚ ᱟᱛᱳ ᱦᱚᱲ ᱫᱚ ᱫᱟᱭᱟᱣᱟᱱ ᱦᱚᱲ ᱢᱤᱫ ᱵᱟᱨ ᱠᱚᱫᱚ ᱢᱮᱱᱟᱜ ᱠᱚᱣᱟ᱾ ᱟᱫᱚ ᱠᱚ ᱢᱮᱱᱟ, ᱟᱪᱪᱷᱟ ᱱᱚᱝᱠᱟ ᱫᱚ ᱵᱟᱝ ᱠᱟᱱᱟ, ᱪᱮᱫ ᱦᱚᱸ ᱵᱟᱝ, ᱢᱟ ᱛᱚᱵᱮ ᱛᱮᱦᱮᱧ ᱠᱷᱚᱱ ᱫᱚ ᱩᱱᱤ ᱫᱚ ᱟᱢ ᱫᱚ ᱟᱞᱚᱢ ᱦᱮᱡ ᱦᱚᱪᱚᱣᱟᱭᱟ ᱟᱨ ᱟᱢᱨᱮᱱ ᱦᱚᱯᱚᱱ ᱮᱨᱟ ᱟᱞᱚᱢ ᱞᱮᱠᱷᱟᱭᱮᱭᱟ᱾ ᱟᱫᱚ ᱪᱮᱫ ᱞᱮᱠᱟ ᱵᱟᱹᱧ ᱞᱮᱠᱷᱟᱭᱮᱭᱟ? ᱢᱮᱱ ᱢᱮ ᱜᱚᱡ ᱮᱱᱟᱭ᱾ ᱮᱠᱮᱱ ᱢᱚᱪᱟ ᱛᱮ ᱜᱚᱡ ᱫᱚ ᱵᱟᱝ, ᱥᱟᱹᱨᱤᱢ ᱜᱚᱡ ᱜᱚᱡᱮ ᱢᱮ᱾ ᱪᱮᱫ ᱞᱮᱠᱟᱢ ᱥᱟᱹᱨᱤᱢ ᱫᱚᱢ ᱜᱚᱡᱮ ᱠᱟᱱᱟ? ᱟᱫᱚ ᱩᱱᱤ ᱜᱚᱡᱮ ᱞᱟᱹᱜᱤᱫ ᱠᱚ ᱜᱚᱴᱟ ᱠᱮᱫᱟ᱾ ᱪᱮᱫ ᱞᱮᱠᱟ ᱠᱚ ᱜᱚᱡᱮᱭᱟ? ᱟᱫᱚ ᱩᱱᱤ ᱜᱚᱡᱮ ᱞᱟᱹᱜᱤᱫ ᱩᱱᱤ ᱧᱩᱛᱩᱢ ᱛᱮ, ᱩᱱᱤ ᱠᱩᱲᱤ ᱧᱩᱛᱩᱢ ᱛᱮ ᱱᱚᱰᱮ ᱢᱤᱫᱴᱮᱡ ᱯᱟᱨᱠᱚᱢ ᱫᱟᱱ ᱮᱢᱚᱜ ᱦᱩᱭᱩᱜᱼᱟ, ᱢᱤᱫᱴᱮᱡ ᱯᱟᱨᱠᱚᱢ᱾ ᱟᱨ ᱩᱱᱤ ᱧᱩᱛᱩᱢ ᱛᱮ ᱢᱤᱫᱴᱮᱡ ᱢᱩᱱᱜᱟᱹ ᱠᱟᱴ, ᱪᱟᱦᱮ ᱫᱚ ᱚᱱᱮ ᱦᱟᱲᱟᱢ ᱠᱟᱭᱨᱟ ᱫᱟᱨᱮ, ᱩᱱᱤ ᱵᱟᱨᱟᱵᱟᱨᱤ ᱠᱚ ᱠᱩᱴᱨᱟᱹᱭᱮᱫᱟ᱾ ᱟᱨ ᱩᱱᱤ ᱵᱟᱨᱟᱵᱟᱨᱤ ᱠᱩᱴᱨᱟᱹ ᱠᱟᱛᱮ ᱯᱟᱨᱠᱚᱢ ᱨᱮᱠᱚ ᱜᱤᱛᱤᱡᱮᱭᱟ, ᱫᱚᱦᱚᱭ ᱫᱟᱠᱚ᱾ ᱟᱨ ᱩᱱᱤ ᱠᱚ ᱩᱭᱩ ᱯᱚᱴᱚᱢ ᱫᱮᱭᱟ᱾ ᱟᱨ ᱠᱚ ᱨᱟᱜᱟ, ᱦᱤᱨᱟᱹ ᱠᱚ ᱨᱟᱫᱟᱭ ᱜᱚᱡ ᱮᱱᱟ᱾ ᱟᱫᱚ ᱩᱱᱠᱩ ᱠᱚ ᱨᱟᱜ ᱮᱫᱟ, ᱛᱚ ᱜᱩᱛᱤᱭᱟᱹ ᱨᱮᱱ ᱠᱚᱠᱚ ᱦᱮᱡ ᱮᱱᱟ, ᱴᱚᱞᱟ ᱨᱮᱱ ᱠᱚ ᱦᱮᱡ ᱮᱱᱟ, ᱢᱮᱫ ᱧᱮᱯᱮᱞ ᱡᱚᱛᱚ, ᱟᱨ ᱟᱛᱳ ᱨᱮᱱ ᱜᱚᱜ ᱥᱟᱦᱟᱱ ᱠᱚ ᱦᱚᱦᱚ ᱠᱮᱫᱟ, ᱯᱷᱟᱞᱱᱟᱭ ᱜᱚᱡ ᱮᱱᱟ᱾ ᱟᱫᱚ ᱚᱱᱠᱟ ᱪᱮᱫ ᱞᱮᱠᱟ ᱱᱤᱛ ᱵᱚᱱ ᱵᱮᱣᱦᱟᱨ ᱮᱫᱟ, ᱚᱱᱠᱟ ᱵᱮᱣᱦᱟᱨ ᱠᱟᱛᱮ ᱩᱱᱤ ᱫᱚ ᱯᱟᱨᱠᱚᱢ ᱥᱩᱫᱷᱟᱹ ᱠᱚ ᱜᱚᱜ ᱤᱫᱤᱭᱮᱫᱮᱭᱟ᱾ ᱟᱨ ᱜᱚᱜ ᱤᱫᱤ ᱠᱟᱛᱮ ᱩᱱᱤ ᱫᱚ ᱚᱸᱰᱮ ᱠᱚ ᱛᱚᱯᱟᱭᱮᱫᱮᱭᱟ᱾ ᱚᱱᱠᱟ ᱚᱸᱰᱮ ᱠᱚ ᱦᱮᱡ ᱠᱟᱛᱮ ᱡᱚᱜ ᱞᱮᱠᱟ ᱱᱟᱹᱭ ᱜᱟᱰᱟ ᱡᱚᱜ ᱠᱟᱱᱟ ᱠᱟᱡᱽᱠᱨᱚᱢ, ᱚᱱᱠᱟ ᱠᱚ ᱠᱟᱹᱢᱤ ᱯᱩᱨᱟᱹᱣ ᱠᱮᱫᱟ᱾ ᱠᱟᱹᱢᱤ ᱯᱩᱨᱟᱹᱣ ᱠᱮᱫ ᱠᱷᱟᱱ ᱢᱚᱛᱞᱚᱵ ᱩᱱᱤ ᱫᱚᱭ ᱜᱚᱡ ᱮᱱᱟ, ᱵᱟᱹᱱᱩᱭᱟ᱾ ᱟᱫᱚ ᱟᱢᱨᱮᱱ ᱫᱚ ᱜᱚᱡ ᱩᱛᱟᱹᱨ ᱮᱱᱟ, ᱜᱷᱩᱨᱤᱭᱟᱹ ᱛᱤᱥ ᱦᱚᱸ ᱱᱚᱰᱮ ᱵᱟᱢ ᱟᱹᱜᱩ ᱫᱟᱲᱮᱭᱟᱜᱼᱟ᱾ ᱱᱚᱝᱠᱟᱱᱟᱜ ᱵᱷᱟᱸᱰᱟᱱ ᱦᱩᱭ ᱟᱠᱟᱱ, ᱛᱚ ᱩᱱᱤ ᱫᱚ ᱟᱢ ᱫᱚᱢ ᱵᱷᱟᱸᱰᱟᱱ ᱠᱮᱫᱮᱭᱟ᱾ ᱟᱫᱚ ᱚᱱᱟ ᱤᱭᱟᱹᱛᱮ ᱩᱱᱤ ᱫᱚ ᱠᱚᱭ ᱫᱤᱱ ᱦᱤᱞᱳᱜ ᱡᱟᱦᱟᱸ ᱨᱮᱢ ᱧᱟᱢ ᱠᱮᱫᱮ, ᱟᱢᱨᱮᱱ ᱠᱚᱲᱟ ᱦᱚᱸ ᱩᱱᱤ ᱫᱚ ᱦᱟᱛᱟᱣ ᱫᱟᱲᱮᱭᱟᱭᱟᱭ, ᱟᱹᱜᱩ ᱫᱟᱲᱮᱭᱟᱭᱟ᱾ ᱟᱵᱚ ᱜᱩᱛᱤᱭᱟᱹ ᱨᱮᱱ ᱠᱚ ᱡᱟᱦᱟᱸᱭ ᱠᱚ ᱦᱟᱛᱟᱣ ᱫᱟᱲᱮᱭᱟᱭ ᱠᱟᱱᱟ, ᱪᱤᱠᱟ ᱫᱟᱲᱮᱭᱟᱭ ᱠᱟᱱᱟ ᱠᱚ, ᱢᱮᱱᱠᱷᱟᱱ ᱮᱱᱛᱮ ᱡᱟᱹᱛ ᱢᱟᱭ ᱵᱟᱹᱱᱩᱭ, ᱵᱟᱝ ᱠᱟᱱᱟ, ᱟᱵᱚᱨᱮᱱ ᱢᱟ ᱪᱟᱵᱟᱭᱮᱱ, ᱩᱱᱤ ᱢᱟᱭ ᱜᱚᱡ ᱮᱱ ᱛᱟᱯᱮᱭᱟ, ᱟᱯᱮ ᱨᱮᱱ ᱫᱚ ᱵᱟᱝ ᱠᱟᱱᱟ᱾ ᱛᱚ ᱚᱱᱠᱟ ᱞᱮᱠᱟᱛᱮ ᱩᱱᱤ ᱫᱚᱭ ᱚᱪᱚᱜ ᱩᱛᱟᱹᱨ᱾ ᱢᱤᱫᱴᱮᱡ ᱱᱚᱣᱟ ᱠᱚ ᱠᱟᱹᱢᱤᱭᱮᱫᱟ ᱚᱸᱰᱮ᱾ ᱟᱫᱚ ᱚᱸᱰᱮ ᱠᱷᱚᱱ ᱟᱭᱢᱟ ᱫᱤᱱ ᱦᱩᱭᱱᱟ, ᱛᱟᱦᱮᱸᱭᱮᱱᱟᱭ ᱚᱸᱰᱮ ᱜᱮ, ᱛᱤᱱᱟᱹᱜ ᱜᱤᱫᱽᱨᱟᱹ ᱠᱚ ᱦᱩᱭᱮᱱ ᱛᱟᱭ ᱵᱟᱠᱚ ᱦᱩᱭᱮᱱ ᱛᱟᱭ, ᱢᱟᱱᱮ 10 ᱵᱚᱪᱷᱚᱨ 15 ᱵᱚᱪᱷᱚᱨᱮ ᱦᱩᱭᱱᱟ, ᱞᱮᱠᱤᱱ ᱚᱸᱰᱮ ᱵᱟᱭ ᱡᱩᱛ ᱞᱮᱱᱟ᱾ ᱟᱫᱚ ᱩᱱᱤ ᱫᱚ ᱜᱚᱴᱟᱭ ᱨᱟᱜ ᱵᱟᱲᱟᱭᱟ, ᱦᱟᱸᱰᱮ ᱢᱟᱠᱚ ᱵᱷᱟᱸᱰᱟᱱ ᱠᱟᱫᱤᱧ ᱢᱟ ᱵᱟᱹᱧ ᱪᱟᱞᱟᱣ ᱫᱟᱲᱮᱭᱟᱜᱼᱟ᱾ ᱦᱚᱨ ᱨᱮᱢᱟ ᱧᱟᱢ ᱠᱟᱛᱮ, ᱦᱮᱸᱫᱟ ᱵᱟ ᱟᱹᱰᱤ ᱟᱸᱴᱤᱧ ᱵᱟᱹᱲᱤᱡ ᱠᱮᱫᱟ, ᱦᱮᱸᱫᱟ ᱫᱟᱫᱟ ᱟᱹᱰᱤ ᱟᱸᱴᱤᱧ ᱵᱟᱹᱲᱤᱡ ᱠᱮᱫᱟ᱾ ᱫᱟᱭᱟ ᱢᱟ ᱨᱟᱠᱟᱵᱚᱜ ᱜᱮ ᱮᱱᱛᱮ ᱵᱷᱟᱸᱰᱟᱱ ᱟᱠᱟᱫᱮ, ᱱᱚᱰᱮ ᱢᱟ ᱮᱱᱛᱮ ᱚᱱᱟ ᱢᱟ ᱠᱟᱱ ᱜᱮ᱾ ᱟᱫᱚ ᱦᱟᱸᱰᱮ ᱟᱛᱳ ᱦᱚᱲ ᱠᱚ ᱴᱷᱮᱡ ᱵᱚᱛᱚᱨ ᱢᱮᱱᱟᱜ᱾ ᱵᱚᱛᱚᱨ ᱢᱮᱱᱟᱜ ᱛᱮ ᱦᱟᱸᱰᱮ ᱠᱚ ᱚᱱᱮ ᱚᱱᱠᱟ ᱚᱠᱟᱫᱮ᱾ ᱟᱢ ᱱᱤᱛᱚᱜ ᱱᱚᱝᱠᱟ ᱞᱮᱠᱷᱟᱡ ᱫᱚ ᱟᱨᱦᱚᱸ ᱴᱚᱞᱟ ᱟᱢ ᱫᱚ ᱡᱟᱹᱛᱤ ᱠᱷᱚᱡ ᱞᱮ ᱚᱪᱚᱜ ᱢᱮᱭᱟ, ᱚᱪᱚᱜ ᱢᱮ, ᱱᱚᱣᱟ ᱡᱟᱭᱜᱟ ᱦᱚᱸ ᱵᱟᱢ ᱧᱟᱢᱟ᱾ ᱡᱟᱭᱜᱟ ᱠᱷᱚᱡ ᱦᱚᱸᱠᱚ ᱞᱟᱜᱟ ᱤᱫᱤ ᱠᱟᱱᱟ, ᱟᱛᱳ ᱠᱷᱚᱡ ᱦᱚᱸᱠᱚ ᱞᱟᱜᱟ ᱤᱫᱤ ᱠᱟᱱᱟ, ᱟᱨ ᱱᱚᱣᱟ ᱡᱟᱹᱛᱤ ᱠᱷᱚᱡ ᱦᱚᱸ ᱞᱟᱜᱟᱭᱮᱱᱟ, ᱟᱢ ᱵᱟᱢ ᱦᱩᱭ ᱫᱟᱲᱮᱭᱟᱜ ᱠᱟᱱᱟ᱾ ᱟᱢ ᱫᱚ ᱚᱪᱚᱜ ᱮᱱᱟᱢ, ᱵᱟᱹᱱᱩᱜ ᱢᱮᱭᱟ, ᱟᱯᱮ ᱫᱚ ᱵᱟᱝ ᱠᱟᱱᱟᱢ, ᱟᱢ ᱫᱚ ᱫᱤᱠᱩ ᱠᱟᱱᱟ᱾ ᱛᱚ ᱩᱱᱟᱹᱜ ᱵᱚᱛᱚᱨ ᱢᱮᱱᱟᱜᱼᱟ, ᱚᱱᱟ ᱵᱟᱭ ᱵᱚᱛᱚᱨᱚᱜ ᱠᱟᱱᱛᱮ ᱦᱟᱱᱟ ᱠᱚ ᱠᱟᱹᱢᱤ ᱦᱚᱪᱚ ᱠᱮᱫᱮᱭᱟ᱾ ᱟᱨᱦᱚᱸ ᱱᱤᱛᱚᱜ ᱦᱟᱹᱱᱤ ᱦᱟᱸᱰᱮ ᱤᱭᱟᱹᱜ ᱠᱟᱱ ᱠᱷᱟᱡ ᱢᱟ ᱮᱱᱛᱮ ᱥᱟᱹᱨᱤ ᱢᱟ ᱫᱟᱭᱟ ᱢᱟ ᱫᱟᱭᱟ ᱠᱟᱱ ᱜᱮ ᱮᱱᱛᱮ, ᱦᱚᱯᱚᱱ ᱟᱠᱟᱱ ᱡᱟᱱᱟᱢ ᱠᱟᱫᱮ ᱮᱱᱛᱮ, ᱟᱨ ᱩᱱᱤ ᱢᱟ ᱢᱮᱱᱟᱭ ᱠᱷᱟᱱ ᱩᱱᱤ ᱠᱟᱱ ᱜᱮ ᱮᱱᱛᱮ᱾ ᱛᱚ ᱡᱤᱣᱤ ᱫᱚ ᱚᱱᱛᱮ ᱚᱱᱟ ᱫᱚ ᱮᱱᱛᱮ ᱵᱤᱪᱟᱹᱨ ᱨᱮᱠᱚ ᱚᱱᱠᱟ ᱟᱠᱟᱫᱟ᱾ ᱟᱫᱚ ᱪᱮᱫ ᱞᱮᱠᱟ ᱚᱸᱰᱮ ᱫᱚ ᱟᱨᱦᱚᱸᱭ ᱢᱟᱱᱟᱣᱟ? ᱛᱚ ᱩᱱᱤ ᱚᱱᱟ ᱢᱟᱱᱟᱣ ᱢᱟᱱᱟᱣ ᱛᱮ ᱪᱮᱫ ᱵᱚᱱ ᱵᱩᱫᱽᱫᱷᱤᱭᱟ, ᱪᱮᱫ ᱵᱚᱱ ᱵᱩᱫᱽᱫᱷᱤᱭᱟ? ᱩᱱᱤᱭᱟᱜ ᱫᱟᱭᱟ ᱜᱮ ᱱᱚᱰᱮ ᱯᱟᱹᱨᱵᱤᱭᱮᱫᱟ, ᱢᱟᱹᱡᱷᱤ ᱴᱷᱮᱡ, ᱡᱚᱜᱽ ᱢᱟᱹᱡᱷᱤ ᱴᱷᱮᱡ, ᱯᱷᱟᱞᱱᱟ ᱴᱷᱮᱡ, ᱩᱱᱠᱩᱣᱟᱜ ᱦᱚᱸ ᱵᱟᱹᱭ ᱵᱟᱹᱭ ᱛᱮ ᱫᱟᱭᱟ ᱟᱹᱪᱩᱨᱚᱜ᱾ ᱫᱟᱭᱟ ᱟᱹᱪᱩᱨᱚᱜ ᱠᱟᱱ ᱪᱮᱫ ᱞᱮᱠᱟᱭᱮᱭᱟ ᱵᱚᱱ ᱦᱚᱲ ᱩᱱᱤ ᱫᱚ? ᱟᱫᱚ ᱛᱚᱵᱮ ᱩᱱᱤ ᱯᱟᱹᱨᱤ ᱟᱨᱦᱚᱸ ᱮᱴᱟᱜ 11 ᱛᱮᱠᱚ ᱡᱟᱱᱟᱢ ᱮᱫᱮᱭᱟ᱾ ᱞᱮᱠᱤᱱ ᱱᱚᱰᱮ ᱩᱱᱤ ᱞᱟᱹᱴᱩᱭᱤᱡ ᱠᱩᱲᱤ ᱛᱟᱦᱮᱸ ᱠᱟᱱᱟ, ᱟᱫᱚ ᱩᱱᱤ ᱠᱟᱹᱴᱤᱡ ᱠᱩᱲᱤ ᱠᱚ ᱵᱮᱱᱟᱣ᱾ ᱟᱫᱚ ᱱᱚᱣᱟ ᱫᱚ ᱵᱟ ᱩᱱᱤ ᱚᱸᱰᱮ ᱵᱟᱭ ᱡᱩᱛ ᱞᱮᱱ ᱠᱷᱟᱡ ᱥᱮ ᱪᱮᱫ? ᱵᱟᱭ ᱡᱩᱛ ᱞᱮᱱ ᱠᱷᱟᱡ ᱥᱮ ᱪᱤᱠᱟ ᱠᱟᱛᱮ ᱧᱚᱜ ᱦᱚᱸ ᱵᱟᱭ ᱡᱩᱛᱩᱜ ᱠᱟᱱᱟ, ᱵᱟᱭ ᱛᱟᱦᱮᱱ ᱜᱮ, ᱟᱡ ᱛᱮᱜᱮ ᱵᱟᱭ ᱛᱟᱦᱮᱸ ᱞᱮᱱ, ᱪᱟᱦᱮ ᱚᱸᱰᱮ ᱠᱷᱚᱡ ᱵᱟᱠᱚ ᱡᱩᱛ ᱞᱮᱫᱮ, ᱯᱷᱤᱨ ᱵᱷᱤ ᱩᱱᱤ ᱦᱤᱡᱩᱜ ᱠᱟᱱᱟ, ᱟᱡ ᱵᱟᱵᱟᱣᱟᱜ ᱛᱤ ᱡᱟᱸᱜᱟ ᱨᱮ ᱥᱟᱵᱚᱜ ᱠᱟᱱᱟ᱾ ᱛᱚ ᱵᱟᱵᱟᱣᱟᱜ ᱠᱟᱱ ᱢᱟ ᱫᱟᱭᱟ ᱢᱟ ᱨᱟᱠᱟᱵ ᱜᱮᱛᱟᱭ᱾ ᱟᱨ ᱡᱮᱭᱥᱮ ᱵᱚᱞᱮ ᱚᱸᱰᱮ ᱜᱮ ᱛᱟᱦᱮᱸ ᱩᱛᱟᱹᱨ ᱞᱮᱱ ᱠᱷᱟᱱ ᱢᱟᱭ ᱛᱟᱦᱮᱸ᱾ ᱛᱟᱦᱮᱸᱱ ᱠᱷᱟᱱ ᱢᱟ ᱛᱟᱦᱮᱸᱱᱟ, ᱫᱤᱠᱩ ᱮᱱᱟᱭ ᱮᱱᱛᱮ, ᱫᱤᱠᱩ ᱠᱟᱱᱟᱭ, ᱫᱤᱠᱩ ᱜᱮ ᱢᱟᱱᱟᱣ ᱤᱫᱤ ᱠᱟᱱᱟ᱾ ᱢᱮᱱᱠᱷᱟᱱ ᱦᱚᱯᱚᱱ ᱮᱨᱟ ᱫᱚ ᱵᱟᱭ ᱢᱟᱱᱟᱣ ᱤᱫᱤ᱾ ᱟᱫᱚ ᱱᱚᱰᱮ ᱟᱡ ᱦᱚᱯᱚᱱ ᱮᱨᱟ ᱡᱩᱫᱤ ᱢᱟᱱᱟᱣ ᱤᱫᱤ ᱠᱟᱱ ᱠᱷᱟᱱ, ᱛᱚᱵᱮ ᱱᱩᱭ ᱢᱟ ᱟᱨᱦᱚᱸ ᱰᱟᱸᱰᱚᱢ ᱮ ᱯᱟᱲᱟᱜ ᱠᱟᱱ᱾ ᱪᱤᱞᱤ ᱠᱟᱱᱟᱢ, ᱪᱤᱞᱤᱢ ᱟᱹᱜᱩᱭᱮᱫᱮ ᱠᱟᱱᱟ? ᱫᱤᱠᱩ ᱱᱚᱰᱮᱢ ᱟᱹᱜᱩ ᱠᱟᱫᱮᱭᱟ, ᱛᱚᱵᱮ ᱟᱡ ᱯᱟᱹᱨᱤ ᱠᱚ ᱞᱟᱜᱟᱭ ᱤᱫᱤ᱾ ᱛᱚᱵᱮ ᱚᱱᱟ ᱯᱟᱹᱨᱤ ᱢᱤᱫᱴᱮᱱ ᱵᱚᱛᱚᱨ᱾ ᱛᱚ ᱚᱱᱟ ᱤᱭᱟᱹᱛᱮ ᱩᱱᱤ ᱦᱟᱹᱱᱤ ᱴᱷᱮᱡ ᱱᱩᱭ ᱴᱷᱮᱡ ᱯᱟᱹᱨᱵᱤ ᱫᱟᱠᱚ, ᱟᱛᱳ ᱦᱚᱲ ᱴᱷᱮᱡ, ᱞᱮᱠᱷᱟ ᱦᱚᱲ ᱴᱷᱮᱡ, ᱵᱩᱫᱽᱫᱷᱤᱢᱟᱱ ᱦᱚᱲ ᱴᱷᱮᱡ, ᱚᱫᱷᱤᱠᱟᱨᱟᱱ ᱦᱚᱲ ᱴᱷᱮᱡ, ᱪᱮ ᱫᱟᱲᱮ ᱦᱚᱲ ᱴᱷᱮᱡ, ᱫᱚᱞᱵᱚᱞ ᱦᱚᱲ ᱴᱷᱮᱡ, ᱠᱟᱛᱷᱟᱣᱟᱱ ᱦᱚᱲ ᱴᱷᱮᱡ ᱱᱚᱝᱠᱟ ᱱᱮᱦᱚᱨᱚᱜ ᱦᱩᱭᱩᱜ ᱠᱟᱱ ᱛᱟᱭᱟ᱾ ᱦᱟᱹᱱᱤ ᱠᱩᱲᱤ ᱱᱮᱦᱚᱨᱚᱜ ᱠᱟᱱᱟ ᱱᱩᱠᱩ ᱴᱷᱮᱡ, ᱟᱨ ᱱᱩᱭ ᱟᱯᱟ ᱵᱟᱨᱮ ᱠᱚ ᱱᱮᱦᱚᱨᱚᱜ ᱠᱟᱱᱟ ᱱᱩᱠᱩ ᱴᱷᱮᱡ᱾ ᱪᱤᱠᱟᱹᱭᱟᱵᱚᱱ ᱦᱳ, ᱱᱚᱝᱠᱟ ᱢᱟ ᱟᱵᱚ ᱠᱟᱹᱢᱤ ᱟᱠᱟᱫ ᱜᱮᱭᱟ, ᱪᱮᱫ ᱮᱱᱛᱮ ᱩᱱᱤ ᱮᱱᱛᱮ ᱱᱤᱛᱚᱜ ᱱᱚᱝᱠᱟᱭ ᱢᱮᱱᱟ? ᱮᱠᱫᱚᱢ ᱵᱟᱝ ᱦᱩᱭᱩᱜᱼᱟ, ᱮᱱᱛᱮ ᱵᱤᱪᱟᱹᱨ ᱜᱮ ᱪᱚ ᱵᱟᱝ ᱜᱟᱱᱚᱜᱼᱟ᱾ ᱪᱤᱠᱟᱹᱛᱮᱢ ᱟᱹᱜᱩ ᱫᱟᱲᱮᱭᱟᱜᱼᱟ? ᱛᱚ ᱟᱢ ᱫᱤᱠᱩᱜ ᱠᱟᱱᱟ, ᱛᱚ ᱚᱪᱚᱜ ᱢᱮ ᱱᱚᱰᱮ ᱠᱷᱚᱱ, ᱟᱢ ᱜᱮ ᱪᱟᱞᱟᱜ ᱢᱮ, ᱩᱱᱤᱢ ᱫᱟᱭᱟᱣᱟᱭ ᱠᱟᱱ ᱠᱷᱟᱱ᱾ ᱛᱚ ᱚᱠᱟ ᱞᱮᱠᱟᱭᱟᱹᱧ ᱛᱚᱵᱮ, ᱚᱠᱟ ᱞᱮᱠᱟᱭᱟᱹᱧ ᱛᱚᱵᱮ? ᱜᱮᱨᱟᱝ ᱜᱮᱨᱟᱝ ᱛᱮ, ᱜᱮᱨᱟᱝ ᱜᱮᱨᱟᱝ ᱛᱮ ᱚᱱᱟ ᱠᱟᱛᱷᱟ ᱱᱩᱠᱩᱣᱟᱜ ᱦᱚᱸ ᱫᱟᱭᱟ ᱨᱟᱠᱟᱵ ᱦᱚᱪᱚ ᱠᱮᱫᱟ᱾ ᱫᱟᱭᱟ ᱨᱟᱠᱟᱵ ᱦᱚᱪᱚ ᱠᱮᱫ ᱠᱷᱟᱱ ᱢᱤᱫᱴᱮᱡ ᱚᱸᱰᱮ ᱟᱯᱱᱟᱨ ᱢᱤᱫᱴᱮᱡ ᱠᱚ ᱵᱤᱫᱷᱤ ᱟᱠᱟᱫᱟ᱾ ᱛᱚ ᱚᱱᱟ ᱵᱤᱫᱷᱤ ᱠᱚ ᱞᱟᱜᱟᱣ ᱠᱮᱫ ᱠᱷᱟᱡ ᱛᱚᱵᱮ ᱴᱷᱤᱠ ᱜᱮᱭᱟ ᱛᱚᱵᱮ᱾ ᱟᱫᱚ ᱚᱱᱮ ᱚᱱᱠᱟᱱᱟᱜ ᱠᱚ ᱠᱟᱹᱢᱤ ᱦᱚᱪᱚᱭᱮᱫᱮ ᱠᱟᱱᱟ, ᱛᱚᱵᱮ ᱢᱮᱱ ᱢᱮ ᱛᱚᱵᱮ ᱮᱴᱟᱜ 11 ᱛᱮ ᱩᱱᱤ ᱫᱚ ᱡᱟᱱᱟᱢᱮ ᱦᱩᱭᱩᱜ ᱛᱟᱢᱟ᱾ ᱛᱚᱵᱮ ᱦᱩᱭᱩᱜ ᱠᱟᱱᱟ, ᱞᱮᱠᱤᱱ ᱩᱱᱤ ᱫᱚ ᱵᱟᱭ ᱦᱮᱡ ᱨᱩᱣᱟᱹᱲᱟ᱾ ᱟᱨ ᱚᱱᱟ ᱧᱩᱛᱩᱢ ᱫᱚ ᱵᱚᱫᱚᱞ ᱮᱱᱟ, ᱪᱟᱵᱟᱭᱮᱱ ᱛᱟᱭᱟ᱾ ᱚᱠᱟ ᱫᱚ ᱩᱱᱤ ᱵᱚ ᱢᱮᱛᱟᱭ ᱠᱟᱱᱟ ᱢᱟᱨᱟᱝ ᱠᱩᱲᱤ, ᱪᱟᱵᱟᱭᱮᱱ ᱛᱟᱭᱟ ᱚᱱᱟ ᱧᱩᱛᱩᱢ ᱫᱚ ᱢᱟᱨᱟᱝ ᱠᱩᱲᱤ ᱫᱚ᱾ ᱱᱩᱭ ᱫᱚ ᱟᱫᱚ ᱱᱚᱰᱮ ᱛᱤᱱᱟᱹᱜ ᱯᱮᱭᱟ ᱠᱩᱲᱤ ᱢᱮᱱᱟᱜ ᱠᱚ ᱛᱟᱢ ᱠᱷᱟᱡ, ᱛᱚ ᱢᱟᱨᱟᱝᱤᱡ, ᱛᱟᱞᱟᱭᱤᱡ, ᱥᱟᱹᱭᱞᱤ᱾ ᱛᱚ ᱦᱟᱹᱱᱤ ᱢᱟᱭ ᱜᱚᱡ ᱮᱱ, ᱟᱫᱚ ᱩᱱᱤ ᱫᱚ ᱢᱮᱱ ᱢᱮ ᱩᱱᱤ ᱫᱚ ᱜᱚᱡ ᱮᱱᱟ, ᱟᱫᱚ ᱱᱤᱛᱚᱝ ᱫᱚ ᱛᱚᱵᱮ ᱚᱱᱟ ᱫᱚ ᱥᱟᱹᱭᱞᱤ ᱦᱩᱭᱱᱟ, ᱟᱫᱚ ᱩᱱᱤ ᱫᱚ ᱢᱟᱹᱡᱷᱞᱤ ᱦᱩᱭᱩᱜᱼᱟ᱾ ᱟᱫᱚ ᱢᱟᱹᱡᱷᱞᱤ ᱢᱮᱱ ᱠᱟᱛᱮ ᱟᱫᱚ ᱩᱱᱤ ᱫᱚ ᱜᱤᱫᱽᱨᱟᱹᱭ ᱡᱚᱱᱚᱢᱚᱜᱼᱟ᱾ ᱟᱫᱚ ᱩᱱᱤ ᱫᱚ ᱵᱚᱞᱮ ᱢᱟᱹᱡᱷᱤ ᱦᱟᱲᱟᱢ ᱴᱷᱮᱡ ᱡᱮ ᱱᱤᱭᱚᱢ ᱠᱟᱱᱟ, ᱥᱩᱱᱩᱢᱮ ᱤᱫᱤ ᱦᱚᱴᱚ ᱠᱟᱜ ᱠᱟᱱᱟ᱾ ᱦᱮᱸ, ᱟᱫᱚ ᱛᱚᱵᱮ ᱢᱟ ᱛᱚᱵᱮ ᱤᱧ ᱨᱮᱱ ᱜᱤᱫᱽᱨᱟᱹ ᱱᱟᱣᱟᱱ ᱠᱚᱠᱚ ᱦᱮᱡ ᱮᱱᱟ, ᱢᱟᱹᱡᱷᱤ ᱦᱟᱲᱟᱢ, ᱢᱟ᱾ ᱚᱱᱟ ᱦᱚᱸ ᱦᱟᱹᱱᱠᱩ ᱴᱷᱮᱱ ᱠᱷᱚᱱ ᱥᱟᱞᱟ ᱦᱟᱛᱟᱣ ᱠᱟᱛᱮ, ᱟᱫᱚ ᱠᱚ ᱰᱟᱸᱰᱚᱢ ᱢᱟᱲᱟᱝ ᱠᱮᱫᱮᱭᱟ᱾ ᱛᱤᱱᱟᱹᱜ ᱪᱚ ᱚᱱᱛᱮ ᱠᱚ ᱠᱚᱭ ᱠᱮᱫᱮ ᱰᱟᱸᱰᱚᱢ ᱫᱚ᱾ ᱚᱱᱟ ᱰᱟᱸᱰᱚᱢ ᱠᱟᱛᱮ ᱵᱟᱫᱽ ᱨᱮ ᱟᱫᱚ ᱦᱟᱹᱱᱤ ᱠᱩᱲᱤ ᱮᱢ ᱠᱮ ᱪᱟᱦᱮ ᱟᱯᱟᱛ ᱛᱮ ᱮᱢ ᱠᱮ, ᱮᱱᱠᱷᱟᱱ ᱚᱸᱰᱮ ᱠᱚ ᱚᱱᱠᱟ ᱠᱚ ᱰᱟᱸᱰᱚᱢ ᱢᱟᱲᱟᱝ ᱠᱟᱫᱟ᱾ ᱟᱫᱚ ᱱᱤᱛᱚᱝ ᱫᱚ ᱮᱴᱟᱜ ᱜᱷᱟᱨᱚᱸᱡᱽ ᱠᱚ ᱵᱷᱮᱫ ᱮᱫᱟ᱾ ᱟᱫᱚ ᱮᱴᱟᱜ ᱜᱷᱟᱨᱚᱸᱡᱽ ᱛᱮ ᱵᱷᱮᱫ ᱠᱟᱛᱮ ᱟᱫᱚ ᱚᱱᱮ ᱱᱟᱨᱛᱟᱭ ᱦᱚᱦᱚ ᱠᱮᱫᱟ, ᱯᱷᱤᱨ ᱠᱚ ᱦᱚᱭᱚᱭᱮᱱᱟ ᱠᱚ, ᱪᱤᱠᱟᱭᱮᱱᱟ ᱠᱚ, ᱚᱱᱟ ᱱᱟᱨᱛᱟ ᱨᱮᱭᱟᱜ ᱠᱟᱨᱡᱚᱠᱨᱚᱢ ᱯᱩᱨᱟᱹᱣ ᱮᱱᱟ᱾ ᱛᱚ ᱱᱚᱰᱮ ᱠᱟᱛᱮ ᱟᱨᱦᱚᱸ ᱮᱴᱟᱜ ᱜᱷᱟᱨᱚᱸᱡᱽ ᱠᱚ ᱡᱟᱹᱛᱤ ᱞᱮᱫᱮᱭᱟ᱾ ᱟᱫᱚ ᱚᱱᱟ ᱜᱮᱠᱚ ᱢᱮᱛᱟᱣᱟᱜ ᱠᱟᱱᱟ ᱡᱚᱢ ᱡᱟᱹᱛᱤ᱾ ᱚᱱᱮ ᱠᱚ ᱡᱚᱢ ᱠᱮᱫ, ᱟᱭᱢᱟ ᱦᱚᱲ ᱢᱟ ᱵᱚᱱ ᱡᱚᱢᱟ ᱛᱮ ᱪᱤᱠᱟᱹᱭᱟᱢ ᱮᱱᱛᱮ᱾ ᱟᱫᱚ ᱦᱚᱸᱜᱼᱚᱭ ᱱᱚᱰᱮ ᱦᱤᱞᱳᱜ ᱩᱱᱤ ᱫᱚ ᱟᱨᱦᱚᱸ ᱚᱱᱟ ᱡᱟᱹᱛᱤ ᱠᱚ ᱦᱟᱹᱴᱤᱧ ᱨᱩᱣᱟᱹᱲ ᱟᱫᱮᱭᱟ᱾ ᱫᱤᱠᱩ ᱞᱮᱱᱮ, ᱫᱤᱠᱩ ᱠᱟᱛᱮ ᱟᱨᱦᱚᱸ ᱱᱤᱛᱚᱝ ᱠᱚ ᱢᱩᱨᱢᱩ ᱨᱩᱣᱟᱹᱲ ᱤᱫᱤ ᱠᱟᱜ ᱥᱮ ᱠᱚ ᱥᱚᱨᱮᱱ ᱨᱩᱣᱟᱹᱲ ᱤᱫᱤ ᱠᱟᱜ᱾ ᱟᱫᱚ ᱚᱱᱟ ᱤᱭᱟᱹᱛᱮ ᱦᱚᱸᱜᱼᱚᱭ ᱱᱚᱣᱟ ᱠᱚ ᱢᱮᱛᱟᱣᱟᱫᱟ ᱡᱚᱢ ᱡᱟᱹᱛᱤ᱾ ᱟᱪᱪᱷᱟ ᱵᱟ, ᱱᱚᱰᱮ ᱡᱮᱭᱥᱮ ᱩᱱᱤ ᱚᱠᱟ ᱫᱚᱭ ᱮᱱᱛᱮ ᱩᱱᱤ ᱮᱴᱟᱜ ᱨᱮᱭ ᱪᱟᱞᱟᱣᱱᱟ, ᱟᱫᱚ ᱮᱴᱟᱜ ᱨᱮ ᱪᱟᱞᱟᱣ ᱠᱟᱛᱮ ᱵᱚᱞᱮ ᱚᱸᱰᱮ ᱡᱩᱛ ᱞᱮᱱᱠᱷᱟᱡ ᱫᱚ ᱵᱟᱠᱚ ᱡᱚᱢ ᱡᱟᱹᱛᱤ ᱫᱟᱲᱮᱭᱟᱜᱼᱟ? ᱪᱤᱠᱟ ᱡᱚᱢ ᱡᱟᱹᱛᱤᱭᱟ? ᱩᱱᱤ ᱫᱚ ᱵᱟᱭ ᱦᱤᱡᱩᱜ, ᱵᱟᱭ ᱡᱩᱛ ᱠᱮᱫᱟ᱾ ᱟᱫᱚ ᱩᱱᱤ ᱢᱟ ᱫᱤᱠᱩ ᱨᱮᱜᱮ ᱛᱟᱦᱮᱸᱭᱮᱱᱟ, ᱠᱩᱥᱤᱭᱮᱱᱟ, ᱡᱤᱱᱫᱜᱤ ᱜᱩᱡᱟᱹᱨ ᱠᱟᱛᱮ ᱪᱮᱫ ᱞᱮᱠᱟᱢ ᱡᱚᱢ ᱡᱟᱹᱛᱤᱭᱟ ᱩᱱᱤ ᱫᱚ? ᱚᱱᱟ ᱡᱚᱢ ᱡᱟᱹᱛᱤ ᱫᱚ ᱪᱟᱵᱟᱭᱮᱱᱟ᱾ ᱩᱱᱤ ᱦᱤᱡᱩᱜᱼᱟᱭ ᱱᱚᱰᱮ, ᱛᱚᱵᱮ ᱛᱚ ᱱᱚᱛᱮ ᱟᱢᱟᱜ ᱡᱟᱹᱛᱤ ᱠᱷᱚᱡᱚᱜᱚᱜ ᱠᱟᱱᱟ, ᱟᱢᱨᱮᱱ ᱦᱚᱯᱚᱱᱮ ᱞᱮᱠᱷᱟ ᱜᱚᱴᱟᱭᱮᱫᱟ᱾ ᱟᱫᱚ ᱚᱱᱟ ᱤᱭᱟᱹ ᱛᱮᱜᱮ ᱛᱚ ᱡᱚᱢ ᱡᱟᱹᱛᱤ ᱫᱚ ᱦᱩᱭᱩᱜ ᱠᱟᱱᱟ᱾ ᱵᱟᱠᱷᱟᱡ ᱚᱠᱟ ᱞᱮᱠᱟᱢ ᱡᱚᱢ ᱡᱟᱹᱛᱤᱭᱟ? ᱩᱱᱤ ᱢᱟ ᱫᱤᱠᱩ ᱩᱛᱟᱹᱨ ᱪᱟᱵᱟ ᱩᱛᱟᱹᱨ ᱮᱱᱟᱭ᱾ ᱟᱫᱚ ᱪᱮᱫ ᱞᱮᱠᱟᱢ ᱡᱚᱢ ᱡᱟᱹᱛᱤᱭᱟ? ᱩᱱᱤ ᱪᱟᱞᱟᱣᱮᱱ, ᱪᱟᱵᱟᱭᱮᱱ᱾ ᱩᱱᱤ ᱫᱚ ᱡᱚᱢ ᱡᱟᱹᱛᱤ ᱵᱟᱢ ᱫᱟᱲᱮᱭᱟᱜ ᱠᱟᱱ ᱛᱮᱢᱟ ᱱᱚᱜᱼᱚ ᱱᱚᱝᱠᱟ ᱠᱟᱛᱮᱢ ᱡᱚᱢ ᱡᱟᱹᱛᱤ᱾ ᱟᱫᱚ ᱩᱱᱤ ᱫᱚ ᱦᱤᱡᱩᱜ ᱛᱮ ᱱᱚᱰᱮ ᱫᱚᱢ ᱡᱚᱢ ᱡᱟᱹᱛᱤᱭᱟ᱾ ᱟᱨ ᱱᱚᱰᱮ ᱦᱮᱡ ᱫᱚ ᱵᱟᱝ, ᱩᱱᱤ ᱫᱚ ᱦᱤᱡᱩᱜ ᱥᱮᱱᱚᱜ ᱫᱚ ᱵᱟᱝ ᱦᱩᱭᱩᱜ ᱠᱟᱱᱟ᱾ ᱡᱚᱢ ᱡᱟᱹᱛᱤᱭᱮᱱ ᱠᱷᱟᱱ ᱛᱟᱭᱱᱚᱢ ᱛᱮᱫᱚ ᱟᱢ ᱫᱚ ᱫᱤᱠᱩ ᱫᱚ ᱵᱟᱢ ᱞᱮᱠᱷᱟᱱ, ᱟᱨ ᱛᱟᱭᱱᱚᱢ ᱛᱮ ᱱᱚᱣᱟ ᱯᱟᱞᱚᱱ ᱦᱩᱭᱩᱜ ᱠᱟᱱ ᱛᱟᱢᱟ᱾ ᱟᱫᱚ ᱛᱟᱭᱚᱢ ᱛᱮ ᱪᱮᱫ ᱞᱮᱠᱟ ᱠᱟᱱᱟ, ᱚᱱᱟ ᱠᱚ ᱡᱤᱱᱫᱜᱤ ᱟᱢ ᱫᱚᱢ ᱥᱮᱵᱟᱣᱟᱫᱟ, ᱵᱚᱞᱮ, "ᱮ ᱠᱩᱲᱤ, ᱱᱚᱝᱠᱟ ᱮᱴᱟᱜ ᱡᱟᱹᱛᱤ ᱨᱮ ᱱᱚᱝᱠᱟᱱᱟᱜ ᱜᱟᱞᱟᱛ ᱵᱟᱹᱧ ᱠᱟᱹᱢᱤᱭᱟ᱾" ᱱᱚᱣᱟ ᱟᱹᱠᱤᱞ ᱥᱤᱠ ᱛᱟᱦᱮᱸᱭᱮᱱᱟ ᱟᱨ ᱡᱚᱛᱚ ᱦᱚᱲ ᱵᱚᱛᱚᱨ ᱛᱟᱦᱮᱸᱭᱮᱱᱟ ᱡᱮ ᱱᱚᱜᱼᱚ ᱱᱚᱝᱠᱟ ᱦᱩᱭᱩᱜ ᱠᱟᱱᱟ, ᱤᱧ ᱦᱚᱸᱠᱚ ᱱᱚᱝᱠᱟᱧ, ᱮᱴᱟᱜ ᱠᱚ ᱠᱩᱲᱤ ᱦᱚᱸᱠᱚ ᱵᱚᱛᱚᱨᱚᱜ, ᱮᱴᱟᱜ ᱠᱚ ᱠᱚᱲᱟ ᱦᱚᱸᱠᱚ ᱵᱚᱛᱚᱨᱚᱜ᱾ ᱱᱚᱝᱠᱟ ᱮᱴᱟᱜ ᱨᱮᱢ ᱠᱟᱹᱢᱤ ᱞᱮᱠᱷᱟᱱ, ᱱᱚᱣᱟ ᱮᱱᱟᱱ ᱡᱩᱜᱽ ᱨᱮᱭᱟᱜ ᱫᱚ ᱱᱚᱝᱠᱟ ᱱᱤᱭᱚᱢ ᱛᱟᱦᱮᱸ ᱠᱟᱱ ᱛᱟᱵᱚᱱᱟ᱾ ᱤᱧ ᱦᱚᱸ ᱚᱱᱮᱧ ᱢᱮᱱ ᱞᱮᱠᱟ ᱮᱱᱟᱱ ᱨᱮ, "ᱢᱚᱦᱮᱨ ᱵᱩᱞᱤ ᱠᱟᱱᱮᱨ ᱥᱩᱱᱤ ᱠᱟᱛᱷᱟ ᱵᱟᱵᱟ ᱠᱟᱦᱟᱵᱩ᱾" ᱟᱫᱚ ᱱᱚᱝᱠᱟᱱᱟᱜ ᱠᱟᱛᱷᱟ ᱠᱤᱥᱟᱹ ᱠᱟᱹᱦᱱᱤ ᱫᱚ ᱟᱹᱰᱤ ᱟᱸᱴ ᱦᱟᱲᱟᱢ ᱦᱚᱲ ᱥᱚᱸᱜᱮᱧ ᱜᱟᱛᱮᱜ ᱠᱟᱱ ᱛᱟᱦᱮᱸᱫ᱾ ᱚᱱᱟ ᱤᱭᱟᱹᱛᱮ ᱱᱚᱝᱠᱟᱱ ᱦᱟᱲᱟᱢ ᱦᱚᱲᱟᱜ ᱠᱤᱥᱟᱹᱧ ᱟᱸᱡᱚᱢ ᱟᱠᱟᱫᱟ᱾ ᱟᱫᱚ ᱢᱟ ᱢᱤᱫ ᱵᱟᱨ ᱦᱚᱲ ᱴᱷᱮᱱ ᱠᱷᱚᱱ ᱟᱸᱡᱚᱢ ᱟᱠᱟᱫᱟ, ᱡᱮᱭᱥᱮ ᱮᱴᱟᱜ ᱨᱮ ᱴᱷᱟᱶ ᱮᱱᱟ, ᱟᱫᱚ ᱮᱴᱟᱜ ᱨᱮ ᱴᱷᱟᱶ ᱮᱱ ᱠᱷᱟᱡ ᱠᱚ ᱢᱮᱱᱟ ᱩᱱᱤ ᱵᱚᱱ ᱡᱚᱢ ᱡᱟᱹᱛᱤᱭᱮᱭᱟ᱾ ᱟᱫᱚ ᱱᱚᱣᱟ ᱪᱮᱫ ᱞᱮᱠᱟ? ᱮᱴᱟᱜ ᱨᱮ ᱴᱷᱟᱶ ᱠᱟᱛᱮ ᱢᱚᱛᱞᱚᱵ? ᱢᱟᱱᱮ ᱮᱴᱟᱜ ᱡᱟᱹᱛ, ᱢᱟᱱᱮ ᱫᱤᱠᱩ ᱨᱮ ᱴᱷᱟᱶ ᱮᱱᱟ ᱥᱮ ᱡᱚᱞᱦᱟ ᱨᱮ ᱴᱷᱟᱶ ᱮᱱᱟ, ᱟᱫᱚ ᱩᱱᱤ ᱡᱚᱞᱦᱟ ᱨᱮ ᱴᱷᱟᱶ ᱮᱱ ᱠᱷᱟᱡ ᱫᱚ ᱩᱱᱤ ᱵᱚᱞᱮ ᱦᱤᱡᱩᱜ ᱥᱮᱱᱚᱜ ᱞᱟᱹᱜᱤᱫ ᱵᱚᱞᱮ ᱱᱚᱰᱮ ᱟᱭᱟᱜ ᱡᱚᱱᱚᱢ ᱚᱲᱟᱜ ᱛᱮ, ᱚᱱᱟ ᱞᱟᱹᱜᱤᱫ ᱵᱚᱞᱮ ᱠᱚ ᱡᱚᱢ ᱡᱟᱹᱛᱤᱭᱟ ᱥᱮ ᱪᱮᱫ? ᱦᱮᱸ, ᱚᱱᱟ ᱡᱚᱢ ᱡᱟᱹᱛᱤ ᱫᱚ ᱵᱟᱝ ᱪᱟᱞᱟᱜ ᱠᱟᱱᱟ, ᱟᱨ ᱚᱱᱟ ᱡᱚᱢ ᱡᱟᱹᱛᱤ ᱫᱚ ᱵᱟᱝ ᱦᱩᱭᱩᱜ ᱠᱟᱱᱟ᱾ ᱱᱤᱛ ᱚᱱᱟ ᱚᱠᱚᱭ ᱵᱟᱝ ᱵᱟᱰᱟᱭ ᱠᱟᱜ ᱠᱷᱟᱱ ᱛᱮ ᱱᱚᱝᱠᱟᱱ ᱠᱟᱛᱷᱟ, ᱚᱱᱟ ᱱᱤᱛᱚᱜ ᱚᱱᱟ ᱡᱚᱢ ᱡᱟᱹᱛᱤ ᱠᱚ ᱞᱮᱠᱷᱟᱭᱮᱫᱟ᱾ ᱡᱚᱢ ᱡᱟᱹᱛᱤ ᱞᱮᱠᱷᱟ ᱨᱮᱭᱟᱜ ᱫᱚ ᱱᱚᱜᱼᱚᱭ ᱱᱚᱣᱟ ᱚᱫᱷᱤᱠᱟᱨ, ᱱᱚᱣᱟ ᱵᱤᱫᱷᱤ ᱢᱮᱱᱟᱜᱼᱟ᱾ ᱵᱤᱫᱷᱤ ᱵᱮᱜᱚᱨ ᱛᱮ ᱟᱢᱨᱮᱱ ᱜᱤᱫᱽᱨᱟᱹ ᱵᱟᱭ ᱞᱮᱠᱷᱟᱣ᱾ ᱟᱵᱮᱱ ᱡᱩᱨᱤᱯᱟᱹᱨᱤ ᱨᱮᱱ ᱜᱤᱫᱽᱨᱟᱹᱭ ᱡᱚᱱᱚᱢ ᱞᱮᱱ ᱨᱮᱦᱚᱸ, ᱮᱱᱟᱱ ᱨᱮᱦᱚᱸ ᱵᱚᱞᱮ ᱟᱢᱟᱜ ᱵᱟᱢ ᱵᱤᱫᱷᱤ ᱞᱮᱫ ᱛᱮ ᱩᱱᱤ ᱟᱢᱨᱮᱱ ᱜᱤᱫᱽᱨᱟᱹ ᱵᱟᱭ ᱞᱮᱠᱷᱟᱜ ᱠᱟᱱ ᱛᱟᱦᱮᱸᱫ᱾ ᱛᱚᱵᱮ ᱚᱱᱟ ᱤᱭᱟᱹᱛᱮ ᱚᱱᱟ ᱵᱤᱫᱷᱤ ᱞᱮᱠᱟᱛᱮ ᱚᱠᱟ ᱵᱤᱫᱷᱤ ᱯᱮ ᱠᱟᱹᱢᱤ ᱠᱮᱫᱟ, ᱵᱷᱮᱫ ᱯᱮ ᱠᱟᱹᱢᱤ ᱠᱮᱫᱟ, ᱚᱱᱟ ᱵᱷᱮᱫ ᱞᱮᱠᱟ ᱛᱮᱜᱮ ᱟᱢᱨᱮᱱ ᱜᱤᱫᱽᱨᱟᱹ ᱫᱚᱭ ᱞᱮᱠᱷᱟᱣ ᱠᱟᱱᱟ᱾ ᱛᱚ ᱚᱱᱠᱟ ᱞᱮᱠᱟᱛᱮ ᱱᱤᱛᱚᱜ ᱵᱷᱮᱫ ᱞᱮᱠᱟ ᱛᱮᱜᱮ ᱟᱫᱚ ᱵᱷᱮᱫ ᱫᱚᱢ ᱠᱟᱹᱢᱤ ᱠᱟᱫᱟ, ᱚᱱᱟᱛᱮ ᱵᱚᱞᱮ ᱩᱱᱤ ᱫᱚ ᱡᱚᱢ ᱡᱮᱛᱮ ᱦᱤᱡᱩᱜ ᱥᱮᱱᱚᱜ ᱠᱟᱱᱟᱢ, ᱚᱱᱟ ᱢᱟ ᱟᱢ ᱢᱟ ᱢᱟᱱᱚᱵ ᱥᱚᱢᱟᱡᱽ ᱨᱮᱢ ᱤᱫᱤ ᱠᱮᱫ, ᱥᱟᱱᱛᱟᱞ ᱥᱚᱢᱟᱡᱽ ᱠᱷᱚᱡ ᱫᱚᱢ ᱚᱪᱚᱜ ᱠᱮᱫᱟ᱾ ᱱᱚᱣᱟ ᱫᱚ ᱥᱟᱱᱛᱟᱞ ᱥᱚᱢᱟᱡᱽ ᱨᱮᱭᱟᱜ ᱠᱟᱛᱷᱟᱧ ᱵᱷᱮᱜᱟᱨ ᱠᱟᱛᱮ ᱤᱧ ᱨᱚᱲ ᱠᱟᱜ ᱛᱚ, ᱵᱷᱮᱜᱟᱨ ᱠᱟᱛᱮ ᱞᱟᱝ ᱜᱟᱞᱢᱟᱨᱟᱣ ᱠᱟᱜ ᱛᱚ᱾ ᱢᱟᱱᱚᱵ ᱥᱚᱢᱟᱡᱽ ᱨᱮᱢᱟ ᱵᱟᱹᱱᱩᱜ ᱞᱟᱝ, ᱟᱞᱟᱝ ᱢᱟ ᱥᱟᱱᱛᱟᱲ ᱥᱚᱢᱟᱡᱽ ᱨᱮᱭᱟᱜ ᱠᱟᱛᱷᱟ ᱞᱟᱝ ᱜᱟᱞᱢᱟᱨᱟᱣᱮᱫ ᱠᱟᱱ᱾ ᱚᱱᱟ ᱫᱚ ᱢᱟᱱᱚᱵ ᱥᱚᱢᱟᱡᱽ ᱠᱷᱚᱱ ᱮᱢ ᱢᱮᱱ ᱫᱟᱲᱮᱭᱟᱜ ᱠᱟᱱᱟ ᱵᱚᱞᱮ ᱦᱤᱡᱩᱜ ᱥᱮᱱᱚᱜ ᱨᱮᱭᱟᱜ ᱴᱷᱤᱠ ᱜᱮᱭᱟ᱾ ᱡᱟᱹᱥᱛᱤ ᱠᱟᱛᱷᱟ ᱥᱟᱠᱲᱟ ᱤᱫᱤ ᱠᱟᱱ ᱠᱷᱟᱱ ᱦᱟᱸᱰᱮ ᱠᱳᱨᱴ ᱛᱮᱢ ᱪᱟᱞᱟᱜ ᱠᱟᱱᱟ, ᱦᱟᱸᱰᱮᱢ ᱠᱮᱥ ᱫᱟᱢ, ᱯᱷᱟᱞᱱᱟ ᱪᱤᱞᱱᱟᱹᱭ ᱫᱟᱢ᱾ ᱪᱮᱫ ᱛᱚᱵᱮ ᱵᱚᱱ ᱢᱮᱛᱟᱜ ᱠᱟᱱᱟ ᱡᱩᱰᱤᱥᱤᱭᱟᱞ ᱥᱚᱨᱠᱟᱨ ᱟᱨ ᱱᱚᱱ ᱡᱩᱰᱤᱥᱤᱭᱟᱞ? ᱟᱵᱚ ᱫᱚ ᱱᱚᱱ ᱡᱩᱰᱤᱥᱤᱭᱟᱞ ᱠᱟᱱᱟ ᱵᱚᱱ ᱛᱷᱚᱨ᱾ ᱟᱵᱚ ᱫᱚ ᱱᱚᱱ ᱡᱩᱰᱤᱥᱤᱭᱟᱞ ᱥᱚᱨᱠᱟᱨᱟᱜ ᱠᱟᱹᱱᱩᱱ ᱪᱟᱞᱟᱜ ᱠᱟᱱ ᱛᱟᱵᱚᱱᱟ ᱟᱨ ᱚᱸᱰᱮ ᱠᱷᱚᱡ ᱞᱟᱝ ᱜᱟᱞᱢᱟᱨᱟᱣ ᱫᱟ ᱱᱚᱣᱟ ᱫᱚ᱾ ᱟᱨ ᱦᱟᱱᱟ ᱫᱚ ᱡᱩᱰᱤᱥᱤᱭᱟᱞ ᱥᱚᱨᱠᱟᱨᱟᱜ ᱠᱟᱱᱟ᱾ ᱡᱩᱰᱤᱥᱤᱭᱟᱞ ᱥᱚᱨᱠᱟᱨ ᱴᱷᱮᱱ ᱮᱢ ᱠᱮᱥ ᱞᱮᱠᱷᱟᱱ ᱛᱚᱵᱮ ᱟᱫᱚ ᱩᱱᱤ ᱫᱚ ᱪᱮᱫ ᱮ ᱢᱮᱛᱟᱢᱟ? ᱱᱚᱣᱟ ᱫᱚᱭ ᱵᱟᱝ ᱠᱟᱱᱟ, ᱦᱟᱸᱰᱮ ᱢᱮ᱾ ᱟᱫᱚ ᱚᱱᱟ ᱠᱚ ᱫᱷᱟᱹᱵᱤᱡ ᱨᱚᱲ ᱞᱟᱹᱜᱤᱫ ᱟᱵᱚᱨᱮᱱ ᱜᱩᱨᱩ ᱠᱚ ᱭᱟ ᱯᱩᱨᱠᱷᱟᱹ ᱠᱚ ᱵᱟᱠᱚ ᱞᱟᱦᱟᱣ ᱟᱠᱟᱱᱟ ᱡᱮ ᱵᱚᱞᱮ ᱟᱞᱮ ᱫᱚ ᱱᱚᱝᱠᱟ ᱵᱟᱝ ᱦᱩᱭᱩᱜ ᱛᱟᱞᱮᱭᱟ᱾ ᱚᱱᱟ ᱠᱟᱛᱷᱟ ᱫᱚ ᱵᱟᱝ ᱠᱟᱱᱟ᱾ ᱱᱤᱛ ᱡᱩᱫᱤ ᱟᱢ ᱢᱩᱨᱢᱩ ᱠᱚᱲᱟ ᱢᱩᱨᱢᱩ ᱠᱩᱲᱤ ᱜᱮ ᱡᱩᱫᱤ ᱠᱤᱱ ᱢᱤᱫᱴᱷᱮᱡ ᱮᱱᱟ ᱟᱨ ᱠᱤᱱ ᱪᱟᱞᱟᱣ ᱮᱱᱟ ᱥᱚᱨᱠᱟᱨ ᱴᱷᱮᱡ ᱠᱳᱨᱴ ᱨᱮ, ᱛᱚ ᱩᱱᱠᱤᱱᱮ ᱵᱟᱯᱞᱟ ᱠᱤᱱᱟ, ᱪᱮᱫ ᱦᱚᱸ ᱵᱟᱢ ᱨᱚᱲ ᱫᱟᱲᱮᱭᱟᱜᱼᱟ᱾ ᱟᱨ ᱯᱟᱹᱦᱤᱞ ᱟᱵᱚ ᱫᱚ ᱚᱱᱠᱟᱱ ᱦᱚᱲ ᱵᱚᱱ ᱵᱤᱴᱞᱟᱹᱦᱟᱭᱮᱫ ᱠᱚ ᱛᱟᱦᱮᱸᱫ᱾ ᱚᱱᱮ ᱵᱤᱴᱞᱟᱹᱦᱟ ᱠᱟᱨᱚᱱ ᱛᱮᱜᱮ ᱛᱚ ᱱᱚᱰᱮ ᱫᱚ ᱱᱚᱝᱠᱟᱱᱟᱜ ᱵᱷᱮᱫ ᱠᱚ ᱠᱟᱹᱢᱤ ᱦᱚᱪᱚ ᱠᱮᱫᱮᱭᱟ᱾ ᱛᱚ ᱚᱱᱟ ᱞᱮᱠᱟᱛᱮ ᱚᱱᱠᱟ ᱠᱟᱹᱢᱤ᱾ ᱟᱫᱚ ᱚᱱᱟ ᱵᱤᱴᱞᱟᱹᱦᱟ ᱫᱚ ᱵᱟᱝ ᱪᱟᱞᱟᱜ ᱠᱟᱱᱟ ᱱᱤᱛᱚᱝ ᱫᱚ᱾ ᱦᱟᱱᱠᱩ ᱠᱚ ᱤᱭᱟᱹ ᱠᱮᱫᱟ, ᱩᱱᱠᱩᱣᱟᱜ ᱜᱚᱞᱟᱢ ᱨᱮᱵᱚᱱ ᱦᱮᱡ ᱮᱱᱟ᱾ ᱟᱨ ᱟᱵᱚᱨᱮᱱ ᱞᱟᱹᱲᱦᱟᱹᱭ ᱠᱚ ᱚᱱᱠᱟᱱ ᱠᱮᱴᱮᱡ ᱦᱚᱲ ᱵᱟᱹᱱᱩᱜ ᱠᱚᱣᱟ, ᱵᱟᱰᱟᱭ ᱡᱟᱱᱠᱟᱨᱤ ᱦᱚᱲ ᱵᱟᱹᱱᱩᱜ ᱠᱚᱣᱟ᱾ ᱪᱮᱫ ᱠᱚ ᱡᱟᱵᱟᱵᱟ, ᱪᱮᱫ ᱮ ᱟᱸᱡᱚᱢ ᱛᱟᱢᱟ, ᱪᱮᱫ ᱢᱮᱱᱛᱮ ᱟᱲᱟᱜ ᱟᱢᱟ? ᱱᱤᱛ ᱟᱵᱚᱣᱟᱜ ᱥᱚᱨᱠᱟᱨ ᱪᱤᱠᱟᱛᱮ ᱥᱟᱱᱛᱟᱞ ᱯᱟᱨᱜᱟᱱᱟ ᱠᱟᱥᱛᱠᱟᱨᱤ ᱠᱟᱹᱱᱩᱱ ᱵᱮᱱᱟᱣ ᱮᱱᱟ, ᱭᱟᱱᱤ ᱴᱮᱱᱮᱱᱥᱤ ᱮᱠᱴ ᱠᱚ ᱢᱮᱛᱟᱣᱟᱜ ᱠᱟᱱᱟ, ᱛᱚ ᱱᱚᱣᱟ ᱪᱤᱠᱟᱛᱮ ᱵᱮᱱᱟᱣ ᱮᱱᱟ, ᱪᱤᱠᱟᱛᱮ ᱠᱚ ᱟᱲᱟᱜ ᱟᱵᱚᱱᱟ? ᱟᱨ ᱪᱤᱠᱟᱛᱮ ᱠᱚ ᱵᱮᱱᱟᱣ ᱟᱠᱟᱫ ᱛᱟᱵᱚᱱᱟ? ᱥᱚᱝᱵᱤᱫᱷᱟᱱ ᱨᱮᱠᱚ ᱥᱟᱹᱢᱤᱞ ᱠᱟᱫᱟ, ᱱᱚᱣᱟ ᱦᱚᱸᱠᱚ ᱥᱟᱹᱢᱤᱞ ᱠᱟᱫᱟ᱾ ᱵᱟᱰᱟᱭ ᱵᱟᱹᱱᱩᱜ ᱛᱟᱢ, ᱪᱤᱠᱟᱛᱮ ᱩᱱᱤᱢ ᱯᱟᱹᱛᱭᱟᱹᱣ ᱦᱚᱪᱚᱭ ᱛᱮ ᱱᱚᱰᱮ ᱦᱮᱡ ᱛᱟᱢᱟ? ᱟᱫᱚ ᱱᱚᱜᱼᱚ ᱱᱚᱝᱠᱟᱱᱟᱜ ᱠᱟᱛᱷᱟ ᱜᱮ᱾ ᱱᱚᱜᱼᱚ ᱱᱚᱝᱠᱟ ᱤᱧᱤᱧ ᱨᱚᱲ ᱠᱮᱫ, ᱱᱚᱝᱠᱟᱱ ᱠᱟᱛᱷᱟ ᱞᱟᱹᱭ ᱞᱮᱠᱷᱟᱱ ᱩᱱᱤ ᱦᱮᱸ ᱜᱟᱭ, ᱦᱮᱸ ᱱᱚᱝᱠᱟ ᱠᱚ, ᱦᱮᱸ ᱚᱱᱠᱟ ᱠᱟᱹᱢᱤ ᱯᱮ᱾ ᱟᱫᱚ ᱱᱚᱣᱟ ᱦᱚᱸ ᱵᱟᱭ ᱱᱩᱭᱟ ᱵᱟᱰᱟᱭ ᱦᱚᱲ ᱫᱚ, ᱟᱨᱮ ᱢᱮᱱᱫᱟ ᱱᱚᱰᱮ ᱢᱟ ᱵᱚᱱ ᱩᱥᱟᱹᱨᱟ ᱜᱚᱫᱟ᱾ ᱡᱟᱦᱟᱸ ᱴᱷᱮᱡ ᱠᱩᱞᱦᱤ ᱫᱩᱲᱩᱵ ᱦᱩᱭ ᱞᱮᱱᱠᱷᱟᱱ, ᱢᱟ ᱵᱚᱱ ᱩᱥᱟᱹᱨᱟ ᱜᱚᱫᱟ, ᱤᱧ ᱦᱟᱹᱴᱤᱧ ᱪᱟᱞᱟᱜ ᱞᱟᱹᱜᱤᱫ, ᱤᱧ ᱜᱷᱟᱥ ᱜᱮᱫ ᱤᱧ ᱪᱟᱞᱟᱜ ᱞᱟᱹᱜᱤᱫ᱾ ᱟᱫᱚ ᱱᱚᱝᱠᱟᱱᱟᱜ ᱠᱟᱨᱵᱟᱨᱤᱭᱟᱹ ᱜᱮ ᱫᱤᱥᱚᱢ ᱫᱚᱠᱚ ᱵᱟᱹᱲᱤᱡ ᱟᱠᱟᱫᱟ᱾ ᱟᱨ ᱵᱟᱝᱠᱷᱟᱱ ᱱᱚᱝᱠᱟᱱᱟᱜ ᱠᱟᱛᱷᱟ ᱠᱟᱱᱟ, ᱪᱮᱫ ᱞᱟᱹᱜᱤᱫ ᱜᱷᱟᱥ ᱜᱮᱫ ᱫᱚ? ᱟᱢᱟᱜ ᱜᱮ ᱜᱷᱟᱥ ᱜᱮᱫ ᱢᱮᱱᱟᱜ᱾ ᱜᱷᱟᱥ ᱵᱟᱢ ᱜᱮᱫ ᱞᱮᱠᱷᱟᱱ ᱡᱟᱹᱛ ᱟᱹᱛᱩᱜ ᱠᱟᱱ ᱛᱟᱢᱟ᱾ ᱦᱳᱭ, ᱦᱳᱭ, ᱱᱚᱜᱼᱚ ᱱᱟ ᱠᱟᱛᱷᱟ ᱠᱚ ᱢᱮᱱᱟ᱾ ᱡᱟᱹᱛᱤᱢ ᱢᱮᱱᱫᱟ ᱵᱟᱝ ᱩᱢ ᱜᱤᱰᱤᱜᱼᱟ, ᱵᱟᱝ ᱱᱟᱲᱠᱟ ᱜᱤᱰᱤᱜᱼᱟ, ᱟᱨ ᱟᱢ ᱫᱚ ᱜᱷᱟᱥ ᱵᱟᱢ ᱜᱮᱫ ᱞᱮᱠᱷᱟᱱ ᱡᱟᱹᱛᱤ ᱜᱤᱰᱤᱜ ᱠᱟᱱ ᱛᱟᱢᱟ᱾ ᱚᱱᱟ ᱤᱭᱟᱹᱛᱮᱢ ᱢᱮᱱᱫᱟ, ᱡᱟᱦᱟᱸ ᱞᱮᱠᱟᱜ ᱠᱟᱱ ᱜᱮ, ᱩᱱ ᱦᱤᱞᱳᱜ ᱫᱚ ᱚᱱᱟ ᱫᱚ ᱚᱱᱟ ᱠᱚ ᱢᱮᱱᱟ, ᱥᱟᱛ ᱠᱟᱢ ᱪᱷᱟᱹᱲ ᱠᱟᱛᱮ ᱞᱟᱠᱷ ᱦᱟᱡᱟᱨ ᱠᱟᱹᱢᱤ ᱵᱟᱹᱜᱤ ᱠᱟᱛᱮ ᱥᱚᱢᱟᱡᱽ ᱠᱚ ᱵᱟᱧᱪᱟᱣᱟ᱾ ᱟᱫᱚ ᱥᱚᱢᱟᱡᱽ ᱞᱟᱹᱜᱤᱫ ᱛᱮ ᱢᱟ ᱵᱟᱢ ᱫᱟᱱ ᱫᱟᱲᱮᱭᱟᱜ, ᱜᱷᱟᱥ ᱨᱮᱢ ᱫᱷᱮᱭᱟᱱ ᱢᱮᱱᱟᱜ ᱛᱟᱢᱟ, ᱟᱫᱚ ᱱᱚᱰᱮ ᱫᱚ ᱪᱮᱫ ᱮᱢ ᱵᱤᱪᱟᱹᱨ ᱫᱟᱲᱮᱭᱟᱜᱼᱟ? ᱪᱮᱠᱟ ᱪᱮᱫᱟᱢ? ᱟᱸᱡᱚᱢ ᱦᱚᱸ ᱢᱚᱡᱽ ᱛᱮ ᱵᱟᱢ ᱟᱸᱡᱚᱢ ᱮᱫᱟ, ᱦᱟᱸᱰᱮ ᱜᱮ ᱡᱤᱣᱤ ᱛᱟᱢ᱾ ᱚᱱᱠᱟᱱᱟᱜ ᱠᱟᱛᱷᱟ ᱠᱟᱱ ᱠᱷᱟᱡ ᱥᱮᱫᱟᱭ ᱦᱚᱲ ᱠᱩᱞᱦᱤ ᱫᱩᱲᱩᱵ ᱠᱚ ᱫᱩᱲᱩᱵ ᱠᱟᱱ ᱛᱟᱦᱮᱸᱫ, ᱩᱱ ᱡᱚᱠᱷᱮᱡ ᱱᱚᱝᱠᱟ ᱠᱚ ᱨᱚᱲᱮᱫ ᱛᱟᱦᱮᱸᱜᱼᱟ, ᱚᱠᱚᱭ ᱫᱚ ᱵᱟᱵᱮᱨᱮ ᱩᱧ ᱵᱟᱲᱟᱭᱟ, ᱠᱩᱞᱦᱤ ᱫᱩᱲᱩᱵ ᱦᱮᱡ ᱟᱠᱟᱱᱟ, ᱢᱟ ᱨᱚᱲ ᱯᱮᱧ ᱟᱸᱡᱚᱢᱮᱫ᱾ ᱚᱠᱚᱭ ᱫᱚ ᱯᱟᱹᱧᱪᱤ ᱩᱧᱩᱜ ᱠᱟᱱᱟ, ᱢᱟ ᱥᱮ ᱨᱚᱲ ᱯᱮ, ᱨᱚᱲ ᱫᱚᱧ ᱟᱸᱡᱚᱢᱮᱫ ᱜᱮᱭᱟ᱾ ᱚᱪᱚᱜ ᱢᱮ ᱱᱚᱰᱮ ᱠᱷᱚᱱ, ᱚᱪᱚᱜ ᱢᱮ ᱟᱢ ᱱᱚᱰᱮ ᱠᱷᱚᱱ, ᱚᱪᱚᱜᱚᱜ ᱢᱮ᱾ ᱵᱟᱵᱮᱨ ᱩᱧ ᱨᱮᱭᱟᱜ ᱠᱟᱹᱢᱤ ᱢᱮᱱᱟᱜ ᱛᱟᱢᱟ, ᱪᱮᱫ ᱞᱟᱹᱜᱤᱫ ᱮᱢ ᱦᱮᱡ ᱟᱠᱟᱱᱟ? ᱱᱚᱰᱮ ᱫᱚ ᱵᱤᱪᱟᱹᱨᱮᱢ ᱦᱮᱡ ᱟᱠᱟᱱᱟ ᱟᱨ ᱟᱢ ᱫᱚ ᱵᱟᱵᱮᱨᱮᱢ ᱩᱧᱩᱜ ᱠᱟᱱᱟ, ᱟᱢ ᱫᱚ ᱱᱚᱰᱮ ᱫᱚ ᱯᱟᱹᱧᱪᱤᱢ ᱩᱧᱩᱜ ᱠᱟᱱᱟ᱾ ᱟᱢ ᱫᱚ ᱦᱟᱱᱟ ᱠᱟᱴᱮᱡ ᱥᱟᱵ ᱠᱟᱛᱮ ᱚᱱᱟᱢ ᱚᱱᱠᱟ ᱵᱟᱲᱟᱭᱮᱫᱟ, ᱦᱟᱱᱛᱮ ᱫᱩᱲᱩᱵ ᱠᱚᱜ ᱢᱮ ᱟᱨ ᱱᱚᱝᱠᱟ ᱵᱟᱲᱟᱭ ᱢᱮ, ᱱᱚᱜᱼᱚᱭ ᱰᱷᱮᱨ ᱧᱚᱜ ᱠᱟᱴᱮᱡ ᱮᱢᱟᱢᱟ, ᱦᱟᱱᱛᱮ ᱫᱩᱲᱩᱵ ᱠᱚᱜ ᱢᱮ, ᱱᱚᱝᱠᱟ ᱵᱟᱲᱟᱭ ᱢᱮ᱾ ᱱᱚᱣᱟ ᱚᱱᱩᱥᱟᱥᱚᱱ ᱛᱟᱦᱮᱸ ᱠᱟᱱᱟ ᱟᱵᱚ ᱦᱚᱲ ᱥᱚᱢᱟᱡᱽ ᱨᱮ, ᱟᱵᱚᱣᱟᱜ ᱥᱟᱱᱛᱟᱲ ᱥᱚᱢᱟᱡᱽ ᱨᱮ᱾ ᱱᱚᱣᱟ ᱫᱚ ᱤᱧᱟᱹᱜ ᱢᱮᱫ ᱛᱮ ᱧᱮᱞ ᱛᱤᱭᱳᱜ᱾ ᱤᱧ ᱜᱤᱫᱽᱨᱟᱹ ᱜᱤᱧ ᱛᱟᱦᱮᱸ ᱠᱟᱱᱟ, ᱞᱮᱠᱤᱱ ᱱᱚᱝᱠᱟ ᱠᱚ ᱠᱟᱹᱢᱤ᱾ ᱚᱪᱚᱜ ᱢᱮ, ᱵᱟᱝᱠᱷᱟᱱ ᱫᱚ ᱛᱷᱤᱨᱚᱜ ᱢᱮ, ᱫᱚᱦᱚ ᱠᱟᱜ ᱨᱮ᱾ ᱟᱨᱦᱚᱸ ᱢᱟ ᱱᱚᱝᱠᱟ ᱤᱭᱟᱹ ᱠᱚ ᱢᱮᱱᱟ ᱥᱮ ᱠᱚ ᱧᱮᱞ ᱛᱤᱭᱳᱜ ᱵᱟᱲᱟᱣ ᱠᱟᱱᱟ ᱠᱚ, ᱵᱚᱞᱮ ᱡᱮᱭᱥᱮ ᱡᱟᱦᱟᱸ ᱨᱮ ᱠᱩᱞᱦᱤ ᱫᱩᱲᱩᱵ ᱦᱩᱭᱩᱜᱼᱟ, ᱚᱸᱰᱮ ᱡᱷᱟᱹᱞᱤ ᱠᱚ ᱤᱫᱤ ᱫᱟᱨᱟᱭᱟ, ᱡᱷᱟᱹᱞᱤ ᱠᱚ ᱛᱤᱧᱩ᱾ ᱤᱱᱟᱹ ᱠᱟᱛᱷᱟ ᱜᱤᱧ ᱨᱚᱲ ᱠᱮᱫᱟ, ᱵᱟᱹᱧ ᱧᱩᱢ ᱪᱟᱵᱟ ᱞᱮᱫᱟ᱾ ᱵᱚᱞᱮ ᱡᱷᱟᱹᱞᱤ ᱛᱤᱧᱩ, ᱪᱟᱦᱮ ᱵᱟᱵᱮᱨ ᱩᱧᱩ, ᱪᱟᱦᱮ ᱯᱟᱹᱧᱪᱤ ᱩᱧᱩ, ᱭᱟ ᱡᱟᱦᱟᱱᱟᱜ ᱪᱚ ᱚᱱᱮᱧ ᱨᱚᱲ ᱠᱮᱫ, ᱡᱟᱦᱟᱱᱟᱜ ᱡᱮᱭᱥᱮ ᱚᱠᱚᱭ ᱫᱚ ᱠᱟᱰᱮᱡ ᱜᱮ ᱦᱚᱴᱚᱨ ᱵᱟᱲᱟᱭ ᱫᱟᱭ, ᱯᱮᱴᱮᱡ ᱵᱟᱲᱟᱭ ᱫᱟᱭ, ᱱᱚᱣᱟ ᱠᱚ ᱠᱟᱹᱢᱤ ᱵᱚᱱᱫ ᱩᱛᱟᱹᱨ ᱢᱮ᱾ ᱟᱨ ᱱᱤᱛ ᱢᱟ ᱮᱱᱛᱮ ᱢᱳᱵᱟᱭᱤᱞ ᱦᱮᱡ ᱮᱱ, ᱢᱳᱵᱟᱭᱤᱞ ᱦᱚᱸ ᱵᱚᱱᱫ ᱩᱛᱟᱹᱨ ᱢᱮ, ᱚᱯᱷ ᱩᱛᱟᱹᱨ ᱢᱮ᱾ ᱱᱚᱣᱟ ᱡᱩᱫᱤᱢ ᱟᱸᱡᱚᱢᱮᱫ ᱠᱷᱟᱱ, ᱛᱚᱵ ᱩᱛᱟᱹᱨ ᱱᱚᱣᱟ ᱥᱟᱹᱦᱤ ᱵᱟᱹᱭᱥᱤ ᱪᱟᱞᱟᱜ ᱛᱟᱵᱚᱱᱟ᱾ ᱟᱫᱚ ᱱᱚᱣᱟ ᱥᱟᱹᱦᱤ ᱵᱟᱹᱭᱥᱤ ᱵᱟᱝ ᱪᱟᱞᱟᱜ ᱠᱟᱱ ᱠᱟᱨᱚᱱ ᱛᱮ ᱵᱤᱪᱟᱹᱨ ᱫᱚ ᱱᱚᱣᱟ ᱠᱚ ᱠᱟᱛᱷᱟ ᱫᱚᱵᱚᱱ ᱟᱫ ᱟᱠᱟᱫᱟ ᱟᱨ ᱵᱟᱵᱚᱱ ᱪᱮᱫ ᱟᱠᱟᱫᱟ᱾ ᱟᱨ ᱤᱧ ᱫᱚ ᱩᱱ ᱡᱚᱠᱷᱮᱡ ᱱᱚᱣᱟ ᱠᱚ ᱨᱩᱛᱤ ᱨᱩᱛᱤᱧ ᱟᱸᱡᱚᱢ ᱪᱮᱫ ᱟᱠᱟᱫᱟ᱾ ᱤᱧ ᱵᱟᱵᱟ, ᱤᱧ ᱜᱚᱜᱚ ᱫᱚ ᱡᱚᱱᱚᱢ ᱠᱟᱛᱮ 3 ᱢᱟᱹᱦᱱᱟᱹ ᱨᱮᱜᱮ ᱜᱚᱡ᱾ ᱚᱱᱟ ᱤᱭᱟᱹᱛᱮ ᱤᱧ ᱫᱚ ᱴᱩᱣᱟᱹᱨᱤᱧ ᱦᱟᱨᱟᱭᱮᱱᱟ᱾ ᱟᱫᱚ ᱴᱩᱣᱟᱹᱨ ᱠᱟᱛᱮ ᱤᱧ ᱦᱟᱲᱟᱢᱵᱟ ᱵᱩᱰᱷᱤ ᱜᱚ ᱠᱤᱱ ᱦᱟᱨᱟ ᱟᱠᱟᱫᱤᱧᱟ᱾ ᱚᱱᱟ ᱤᱭᱟᱹᱛᱮ ᱤᱧ ᱫᱚ ᱵᱚᱛᱚᱨ ᱛᱟᱦᱮᱸ ᱠᱟᱱ ᱛᱤᱧᱟᱹ, ᱵᱷᱟᱵᱽᱱᱟ ᱛᱟᱦᱮᱸ ᱠᱟᱱ ᱛᱤᱧᱟᱹ, ᱤᱧ ᱜᱚᱜᱚ ᱵᱟᱹᱱᱩᱭᱟ, ᱤᱧ ᱵᱟᱵᱟ ᱢᱟ ᱚᱠᱟᱨᱮ ᱪᱚ ᱮᱱᱛᱮ ᱩᱱᱤ ᱫᱚ ᱵᱟᱹᱱᱩᱜ ᱠᱚ ᱛᱟᱭ ᱠᱷᱟᱡ, ᱜᱤᱫᱟᱹᱨ ᱯᱤᱫᱟᱹᱨ ᱥᱮ ᱮᱱᱛᱮ ᱚᱱᱮ ᱠᱚ ᱢᱮᱱᱟ, ᱮᱨᱟ ᱩᱨᱩ ᱵᱟᱹᱱᱩᱭ ᱛᱟᱭ ᱠᱷᱟᱡ, ᱩᱱᱤ ᱫᱚ ᱩᱱᱤ ᱟᱭᱟᱜ ᱫᱟᱸᱫᱷᱟ ᱨᱮ ᱛᱟᱦᱮᱱ ᱠᱟᱱᱟ, ᱚᱠᱟ ᱨᱮᱪᱚᱭ ᱛᱟᱦᱮᱸ ᱠᱟᱱᱟ, ᱵᱟᱭ ᱛᱟᱦᱮᱸ ᱠᱟᱱᱟ᱾ ᱟᱫᱚ ᱜᱤᱫᱽᱨᱟᱹ ᱫᱚ ᱪᱮᱫ ᱮ ᱪᱤᱠᱟᱹᱭᱟ? ᱟᱡ ᱵᱟᱵᱟ ᱜᱚᱜᱚ ᱢᱮᱱᱟᱜ ᱠᱤᱱᱟᱹ, ᱩᱱᱠᱤᱱ ᱴᱷᱮᱡ ᱜᱤᱫᱽᱨᱟᱹ ᱢᱟ ᱢᱮᱱᱟᱭ ᱚᱸᱰᱮ ᱠᱷᱟᱹᱛᱤᱨ ᱠᱟᱱᱟ᱾ ᱚᱱᱟ ᱤᱭᱟᱹᱛᱮ ᱩᱱᱤᱭᱟᱜ ᱫᱚ ᱪᱮᱫ, ᱤᱧ ᱫᱚᱧ ᱢᱮᱱᱟ, ᱩᱠᱩᱨᱤᱡ ᱤᱧ ᱵᱟᱵᱟ ᱫᱚ? ᱤᱧ ᱵᱟᱵᱟ ᱜᱚᱜᱚ ᱢᱟ ᱩᱱᱠᱤᱱ ᱜᱤᱧ ᱞᱮᱠᱷᱟᱭᱮᱫ ᱠᱤᱱᱟ᱾ ᱚᱱᱟ ᱤᱭᱟᱹᱛᱮ ᱤᱧᱟᱹᱜ ᱵᱚᱛᱚᱨ ᱢᱮᱱᱟᱜᱼᱟ, ᱤᱧ ᱵᱟᱵᱟ ᱜᱚᱜᱚ ᱩᱱᱠᱤᱱ ᱦᱟᱲᱟᱢ ᱜᱮ᱾ ᱟᱫᱚ ᱡᱟᱦᱟᱸᱭ ᱠᱚ ᱫᱟᱞ ᱛᱟᱯᱟᱜ ᱤᱧᱟᱹ, ᱤᱧ ᱫᱚ ᱟᱹᱰᱤ ᱵᱚᱛᱚᱨᱟ, ᱚᱠᱚᱭ ᱫᱚ ᱵᱟᱧᱪᱟᱣ ᱤᱧᱟᱹ, ᱱᱩᱠᱤᱱ ᱢᱟ ᱵᱟᱹᱠᱤᱱ ᱫᱟᱲᱮᱭᱟᱜ ᱞᱟᱹᱲᱦᱟᱹᱭ ᱛᱮ ᱡᱷᱟᱜᱽᱲᱟ᱾ ᱟᱫᱚ ᱚᱱᱟ ᱤᱭᱟᱹᱛᱮ ᱤᱧ ᱫᱚ ᱵᱚᱛᱚᱨ ᱥᱟᱛᱟᱞᱟ, ᱪᱤᱠᱟᱹᱭᱟᱢ, ᱵᱩᱫᱽᱫᱷᱤ ᱜᱤᱧ ᱪᱮᱫ ᱡᱚᱝᱟ, ᱪᱤᱠᱟᱹᱭᱟᱢ, ᱢᱚᱡᱽ ᱤᱧ ᱠᱟᱹᱢᱤᱭᱟ ᱥᱮ ᱵᱟᱹᱧ ᱠᱟᱹᱢᱤᱭᱟ, ᱱᱚᱝᱠᱟ ᱵᱟᱹᱧ ᱪᱤᱠᱟᱹᱭᱟ᱾ ᱚᱱᱟ ᱤᱭᱟᱹᱛᱮ ᱤᱧ ᱫᱚ ᱚᱱᱮ ᱦᱟᱲᱟᱢ ᱦᱚᱲ ᱴᱷᱮᱱ ᱤᱧ ᱜᱟᱛᱮᱜᱼᱟ᱾ ᱠᱚᱲᱟ ᱧᱚᱜ ᱦᱚᱲ ᱢᱟ ᱚᱱᱛᱮ ᱚᱱᱛᱮ ᱪᱮᱫ ᱠᱚᱪᱚ ᱠᱚ ᱨᱚᱲᱟ, ᱟᱫᱚ ᱚᱱᱠᱟ ᱞᱮᱠᱟᱛᱮᱧ ᱵᱚᱛᱚᱨ ᱟᱠᱚ ᱠᱟᱱ ᱛᱟᱦᱮᱸᱫ, ᱵᱟᱹᱧ ᱜᱟᱛᱮᱜ ᱠᱟᱱ ᱛᱟᱦᱮᱸᱫ᱾ ᱟᱫᱚ ᱦᱟᱲᱟᱢ ᱦᱚᱲ ᱥᱚᱸᱜᱮᱧ ᱜᱟᱛᱮᱜᱼᱟ, ᱩᱱᱠᱩ ᱥᱚᱸᱜᱮ ᱨᱮᱧ ᱫᱩᱲᱩᱵ ᱠᱚᱜᱼᱟ᱾ ᱩᱱᱠᱩ ᱠᱷᱟᱡ ᱫᱚ ᱡᱟᱦᱟᱸᱭ ᱠᱚ ᱦᱮᱡ ᱞᱮᱱᱠᱷᱟᱡ ᱫᱷᱟᱢᱠᱟ ᱫᱷᱟᱢᱠᱤᱧ ᱠᱷᱟᱡ, ᱠᱚᱲᱟ ᱠᱚᱦᱚᱸ ᱜᱤᱫᱽᱨᱟᱹ ᱠᱚ, "ᱦᱮᱡ, ᱪᱤᱠᱟᱹᱭ ᱫᱤ ᱠᱟᱱᱟ ᱯᱮᱭᱟ ᱵᱚᱠᱚ? ᱚᱪᱚᱜ!" ᱛᱟᱨ ᱯᱮ ᱪᱤᱠᱟᱹ ᱯᱮ? ᱱᱤᱛᱚᱜ ᱦᱟᱛᱟᱣ ᱠᱮᱫ ᱠᱚᱣᱟ ᱠᱚ᱾ ᱤᱧ ᱫᱚᱧ ᱚᱱᱠᱟᱛᱮ ᱤᱧ ᱫᱚᱧ ᱪᱮᱫ ᱟᱠᱟᱫᱟ᱾ ᱟᱫᱚ ᱚᱱᱮ ᱠᱟᱲᱟ ᱦᱟᱲᱟᱢ ᱦᱚᱲ ᱴᱷᱮᱱ ᱫᱚ ᱚᱱᱟ ᱤᱭᱟᱹᱛᱮ ᱡᱟᱹᱥᱛᱤ ᱦᱚᱸᱧ ᱜᱟᱛᱮᱜᱼᱟ, ᱱᱟᱛᱮᱱᱟᱜ ᱤᱧ ᱵᱚᱛᱚᱨ᱾ ᱟᱨ ᱱᱟᱛᱮ ᱦᱚᱸ ᱦᱟᱲᱟᱢ ᱦᱚᱲᱟᱜ ᱠᱤᱥᱟᱹ ᱦᱚᱸᱧ ᱟᱸᱡᱚᱢᱟ᱾ ᱟᱫᱚ ᱚᱱᱠᱟ ᱞᱮᱠᱟᱛᱮ ᱤᱧ ᱫᱚ ᱱᱚᱣᱟ ᱠᱚ ᱠᱤᱥᱟᱹ ᱫᱚᱧ ᱟᱸᱡᱚᱢ ᱪᱮᱫ ᱟᱠᱟᱫᱟ᱾ ᱱᱚᱣᱟ ᱠᱚ ᱠᱤᱥᱟᱹ ᱵᱚᱱ ᱦᱤᱲᱤᱧ ᱟᱠᱟᱫ ᱠᱟᱨᱚᱱ ᱛᱮ ᱟᱨ ᱱᱚᱣᱟ ᱠᱚ ᱠᱤᱥᱟᱹ ᱵᱟᱹᱭᱥᱤ ᱨᱮ ᱵᱟᱵᱚᱱ ᱠᱟᱹᱢᱤ ᱠᱟᱱᱛᱮ ᱟᱵᱚᱣᱟᱜ ᱠᱟᱛᱷᱟ ᱫᱚ ᱟᱫ ᱪᱟᱵᱟ ᱤᱫᱤᱜ ᱠᱟᱱᱟ᱾ ᱚᱱᱟ ᱤᱭᱟᱹᱛᱮ ᱱᱚᱣᱟ ᱫᱚ, ᱵᱟᱠᱷᱟᱡ ᱫᱚ ᱱᱚᱜᱼᱚ ᱱᱚᱝᱠᱟ ᱠᱟᱱᱟ ᱵᱤᱪᱟᱹᱨ ᱫᱚ᱾ ᱚᱱᱟ ᱤᱭᱟᱹᱛᱮ ᱵᱟᱵᱚᱱ ᱵᱟᱲᱟᱭ ᱠᱟᱱᱟ, ᱚᱱᱟ ᱤᱭᱟᱹᱛᱮ ᱱᱚᱜᱼᱚᱭ ᱤᱧ ᱫᱚᱧ ᱫᱤᱥᱟᱹᱣ ᱠᱟᱜ ᱛᱮ ᱱᱚᱣᱟ ᱠᱟᱛᱷᱟᱧ ᱞᱟᱹᱭ ᱥᱚᱫᱚᱨ ᱠᱮᱫᱟ ᱛᱮᱦᱮᱧ᱾ ᱵᱷᱟᱹᱜᱤ ᱡᱤᱣᱮᱫ ᱛᱟᱦᱮᱱ ᱨᱮᱢ ᱠᱩᱞᱤ ᱠᱤᱫᱤᱧᱟ, ᱟᱹᱰᱤ ᱟᱹᱰᱤ ᱢᱚᱡᱽ ᱠᱮᱫᱟ᱾ ᱟᱨᱤᱧ ᱜᱚᱡ ᱞᱮᱱᱠᱷᱟᱡ ᱫᱚ ᱚᱠᱟᱨᱮᱢ ᱧᱟᱢ ᱠᱤᱧᱟ? ᱟᱫᱚ ᱟᱹᱰᱤ ᱢᱚᱡᱽ ᱠᱟᱛᱷᱟ, ᱤᱧ ᱦᱚᱸ ᱟᱢᱤᱧ ᱥᱟᱨᱦᱟᱣ ᱠᱮᱫ ᱢᱮᱭᱟ ᱟᱹᱰᱤ ᱟᱹᱰᱤ᱾ ᱱᱚᱝᱠᱟᱱ ᱠᱟᱛᱷᱟ ᱠᱩᱞᱤ ᱦᱚᱲ ᱚᱠᱟᱨᱮ ᱫᱩᱱᱤᱭᱟᱹ ᱨᱮᱦᱚᱸ ᱵᱟᱹᱱᱩᱜ ᱠᱚᱣᱟ, ᱟᱨ ᱱᱚᱝᱠᱟᱱ ᱠᱩᱞᱤ ᱦᱚᱲ ᱫᱚ ᱵᱚᱞᱮ ᱵᱩᱡᱷᱟᱹᱣ ᱠᱟᱜ ᱢᱮ ᱪᱮᱫ ᱞᱮᱠᱟ ᱱᱚᱝᱠᱟᱱ ᱫᱟᱨᱡᱟᱧ ᱮᱢᱟᱢ ᱠᱟᱱᱟ᱾ ᱚᱠᱚᱭ ᱫᱚ ᱵᱨᱚᱦᱢᱟ ᱯᱩᱛᱨᱚ, ᱚᱠᱚᱭ ᱛᱟᱦᱮᱸ ᱠᱟᱱᱟ ᱫᱮᱵ ᱨᱤᱥᱤ ᱠᱚ ᱢᱮᱛᱟᱭ ᱠᱟᱱᱟ, ᱚᱠᱚᱭ ᱠᱚ ᱢᱮᱛᱟᱭ ᱠᱟᱱᱟ ᱱᱟᱨᱚᱫ ᱢᱩᱱᱤ᱾ ᱟᱫᱚ ᱟᱢ ᱱᱟᱨᱚᱫ ᱢᱩᱱᱤ ᱞᱮᱠᱟᱢ ᱦᱮᱡ ᱟᱠᱟᱱᱟ, ᱛᱚ ᱩᱱᱤ ᱱᱟᱨᱚᱫ ᱢᱩᱱᱤ ᱫᱚ ᱟᱹᱰᱤ ᱵᱷᱟᱹᱜᱤ ᱦᱚᱲᱮ ᱛᱟᱦᱮᱸ ᱠᱟᱱᱟ᱾ ᱩᱱᱤ ᱫᱚ ᱫᱮᱣᱛᱟ ᱥᱚᱸᱜᱮ ᱦᱚᱸ ᱵᱟᱭ ᱵᱟᱹᱲᱤᱡᱚᱜᱼᱟ ᱟᱨ ᱨᱟᱠᱥᱚᱥ ᱥᱚᱸᱜᱮ ᱦᱚᱸ ᱵᱟᱭ ᱵᱟᱹᱲᱤᱡᱚᱜᱼᱟ᱾ ᱩᱱᱠᱩᱣᱟᱜ ᱪᱮᱫ ᱦᱩᱭᱩᱜᱼᱟ ᱚᱱᱟ ᱠᱟᱛᱷᱟ ᱡᱚᱛᱚᱭ ᱞᱟᱹᱭ ᱠᱟᱛᱟ ᱠᱚᱣᱟ᱾ ᱱᱩᱠᱩᱣᱟᱜ ᱦᱚᱸ ᱪᱮᱫ ᱠᱟᱱᱟ ᱢᱮᱱ ᱡᱚᱛᱚᱭ ᱞᱟᱹᱭ ᱪᱟᱵᱟᱭᱟ ᱦᱟᱸᱰᱮ, ᱟᱨ ᱦᱟᱸᱰᱮᱱᱟᱜ ᱦᱚᱸ ᱡᱚᱛᱚ ᱱᱚᱰᱮᱭ ᱞᱟᱹᱭ ᱪᱟᱵᱟᱭᱟ᱾ ᱟᱫᱚ ᱟᱢ ᱦᱚᱸ ᱟᱹᱰᱤ ᱢᱚᱡᱽ ᱠᱟᱛᱷᱟᱢ ᱠᱩᱞᱤ ᱠᱤᱫᱤᱧᱟ᱾ ᱟᱢ ᱦᱚᱸ ᱫᱮᱵ ᱨᱤᱥᱤ ᱞᱮᱠᱟᱱ ᱦᱚᱲ ᱠᱟᱱᱟᱢ, ᱱᱟᱨᱚᱫ ᱢᱩᱱᱤ ᱞᱮᱠᱟᱱ ᱦᱚᱲ ᱠᱟᱱᱟᱢ, ᱵᱨᱚᱦᱢᱟ ᱯᱩᱛᱨᱚ ᱠᱟᱱᱟᱢ᱾ ᱛᱚ ᱟᱹᱰᱤ ᱢᱚᱡᱽ ᱠᱟᱛᱷᱟᱢ ᱠᱩᱞᱤ ᱠᱤᱫᱤᱧᱟ ᱡᱮ ᱟᱵᱚᱣᱟᱜ ᱥᱚᱢᱟᱡᱽ ᱵᱟᱵᱚᱫ ᱨᱮ᱾ ᱟᱨ ᱥᱚᱢᱟᱡᱽ ᱵᱟᱵᱚᱫ ᱨᱮ ᱡᱚᱧ ᱵᱟᱲᱟᱭ ᱠᱮᱫᱟ, ᱤᱧ ᱦᱚᱸ ᱮᱱᱛᱮ ᱤᱱᱟᱹ ᱠᱟᱛᱷᱟᱧ ᱞᱟᱹᱭ ᱥᱚᱫᱚᱨ ᱠᱮᱫ ᱛᱟᱞᱟᱝᱟ᱾ ᱵᱮᱥ ᱟᱨ ᱵᱟᱹᱲᱤᱡ ᱫᱚ ᱫᱤᱥᱚᱢ ᱦᱚᱲ ᱦᱚᱸ ᱢᱟᱯ ᱠᱟᱹᱛᱤᱧ ᱯᱮ᱾ ᱪᱮᱫᱟᱜ ᱮᱱᱛᱮ ᱤᱧ ᱦᱚᱸ ᱪᱟᱸᱫᱚ ᱫᱚᱧ ᱵᱟᱝ᱾ ᱥᱟᱱᱟᱢ ᱫᱤᱥᱚᱢ ᱦᱚᱲ ᱠᱚ, ᱱᱚᱜᱼᱚᱭ ᱚᱠᱟ ᱱᱩᱭ ᱵᱟᱵᱟ ᱱᱚᱣᱟ ᱠᱟᱛᱷᱟᱭ ᱞᱟᱹᱭ ᱠᱮᱫ, ᱱᱩᱭᱟᱜ ᱠᱟᱛᱷᱟ ᱨᱮ ᱚᱠᱟ ᱵᱚᱱ ᱛᱩᱢᱟᱹᱞ ᱧᱟᱢ ᱠᱮᱫ, ᱛᱤᱱᱟᱹᱜ ᱠᱟᱛᱷᱟᱭ ᱞᱟᱹᱭ ᱥᱚᱫᱚᱨ ᱠᱮᱫ, ᱟᱫᱚ ᱱᱚᱜᱼᱚᱭ ᱟᱹᱰᱤ ᱢᱚᱡᱽ ᱠᱟᱛᱷᱟᱭ ᱞᱟᱹᱭ ᱠᱮᱫᱟ᱾ ᱟᱨ ᱚᱱᱟ ᱵᱟᱠᱷᱨᱟ ᱛᱮ ᱱᱩᱭ ᱵᱟᱵᱟ ᱦᱚᱸ ᱟᱹᱰᱤ ᱤᱧ ᱯᱟᱦᱴᱟ ᱥᱮᱫ ᱠᱷᱚᱡ, ᱱᱚᱣᱟ ᱚᱱᱛᱚᱨ ᱟᱹᱨᱥᱤ ᱯᱟᱦᱴᱟ ᱥᱮᱫ ᱠᱷᱚᱡ ᱟᱹᱰᱤ ᱥᱟᱨᱦᱟᱣ ᱜᱤᱧ ᱮᱢᱟᱣᱟᱭᱟ᱾ ᱟᱨ ᱥᱟᱱᱟᱢ ᱫᱤᱥᱚᱢ ᱦᱚᱲ ᱠᱚ ᱴᱷᱮᱡ, ᱟᱯᱮ ᱴᱷᱮᱡ ᱦᱚᱸ ᱱᱤᱭᱟᱹ ᱜᱮ, ᱟᱯᱮ ᱦᱚᱸᱧ ᱥᱟᱨᱦᱟᱣ ᱯᱮᱭᱟ ᱡᱮ ᱱᱚᱣᱟ ᱠᱟᱛᱷᱟ ᱱᱚᱜᱼᱚᱭ ᱱᱩᱱᱟᱹᱜ ᱜᱷᱟᱹᱲᱤᱡ ᱥᱚᱢᱚᱭ ᱯᱮ ᱮᱢᱮᱱ ᱟᱨ ᱱᱚᱜᱼᱚᱭ ᱵᱷᱤᱰᱤᱭᱳ ᱯᱮ ᱧᱮᱞ ᱢᱩᱪᱟᱹᱫ ᱠᱮᱫ, ᱚᱱᱟ ᱞᱟᱹᱜᱤᱫ ᱟᱯᱮ ᱦᱚᱸ ᱟᱹᱰᱤ ᱥᱟᱨᱦᱟᱣ᱾ ᱟᱫᱚ ᱢᱩᱪᱟᱹᱫ ᱨᱮ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱱᱚᱣᱟ ᱵᱷᱤᱰᱤᱭᱳ ᱟᱸᱡᱚᱢ ᱠᱟᱛᱮᱫ ᱞᱟᱭᱤᱠ, ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱟᱦᱟᱜ ᱱᱚᱝᱠᱟᱱᱟᱜ ᱥᱚᱢᱟᱡᱽ ᱨᱮᱭᱟᱜ ᱠᱟᱛᱷᱟ ᱛᱩᱢᱟᱹᱞ ᱠᱟᱛᱮᱫ ᱟᱨᱦᱚᱸ ᱱᱚᱝᱠᱟ ᱜᱮ, ᱱᱚᱝᱠᱟᱱᱟᱜ ᱵᱷᱤᱰᱤᱭᱳ ᱞᱟᱹᱭ ᱛᱮᱜᱮᱧ ᱦᱤᱡᱩᱜ ᱛᱟᱵᱚᱱᱟ᱾ ᱢᱟ ᱥᱟᱱᱟᱢ ᱠᱚ ᱱᱤᱛ ᱦᱟᱹᱵᱤᱡ ᱫᱚ ᱱᱤᱭᱟᱹ ᱵᱷᱤᱰᱤᱭᱳ ᱫᱚ ᱱᱚᱰᱮ ᱜᱮ ᱢᱩᱪᱟᱹᱫ, ᱟᱨ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾